ᱥᱟᱹᱜᱩᱱ ᱫᱟᱨᱟᱢ ᱦᱮᱡ ᱥᱮᱴᱮᱨ ᱟᱠᱟᱱ ᱥᱟᱱᱟᱢ ᱯᱮᱲᱟ ᱠᱚ, ᱯᱨᱚᱵᱷᱩ ᱠᱚ, ᱠᱩᱴᱩᱢ ᱠᱚ, ᱵᱚᱠᱚᱢ ᱠᱚ, ᱵᱷᱟᱹᱭ ᱠᱚ, ᱵᱷᱟᱹᱭᱟᱹᱛ ᱠᱚ, ᱯᱟᱹᱴᱷᱩᱣᱟᱹ ᱠᱚ, ᱪᱟᱹᱣᱨᱤᱭᱟᱹ ᱠᱚ, ᱛᱮᱦᱮᱧᱟᱜ ᱱᱚᱣᱟ 70 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱨᱮ ᱟᱨ 10 ᱥᱮᱨᱢᱟ ᱜᱚᱱᱚᱴᱷᱚᱱ ᱠᱟᱹᱨᱡᱤ ᱡᱚᱢ ᱢᱤᱞᱚᱱ ᱨᱮ ᱦᱮᱡ ᱥᱮᱴᱮᱨ ᱟᱠᱟᱱ ᱯᱮᱲᱟ ᱯᱨᱚᱵᱷᱩ ᱠᱚ, ᱠᱩᱴᱩᱢ ᱵᱚᱠᱚᱢ ᱠᱚ, ᱯᱟᱹᱴᱷᱩᱣᱟᱹ ᱡᱟᱹᱣᱨᱤᱭᱟᱹ ᱠᱚ ᱟᱨ ᱵᱷᱟᱹᱭ ᱵᱷᱟᱹᱭᱟᱹᱛ ᱠᱚ, ᱟᱹᱞᱤᱧ ᱜᱚᱱᱚᱴᱷᱚᱱ ᱫᱤᱥᱚᱢ ᱜᱚᱰᱮᱛ ᱠᱟᱨᱛᱤᱠ ᱪᱚᱱᱫᱨᱚ ᱦᱟᱸᱥᱫᱟ ᱛᱤᱠᱤᱱ ᱯᱟᱦᱴᱟ ᱥᱮᱱ ᱠᱷᱚᱱ ᱜᱩᱱᱢᱟᱱ ᱡᱚᱦᱟᱨ ᱞᱤᱧ ᱪᱟᱞ ᱠᱮᱜᱼᱟ᱾ ᱟᱫᱚ ᱛᱮᱦᱮᱧ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱟᱨ ᱵᱟᱝᱢᱟ ᱡᱤᱛᱠᱟᱹᱨ ᱢᱟᱦᱟ ᱨᱮᱱᱟᱝ ᱠᱟᱹᱢᱤ ᱦᱚᱨᱟ ᱢᱟᱲᱟᱝ ᱥᱮᱱ ᱞᱟᱦᱟᱭ ᱞᱟᱹᱜᱤᱫ ᱫᱤᱭᱟᱹ ᱵᱟᱹᱛᱤ ᱡᱮᱨᱮᱫ ᱠᱟᱛᱮ ᱱᱚᱣᱟ ᱫᱚᱵᱚᱱ ᱮᱛᱚᱦᱚᱵᱟ᱾ ᱟᱫᱚ ᱢᱟᱹᱱ ᱢᱟᱹᱪᱤ ᱦᱟᱢᱮᱴ ᱟᱠᱟᱫ ᱥᱟᱱᱟᱢ ᱯᱨᱚᱵᱷᱩ ᱠᱚᱞᱤᱧ ᱱᱮᱦᱚᱨ ᱠᱚᱣᱟ, ᱥᱟᱱᱟᱢ ᱠᱚ ᱟᱱᱛᱮ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱨᱮᱱᱟᱝ ᱫᱤᱭᱟᱹ ᱵᱟᱹᱛᱤ ᱵᱚᱱ ᱡᱮᱨᱮᱫᱟ᱾ ᱱᱤᱛᱚᱜ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱨᱮ ᱡᱟᱦᱟᱸᱭ ᱠᱚ ᱯᱟᱨᱜᱟᱱᱟ ᱥᱟᱥᱚᱱ ᱞᱟᱹᱜᱤᱫ ᱟᱨ ᱨᱚᱲ, ᱞᱟᱠᱪᱟᱨ ᱟᱨ ᱠᱟᱞᱪᱟᱨ ᱞᱟᱹᱜᱤᱫ ᱡᱤᱣᱤ ᱠᱚ ᱟᱞᱟᱭ ᱟᱠᱟᱫ ᱩᱱᱠᱩ ᱠᱚ ᱧᱩᱛᱩᱢ ᱛᱮ 1 ᱢᱤᱱᱤᱴ ᱠᱚᱵᱚᱨ ᱦᱟᱞᱟᱝ᱾ ᱟᱫᱚ ᱥᱟᱱᱟᱢ ᱠᱚᱞᱤᱧ ᱱᱮᱦᱚᱨ ᱵᱚᱱᱟ, ᱡᱚᱛᱚ ᱠᱚ ᱛᱤᱸᱜᱩ ᱠᱟᱛᱮ 1 ᱢᱤᱱᱤᱴ ᱩᱱᱠᱩ ᱧᱩᱛᱩᱢ ᱛᱮᱵᱚᱱ ᱠᱚᱵᱚᱨ ᱦᱟᱞᱟᱝ ᱢᱟ᱾ ᱮᱦᱚᱵ ᱢᱩᱪᱟᱹᱫ᱾ ᱱᱤᱛᱚᱜ ᱥᱟᱨᱦᱟᱣ ᱠᱚᱣᱟᱞᱤᱧ ᱱᱚᱣᱟ ᱛᱮᱦᱮᱧᱟᱜ 71 ᱥᱮᱨᱢᱟ, ᱛᱮᱦᱮᱧᱟᱜ 71 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱥᱟᱯᱲᱟᱣ ᱟᱠᱟᱫ ᱟᱹᱛᱠᱤᱨ ᱟᱠᱟᱫ ᱦᱚᱸ ᱯᱟᱹᱴᱷᱩᱣᱟᱹ ᱠᱚ, ᱥᱟᱶᱛᱮ ᱥᱟᱨᱦᱟᱣ ᱠᱚᱣᱟᱞᱤᱧ ᱡᱩᱣᱟᱹᱱ ᱜᱚᱱᱚᱴᱷᱚᱱ ᱨᱤᱱ ᱠᱟᱹᱨᱡᱤ ᱠᱚ, ᱥᱟᱶᱛᱮ ᱥᱟᱨᱦᱟᱣ ᱛᱟᱨᱟ ᱠᱟᱹᱠᱤᱱᱟᱞᱤᱧ ᱯᱷᱟᱹᱞᱠᱤᱪᱩᱣᱟᱹ ᱜᱚᱨᱟᱢ ᱨᱤᱱᱤᱡ ᱢᱟᱹᱡᱷᱤ ᱵᱟᱵᱟ, ᱡᱟᱦᱟᱸᱭ ᱛᱤᱠᱤᱱ ᱱᱚᱣᱟ ᱟᱹᱛᱩ ᱜᱚᱨᱟᱢ ᱨᱮ ᱠᱟᱹᱨᱡᱤ ᱡᱚᱢ ᱢᱤᱞᱚᱱ ᱟᱨ ᱵᱟᱝᱢᱟ 70 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱢᱟᱱᱟᱣ ᱞᱟᱹᱜᱤᱫ᱾ ᱚᱱᱟ ᱥᱟᱶᱛᱮ ᱥᱟᱨᱦᱟᱣ ᱠᱚᱣᱟᱞᱤᱧ ᱵᱷᱟᱹᱞᱠᱤᱪᱩᱣᱟᱹ ᱜᱚᱨᱟᱢ ᱨᱤᱱ ᱯᱨᱚᱡᱟ ᱠᱚ, ᱢᱟᱹᱡᱷᱤ ᱛᱩᱞᱩᱡ ᱟᱠᱚ ᱦᱚᱸ ᱥᱚᱦᱚᱢᱚᱛᱤ ᱮᱢ ᱠᱟᱛᱮ ᱛᱮᱦᱮᱧ ᱱᱚᱣᱟ ᱠᱟᱹᱨᱡᱤ ᱢᱤᱞᱚᱱ ᱥᱟᱯᱲᱟᱣ ᱨᱮᱱᱟᱜ ᱫᱟᱣ ᱠᱚ ᱮᱢ ᱟᱠᱟᱫ ᱞᱮ ᱠᱷᱟᱹᱛᱤᱨ᱾ ᱟᱫᱚ ᱛᱮᱦᱮᱧᱟᱜ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱨᱮ ᱠᱟᱹᱨᱡᱤ ᱡᱚᱢ ᱢᱤᱞᱚᱱ ᱜᱟᱞᱚᱪ ᱮᱛᱚᱦᱚᱵ ᱨᱮ ᱱᱮᱦᱚᱨ ᱠᱤᱱᱟᱞᱤᱧ ᱥᱟᱣᱱᱟ ᱪᱚᱨᱚᱬ ᱥᱚᱨᱮᱱ ᱛᱤᱠᱤᱱ, ᱜᱚᱱᱚᱴᱷᱚᱱ ᱨᱤᱱ ᱯᱩᱨᱩᱫᱷᱩᱞ ᱯᱟᱨᱜᱟᱱᱟ ᱯᱚᱫ ᱟᱨ ᱯᱟᱭᱲᱟ ᱞᱮᱠᱟᱛᱮ ᱢᱮᱱᱟᱜ ᱟᱠᱟᱫ ᱠᱤᱱᱟ, ᱩᱱᱠᱤᱱ ᱛᱮᱦᱮᱧ ᱱᱚᱣᱟ ᱡᱚᱢ ᱢᱤᱞᱚᱱ ᱵᱟᱨᱮᱛᱮ ᱜᱟᱞᱚᱪ ᱠᱤᱱ ᱫᱚᱦᱚᱭᱟ᱾ ᱟᱹᱠᱤᱞ ᱵᱟᱹᱵᱩ ᱛᱤᱠᱤᱱ ᱨᱚᱲ ᱨᱮᱱᱟᱜ ᱛᱟᱠ ᱠᱤᱱ ᱮᱢ ᱟᱠᱟᱫ ᱞᱮᱭᱟ, ᱟᱹᱰᱤ ᱟᱹᱰᱤ ᱥᱟᱨᱦᱟᱣ᱾ ᱞᱟᱦᱟᱛᱮ ᱦᱮᱡ ᱥᱮᱴᱮᱨ ᱟᱠᱟᱱ ᱢᱟᱨᱟᱜ ᱜᱟᱲ ᱟᱨ ᱥᱤᱢ ᱜᱟᱲ ᱨᱤᱱ ᱢᱟᱹᱡᱷᱤ ᱠᱚ, ᱯᱟᱨᱜᱟᱱᱟ ᱠᱚ, ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱟᱹᱛᱠᱤᱨ ᱟᱠᱟ ᱫᱚᱦᱚ ᱯᱟᱹᱴᱷᱩᱣᱟᱹ ᱠᱚᱲᱟ ᱠᱚ ᱟᱨ ᱡᱟᱦᱟᱸ ᱜᱮᱯᱮ ᱦᱮᱡ ᱥᱮᱴᱮᱨ ᱟᱠᱟᱱ ᱡᱟᱦᱮᱨ ᱠᱷᱚᱱ ᱯᱟᱨᱜᱟᱱᱟ ᱨᱤᱱ ᱥᱚᱦᱮᱫ ᱠᱚ ᱟᱨ ᱵᱷᱟᱹᱞᱠᱤᱪᱩᱣᱟᱹ ᱢᱟᱹᱡᱷᱤ ᱵᱟᱵᱟ ᱛᱤᱠᱤᱱ ᱦᱚᱸ ᱥᱟᱶᱛᱮ ᱟᱹᱰᱤ ᱟᱹᱰᱤ ᱥᱟᱨᱦᱟᱣ᱾ ᱛᱮᱦᱮᱧ 71 ᱥᱮᱨᱢᱟ ᱡᱟᱦᱮᱨ ᱠᱷᱚᱱ ᱯᱟᱨᱜᱟᱱᱟ ᱥᱟᱥᱚᱱ ᱫᱷᱟᱹᱨᱛᱤ ᱡᱚᱢ ᱢᱤᱞᱚᱱ ᱯᱟᱦᱴᱟ ᱠᱷᱚᱱ, ᱢᱟᱱᱮ, ᱛᱮᱦᱮᱧ ᱡᱟᱦᱟᱸ ᱦᱩᱭᱩᱜ ᱠᱟᱱᱟ, ᱚᱱᱟᱨᱮ ᱥᱮᱴᱮᱨ ᱟᱠᱟᱱ ᱡᱟᱦᱟᱸ ᱜᱮ ᱥᱚᱦᱮᱫ ᱠᱚ ᱟᱨ ᱢᱮᱢᱵᱟᱨ ᱠᱚ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱞᱤᱧ ᱪᱟᱞ ᱟᱯᱮ ᱠᱟᱱᱟ᱾ ᱛᱮᱦᱮᱧ ᱞᱮᱠᱟᱱ ᱫᱤᱱ ᱨᱮᱜᱮ ᱟᱵᱚᱨᱤᱱ ᱢᱟᱹᱡᱷᱤ ᱯᱟᱨᱜᱟᱱᱟ ᱠᱚ ᱡᱤᱛᱠᱟᱹᱨ ᱞᱮᱱᱟ, ᱚᱱᱟᱜᱮ ᱨᱟᱹᱥᱠᱟᱹ ᱛᱮ ᱢᱟᱱᱟᱣ ᱵᱟᱛᱟᱣ ᱞᱟᱹᱜᱤᱫ ᱛᱮ ᱛᱮᱦᱮᱧ ᱫᱚ ᱱᱚᱰᱮ ᱵᱚ ᱡᱟᱣᱨᱟ ᱟᱠᱟᱱᱟ᱾ ᱚᱱᱟ ᱞᱟᱹᱜᱤᱫ ᱛᱮ ᱟᱹᱛᱠᱤᱨ ᱟᱠᱟᱫᱚᱦ ᱨᱤᱱ ᱡᱟᱹᱣᱨᱤᱭᱟᱹ ᱠᱚᱲᱟ ᱠᱚ ᱟᱹᱰᱤ ᱟᱹᱰᱤ ᱥᱟᱨᱦᱟᱣ ᱤᱧ ᱮᱢᱟᱣ ᱠᱟᱱᱟ᱾ ᱥᱟᱹᱨᱤᱜᱮ ᱡᱟᱦᱟᱸ ᱠᱚ ᱱᱚᱣᱟ ᱠᱚ ᱛᱮᱦᱮᱧ ᱠᱚ ᱢᱟᱜ ᱛᱩᱫ ᱟᱠᱟᱫᱼᱟ ᱟᱨ ᱵᱟᱝ ᱛᱮᱦᱮᱧ ᱱᱚᱰᱮ ᱠᱚ ᱡᱟᱣᱨᱟ ᱦᱚᱪᱚ ᱟᱠᱟᱫ ᱵᱚᱱᱟ, ᱟᱨ ᱛᱮᱦᱮᱧ ᱫᱚᱵᱚ ᱛᱮᱦᱮᱧ ᱞᱮᱠᱟᱱ ᱫᱤᱱ ᱨᱮᱜᱮ ᱡᱤᱛᱠᱟᱹᱨ ᱟᱠᱟᱱᱟ᱾ ᱟᱨ ᱱᱤᱛᱚᱜ ᱦᱚᱸ ᱡᱤᱛᱠᱟᱹᱨ ᱟᱠᱟᱱ ᱛᱮᱜᱮ ᱵᱚ ᱱᱚᱰᱮ ᱵᱚ ᱡᱟᱣᱨᱟ ᱟᱠᱟᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ, ᱱᱚᱣᱟ ᱜᱮ ᱛᱟᱦᱮᱸ ᱠᱟᱱᱟ᱾ ᱟᱨ ᱱᱚᱣᱟ ᱜᱮ ᱟᱵᱚᱨᱤᱱ ᱢᱟᱹᱡᱷᱤ ᱯᱟᱨᱜᱟᱱᱟ ᱠᱚ 1949 ᱨᱮ ᱱᱚᱣᱟ ᱜᱮᱠᱚ ᱫᱩᱜ ᱫᱚᱦᱚ ᱟᱠᱟᱫ ᱵᱚᱱᱟ᱾ ᱟᱫᱚ ᱚᱱᱟᱜᱮ ᱱᱤᱛᱚᱝ ᱫᱷᱟᱹᱨᱤᱡ ᱵᱟᱝ ᱠᱚ ᱮᱢ ᱟᱠᱟᱣᱟᱫ ᱵᱚᱱᱟ᱾ ᱧᱩᱛᱟᱹᱛ ᱨᱮᱠᱚ ᱫᱚᱦᱚ ᱟᱠᱟᱫ ᱵᱚᱱᱟ᱾ ᱚᱱᱟ ᱜᱮᱵᱚ ᱵᱷᱟᱨᱚᱛ ᱥᱚᱨᱠᱟᱨ ᱦᱚᱸ ᱢᱮᱛᱟᱭ ᱠᱟᱱᱟ ᱡᱮ ᱟᱞᱮ ᱫᱚ ᱱᱤᱛᱚᱝ ᱫᱚ ᱥᱤᱠᱠᱷᱤᱛ ᱮᱱᱟᱞᱮ, ᱜᱮᱭᱟᱱ ᱮᱱᱟᱞᱮ, ᱟᱹᱠᱤᱞ ᱞᱮ ᱟᱨᱡᱟᱣ ᱠᱮᱜᱼᱟ, ᱟᱞᱮᱭᱟᱜ ᱨᱟᱡᱽ ᱫᱚ ᱟᱞᱮ ᱮᱢᱟᱞᱮ ᱯᱮ᱾ ᱢᱟᱨᱟᱜ ᱜᱟᱲ ᱟᱨ ᱥᱤᱢ ᱜᱟᱲ, ᱱᱚᱣᱟ ᱫᱚ ᱱᱟᱦᱟᱜ ᱯᱟᱞᱮ ᱵᱟᱝ ᱯᱮ ᱵᱩᱡᱷᱟᱹᱣᱮᱫᱼᱟ, ᱢᱮᱱᱠᱷᱟᱱ ᱱᱚᱣᱟ ᱫᱚ ᱟᱵᱚ ᱢᱚᱭᱩᱨᱵᱷᱚᱸᱡᱽ ᱟᱨ ᱥᱟᱱᱛᱟᱲ ᱯᱟᱨᱜᱟᱱᱟ, ᱱᱚᱣᱟ ᱜᱮ ᱱᱟᱦᱟᱜ ᱠᱚ ᱢᱮᱛᱟᱜ ᱠᱟᱱᱟ ᱢᱟᱨᱟᱜ ᱜᱟᱲ ᱟᱨ ᱥᱤᱢ ᱜᱟᱲ᱾ ᱱᱚᱣᱟ ᱜᱮ ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱰᱮ ᱫᱚ ᱟᱨᱦᱚᱸ ᱵᱟᱦᱨᱮ ᱠᱷᱚᱱ ᱫᱚ ᱚᱠᱚᱭ ᱮᱴᱟᱜ ᱦᱚᱲ ᱫᱚ ᱦᱮᱡ ᱠᱟᱛᱮ ᱟᱵᱚ ᱫᱚᱭ ᱨᱟᱡᱽ ᱥᱟᱥᱚᱱ ᱵᱚᱱᱟ᱾ ᱪᱮᱫ ᱟᱵᱚ ᱫᱚ ᱥᱟᱥᱚᱱ ᱫᱚ ᱵᱟᱵᱚ ᱵᱟᱲᱟᱭᱟ? ᱩᱱᱟᱹᱜ ᱥᱮᱫᱟᱭ ᱠᱷᱚᱱᱟᱜ ᱢᱮᱱᱟᱜ ᱵᱚᱱᱟ, ᱟᱵᱚ ᱫᱚ ᱟᱵᱚ ᱛᱮᱜᱮ ᱵᱚ ᱥᱟᱥᱚᱱᱚᱜ ᱠᱟᱱᱟ, ᱟᱵᱚ ᱛᱮᱜᱮ ᱵᱚ ᱟᱹᱥᱩᱞᱚᱜ ᱠᱟᱱᱟ᱾ ᱟᱫᱚ ᱱᱚᱣᱟ ᱜᱮ ᱟᱫᱚ ᱵᱟᱵᱚ ᱴᱷᱤᱠᱟᱹ ᱡᱚᱝ ᱠᱷᱟᱱ, ᱟᱫᱚ ᱱᱚᱣᱟ ᱫᱚ ᱚᱠᱚᱭᱮ ᱮᱢᱟᱜ ᱠᱚ ᱛᱟᱵᱚᱱᱟ? ᱮᱴᱟᱜ ᱦᱚᱲᱟᱜ ᱡᱟᱹᱨᱤ ᱨᱮ ᱪᱮᱫᱟᱜ ᱵᱚ ᱛᱟᱦᱮᱱᱟ? ᱚᱱᱟ ᱞᱟᱹᱜᱤᱫ ᱛᱮ ᱟᱵᱚᱨᱤᱱ ᱯᱟᱨᱜᱟᱱᱟ ᱵᱟᱵᱟ, ᱢᱟᱹᱡᱷᱤ ᱵᱟᱵᱟ ᱠᱚ ᱱᱤᱛᱚᱜ ᱫᱚ ᱪᱮᱸᱜᱷᱟᱜ ᱢᱟ᱾ ᱱᱚᱜᱼᱚᱭ ᱡᱚᱢ ᱢᱤᱞᱚᱱ ᱨᱮ ᱟᱯᱮ ᱠᱚ ᱛᱩᱞᱩᱡ ᱜᱟᱞᱚᱪ ᱤᱧ ᱫᱚᱦᱚ ᱠᱮᱜᱼᱟ, ᱡᱮᱢᱚᱱ ᱛᱮ ᱢᱟᱲᱟᱝ ᱥᱮᱫ ᱫᱚ ᱱᱤᱛᱚᱝ ᱫᱚ ᱟᱞᱚ ᱵᱚ ᱦᱮᱞᱠᱚᱢ ᱠᱚᱜ ᱢᱟ᱾ ᱟᱵᱚᱣᱟᱜ ᱫᱤᱥᱚᱢ ᱨᱮ ᱟᱵᱚ ᱜᱮᱵᱚ ᱨᱟᱡᱽ ᱢᱟ ᱢᱮᱱᱛᱮ ᱟᱹᱞᱤᱧᱟᱜ ᱟᱥᱟ ᱛᱟᱦᱮᱸᱭᱮᱱᱟ᱾ ᱟᱨ ᱥᱟᱱᱟᱢ ᱠᱚᱜᱮ ᱱᱤᱛᱚᱝ ᱱᱚᱰᱮ ᱯᱮ ᱦᱮᱡ ᱥᱮᱴᱮᱨ ᱟᱠᱟᱱ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱞᱤᱧ ᱮᱢᱟᱯᱮ ᱠᱟᱱᱟ᱾ ᱢᱟ, ᱟᱫᱚ ᱡᱟᱹᱥᱛᱤ ᱫᱚ ᱵᱟᱹᱞᱤᱧ ᱢᱮᱱ ᱠᱟᱛᱮ ᱱᱚᱰᱮ ᱜᱮ ᱱᱟᱦᱟᱜ ᱞᱤᱧ ᱛᱷᱩᱠᱟᱹᱢ ᱫᱚᱦᱚᱭᱟ᱾ ᱟᱹᱰᱤ ᱟᱹᱰᱤ ᱥᱟᱨᱦᱟᱣ ᱵᱚᱱᱚᱴᱷᱚᱱ ᱯᱩᱨᱩᱫᱷᱩᱞ ᱯᱟᱨᱜᱟᱱᱟ ᱥᱟᱣᱱᱟ ᱪᱚᱨᱚᱬ ᱥᱚᱨᱮᱱ ᱛᱤᱠᱤᱱ᱾ ᱟᱫᱚ ᱱᱤᱛᱚᱜ ᱱᱚᱜᱼᱚᱭ ᱢᱟᱨᱟᱜ ᱜᱟᱲ ᱯᱚᱱᱚᱛ ᱨᱮ ᱢᱟᱹᱡᱷᱤ ᱠᱚ, ᱯᱟᱨᱜᱟᱱᱟ ᱠᱚ ᱟᱨ ᱥᱤᱢ ᱜᱟᱲ ᱨᱮ ᱯᱟᱨᱜᱟᱱᱟ ᱠᱚ ᱱᱚᱜᱼᱚᱭ ᱥᱟᱥᱚᱱ ᱠᱚ ᱛᱤᱸᱜᱩ ᱟᱠᱟᱫ ᱵᱚᱱ᱾ ᱟᱨᱦᱚᱸ ᱱᱟᱣᱟ ᱵᱷᱟᱨᱚᱛ ᱨᱮᱫᱚ ᱵᱟᱦᱟᱜᱟᱲ ᱯᱟᱨᱜᱟᱱᱟ ᱦᱚᱸ ᱯᱟᱨᱜᱟᱱᱟ ᱥᱟᱥᱚᱱ ᱟᱨ ᱵᱟᱝᱢᱟ ᱞᱟᱠᱪᱟᱨ ᱠᱟᱞᱪᱟᱨ ᱨᱮᱱᱟᱜ ᱡᱷᱚᱞᱚᱠ ᱫᱚᱠᱚ ᱫᱮᱠᱷᱟᱣ ᱟᱠᱟᱫ ᱵᱚᱱᱟ᱾ ᱟᱫᱚ ᱚᱱᱟ ᱞᱮᱠᱟᱛᱮ ᱱᱮᱦᱚᱨ ᱠᱤᱱᱟᱜ ᱜᱚᱱᱚᱴᱷᱚᱱᱟᱜ ᱯᱚᱫ ᱟᱨ ᱯᱟᱭᱸᱰᱟ ᱞᱮᱠᱟᱛᱮ ᱜᱚᱱᱚᱴᱷᱚᱱ ᱯᱟᱨᱜᱟᱱᱟ ᱨᱚᱛᱤᱭᱟ ᱪᱚᱨᱚᱱ ᱢᱟᱨᱰᱤ ᱛᱤᱠᱤᱱ ᱟᱹᱠᱤᱱ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱟᱨ ᱵᱟᱝᱢᱟ 20 ᱥᱮᱨᱢᱟ ᱜᱚᱱᱚᱴᱷᱚᱱ ᱠᱟᱹᱨᱡᱤ ᱢᱤᱞᱚᱱ ᱨᱮ ᱟᱹᱠᱤᱱᱟᱜ ᱜᱟᱞᱚᱪ ᱠᱤᱱ ᱫᱚᱦᱚᱭᱟ᱾ ᱥᱟᱨᱦᱟᱣ ᱠᱤᱱᱟᱞᱤᱧ ᱫᱤᱥᱚᱢ ᱜᱚᱰᱮᱛ ᱛᱤᱠᱤᱱ᱾ ᱟᱹᱞᱤᱧ ᱢᱟᱹᱱ ᱨᱚᱛᱷᱤᱭᱟ ᱪᱚᱨᱚᱬ ᱢᱟᱨᱰᱤ ᱜᱚᱱᱚᱴᱷᱚᱱ ᱯᱟᱨᱜᱟᱱᱟ ᱞᱮᱠᱟᱛᱮ ᱨᱚᱲ ᱞᱟᱹᱜᱤᱫ ᱫᱟᱣ ᱠᱤᱱ ᱮᱢ ᱟᱠᱟᱫ ᱞᱤᱧᱟ᱾ ᱚᱱᱟᱛᱮ ᱫᱤᱥᱚᱢ ᱜᱚᱰᱮᱛ ᱠᱟᱨᱛᱤᱠ ᱵᱟᱹᱵᱩ ᱛᱤᱠᱤᱱ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱᱟ᱾ ᱛᱮᱦᱮᱧ ᱱᱚᱣᱟ ᱵᱷᱟᱹᱞᱠᱤᱪᱩᱣᱟᱹ ᱜᱚᱨᱟᱢ ᱨᱮ ᱵᱷᱟᱨᱚᱛᱤᱭᱚ ᱥᱟᱱᱛᱟᱲᱤ ᱯᱷᱮᱰᱟᱨᱮᱥᱚᱱ, ᱵᱚᱭᱮᱡᱽ ᱯᱷᱮᱰᱟᱨᱮᱥᱚᱱ ᱡᱟᱦᱟᱸ ᱠᱚ ᱢᱮᱱᱮᱜᱼᱟ, ᱚᱱᱟ ᱨᱮᱭᱟᱜ ᱡᱚᱢ ᱢᱤᱞᱚᱱ ᱨᱮ ᱟᱨ ᱱᱩᱠᱩ ᱟᱹᱛᱠᱤᱨ ᱯᱟᱹᱴᱷᱩᱣᱟᱹ ᱠᱚᱲᱟ ᱠᱚ ᱛᱮᱦᱮᱧ ᱠᱚ ᱥᱟᱡᱟᱣ ᱥᱟᱯᱲᱟᱣ ᱟᱠᱟᱫ ᱢᱟᱹᱡᱷᱤ ᱯᱟᱨᱜᱟᱱᱟ ᱡᱤᱭᱟᱹᱛ ᱢᱟᱦᱟ ᱨᱮ ᱞᱟᱦᱟᱛᱮ ᱟᱹᱞᱤᱧᱟᱜ ᱜᱚᱰ ᱡᱚᱦᱟᱨ ᱫᱚᱦᱟᱭ ᱰᱟᱹᱢᱨᱩ ᱜᱩᱨᱩ ᱵᱟᱵᱟ ᱴᱷᱮᱱ ᱞᱤᱧ ᱪᱟᱞ ᱠᱮᱜᱼᱟ᱾ ᱛᱮᱦᱮᱧ ᱱᱚᱣᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱟᱨ ᱵᱟᱝ ᱜᱚᱱᱚᱴᱷᱚᱱ ᱡᱚᱢ ᱢᱤᱞᱚᱱ ᱨᱮ ᱦᱮᱡ ᱥᱮᱴᱮᱨ ᱟᱠᱟᱱ ᱟᱵᱚᱨᱤᱱ ᱡᱟᱦᱮᱨ ᱠᱷᱚᱸᱰ ᱯᱟᱨᱜᱟᱱᱟ ᱥᱟᱥᱚᱱ ᱫᱤᱥᱚᱢ ᱯᱩᱨᱩᱫᱷᱩᱞ, ᱫᱤᱥᱚᱢ ᱜᱚᱰᱮᱛ, ᱯᱟᱨᱜᱟᱱᱟ, ᱫᱮᱥ ᱢᱟᱹᱡᱷᱤ, ᱟᱹᱛᱩ ᱢᱟᱹᱡᱷᱤ ᱟᱨ ᱫᱤᱥᱚᱢ ᱜᱤᱨᱦᱤ ᱥᱟᱶᱛᱮ ᱟᱵᱚᱭᱤᱡ ᱵᱷᱟᱹᱞᱠᱤᱪᱩᱣᱟᱹ ᱜᱚᱨᱟᱢ ᱢᱟᱹᱡᱷᱤ ᱴᱷᱮᱱ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱤᱱᱟᱹ ᱛᱟᱭᱚᱢ ᱟᱹᱠᱤᱨ ᱯᱟᱹᱴᱷᱩᱣᱟᱹ ᱠᱚᱠᱚ ᱫᱩ ᱫᱮᱞᱟ ᱟᱠᱟᱫ ᱠᱚ ᱟᱵᱚᱨᱤᱱ ᱯᱮᱲᱟ ᱯᱨᱚᱵᱷᱩ ᱟᱹᱯᱩᱧ ᱟᱨ ᱟᱵᱚᱨᱮᱱ ᱡᱟᱦᱟᱸ ᱜᱮ ᱥᱚᱦᱮᱫ ᱠᱚ ᱟᱨ ᱛᱤᱨᱞᱟᱹ ᱠᱚ ᱴᱷᱮᱱ ᱟᱹᱞᱤᱧᱟᱜ ᱥᱟᱭ ᱥᱟᱭ ᱥᱟᱹᱜᱩᱱ ᱡᱚᱦᱟᱨ᱾ ᱛᱮᱦᱮᱧ 71 ᱥᱮᱨᱢᱟ ᱯᱚᱞᱚᱢᱮᱱ ᱛᱟᱭᱚᱢ ᱛᱮᱦᱮᱧ ᱟᱹᱠᱤᱨ ᱯᱟᱹᱴᱷᱩᱣᱟᱹ ᱠᱚ ᱵᱷᱟᱹᱞᱠᱤᱪᱩᱣᱟᱹ ᱜᱚᱨᱟᱢ ᱨᱮ ᱢᱟᱹᱡᱷᱤ ᱯᱟᱨᱜᱟᱱᱟ ᱡᱤᱭᱟᱹᱛ ᱢᱟᱦᱟ ᱢᱟᱱᱟᱣ ᱨᱮᱭᱟᱜ ᱫᱟᱣ ᱠᱚ ᱧᱟᱢ ᱟᱠᱟᱫᱼᱟ᱾ ᱛᱮᱦᱮᱧ ᱱᱚᱣᱟ ᱡᱚᱢ ᱢᱤᱞᱚᱱ ᱟᱨ ᱵᱟᱝ ᱱᱚᱣᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱢᱟᱱᱟᱣ ᱞᱟᱹᱜᱤᱫ ᱯᱨᱳᱜᱨᱟᱢ ᱛᱮᱦᱮᱧ ᱵᱤᱡᱮᱛᱟᱲᱟ ᱵᱞᱚᱠ ᱨᱮ ᱱᱚᱣᱟ ᱜᱮ ᱮᱛᱚᱦᱚᱵ ᱯᱨᱳᱜᱨᱟᱢ᱾ ᱛᱮᱦᱮᱧ ᱵᱷᱟᱨᱚᱛ ᱨᱮ ᱜᱚᱴᱟ ᱡᱟᱭᱜᱟ ᱨᱮᱠᱚ ᱠᱚᱨᱟᱣ ᱟᱹᱜᱩ ᱟᱠᱟᱫ ᱛᱮᱦᱮᱧ ᱵᱷᱟᱨᱚᱛᱤᱭᱚ ᱥᱟᱱᱛᱟᱲᱤ ᱡᱩᱣᱟᱹᱱ ᱜᱚᱱᱚᱴᱷᱚᱱ ᱛᱮᱦᱮᱧ ᱵᱤᱡᱮᱛᱟᱲᱟ ᱵᱞᱚᱠ ᱨᱮ ᱱᱚᱣᱟ ᱢᱟᱲᱟᱝ ᱛᱮ ᱟᱹᱰᱤᱜᱟᱱ ᱯᱨᱳᱜᱨᱟᱢᱮ ᱢᱟᱱᱟᱣ ᱟᱠᱟᱫ ᱜᱮᱭᱟ᱾ ᱤᱠᱷᱟᱹᱱ ᱢᱟᱹᱡᱷᱤ ᱯᱟᱨᱜᱟᱱᱟ ᱡᱤᱭᱟᱹᱛ ᱢᱟᱦᱟ ᱫᱚ ᱱᱤᱭᱟᱹ ᱜᱮ ᱮᱛᱚᱦᱚᱵ᱾ ᱪᱮᱫ ᱫᱚ ᱢᱟᱹᱡᱷᱤ ᱯᱟᱨᱜᱟᱱᱟ ᱡᱤᱭᱟᱹᱛ ᱢᱟᱦᱟ? ᱚᱱᱟ ᱫᱚ ᱦᱟᱸᱜ ᱟᱵᱚᱨᱮᱱ ᱟᱹᱠᱤᱨ ᱯᱟᱹᱴᱷᱩᱣᱟᱹ, ᱟᱹᱠᱤᱨ ᱯᱟᱨᱥᱮᱛ ᱪᱷᱤᱢᱵᱤᱲᱤ ᱵᱤᱥᱲᱤ ᱯᱷᱤᱫᱽᱞᱤ ᱠᱟᱛᱮ ᱞᱟᱹᱭ ᱥᱚᱫᱚᱨ ᱟᱵᱚᱱᱟᱭ᱾ ᱟᱫᱚ ᱡᱟᱠ ᱜᱮ, ᱛᱮᱦᱮᱧ ᱱᱚᱣᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱨᱮ ᱠᱷᱟᱴᱚ ᱥᱟᱺᱦᱤᱡ ᱞᱤᱧ ᱢᱮᱱᱟ, ᱛᱮᱦᱮᱧ ᱡᱟᱦᱟᱸ ᱜᱮ ᱯᱚᱫ ᱟᱠᱟᱫ, ᱯᱟᱭᱰᱟ ᱟᱠᱟᱫ ᱦᱚᱲ ᱜᱮ ᱛᱮᱦᱮᱧ ᱱᱚᱣᱟ ᱡᱷᱤᱞᱤᱢᱤᱞᱤ ᱵᱟᱹᱠᱷᱩᱞ ᱨᱮ ᱜᱟᱞᱚᱪ ᱞᱟᱹᱜᱤᱫ ᱫᱟᱣ ᱠᱚ ᱧᱟᱢ ᱟᱠᱟᱫᱼᱟ᱾ ᱛᱮᱦᱮᱧ ᱡᱟᱦᱟᱸ ᱜᱮᱵᱚ ᱦᱮᱡ ᱟᱠᱟᱱ ᱱᱚᱰᱮ, ᱟᱵᱚ ᱫᱚ ᱟᱹᱰᱤ ᱚᱨᱰᱤᱱᱟᱨᱤ ᱢᱟᱱᱣᱟ ᱫᱚᱵᱚ ᱵᱟᱝ ᱠᱟᱱᱟ, ᱟᱹᱰᱤ ᱜᱩᱱᱢᱟᱱ ᱢᱟᱱᱣᱟ ᱠᱟᱱᱟ ᱵᱚ᱾ ᱛᱮᱦᱮᱧ ᱟᱵᱚᱛᱮ ᱵᱟᱵᱚ ᱩᱯᱨᱩᱢᱚᱜ ᱠᱟᱱᱟ, ᱤᱠᱷᱟᱹᱱ ᱵᱷᱟᱨᱚᱛ ᱥᱚᱨᱠᱟᱨ ᱫᱚᱭ ᱪᱤᱱᱦᱟᱹᱣ ᱟᱠᱟᱫ ᱵᱚᱱᱟ᱾ ᱛᱮᱦᱮᱧ ᱱᱤᱭᱟᱹ ᱟᱵᱚ ᱵᱟᱵᱚᱱ ᱜᱷᱟᱹᱴᱤ ᱨᱮ ᱡᱚᱛᱚ ᱢᱟᱹᱡᱷᱤ ᱠᱚᱠᱚ ᱵᱟᱲᱟᱭᱟ ᱡᱮ ᱚᱠᱟ ᱜᱚᱨᱟᱢ ᱦᱚᱸ ᱵᱤᱱᱟᱹ ᱛᱮᱸᱜᱮᱱ ᱛᱮᱫᱚ ᱵᱟᱹᱱᱩᱜ ᱟᱹᱱᱤᱡ᱾ ᱡᱟᱦᱟᱸ ᱜᱚᱨᱟᱢ ᱛᱮᱸᱜᱮᱱ ᱟᱠᱟᱱᱟ, ᱟᱵᱚᱨᱤᱱ ᱥᱟᱹᱨᱤ ᱢᱟᱱᱣᱟ, ᱡᱟᱦᱟᱸ ᱵᱚ ᱢᱮᱱᱮᱜᱼᱟ ᱥᱚᱛ ᱥᱟᱹᱨᱤ, ᱟᱵᱚᱨᱤᱱ ᱠᱷᱮᱨᱣᱟᱲ ᱢᱟᱱᱣᱟ ᱠᱚ ᱛᱮᱸᱜᱮᱱ ᱟᱠᱟᱫ ᱛᱮ, ᱡᱟᱦᱟᱸ ᱜᱮ ᱟᱦᱨᱤᱱ ᱟᱨ ᱵᱟᱦᱨᱤᱱ ᱢᱟᱱᱣᱟ ᱦᱮᱡ ᱠᱟᱛᱮ ᱠᱚ ᱥᱚᱲᱚ ᱟᱠᱟᱱᱟ ᱟᱨ ᱠᱚ ᱥᱚᱜᱮ ᱟᱠᱟᱱᱟ ᱟᱨ ᱟᱵᱚ ᱫᱚᱠᱚ ᱡᱮᱢᱮᱫ ᱟᱠᱟᱫ ᱵᱚᱱᱟ᱾ ᱱᱚᱣᱟ ᱫᱚ ᱢᱟᱹᱡᱷᱤ ᱯᱟᱨᱜᱟᱱᱟ ᱠᱚ ᱵᱷᱟᱹᱜᱤ ᱥᱟᱺᱦᱤᱡ ᱠᱚ ᱵᱩᱡᱷᱟᱹᱣ ᱟᱠᱟᱫᱼᱟ᱾ ᱛᱚᱵᱮ ᱛᱮᱦᱮᱧ ᱢᱟᱹᱡᱷᱤ ᱠᱚᱣᱟᱜ ᱟᱞᱟᱝ ᱵᱟᱭ ᱩᱞᱴᱟᱹᱣ ᱫᱟᱲᱮᱭᱟᱜ ᱠᱟᱱᱟ ᱡᱮ ᱟᱞᱮᱭᱟᱜ ᱥᱟᱥᱚᱱ ᱫᱚ ᱩᱠᱩᱨᱤᱡ᱾ ᱪᱤᱠᱟᱹᱛᱮ ᱟᱵᱚᱣᱟᱜ ᱡᱟᱦᱟᱸ ᱢᱟᱹᱡᱷᱤ ᱯᱟᱨᱜᱟᱱᱟ ᱚᱞ ᱛᱚᱞ ᱱᱟᱜᱟᱢ, ᱛᱮᱦᱮᱧ ᱟᱹᱠᱤᱞ ᱯᱟᱹᱴᱷᱩᱣᱟᱹ ᱠᱚᱞᱤᱧ ᱥᱟᱨᱦᱟᱣ ᱠᱚᱣᱟ, ᱡᱟᱦᱟᱸ ᱱᱟᱦᱟᱜ ᱥᱚᱝᱵᱤᱫᱷᱟᱱ ᱨᱮ ᱚᱞ ᱛᱚᱞ ᱠᱟᱛᱮ ᱪᱷᱟᱸᱫᱟ ᱟᱠᱟᱱᱟ, ᱚᱱᱟ ᱛᱮᱦᱮᱧ ᱠᱚ ᱩᱞᱴᱟᱹᱣ ᱧᱟᱢ ᱠᱮᱫ ᱛᱮ ᱵᱷᱟᱨᱚᱛ ᱥᱚᱨᱠᱟᱨ ᱠᱚ ᱞᱟᱹᱭᱟᱭ ᱠᱟᱱᱟ, ᱵᱟᱝᱟ, ᱟᱞᱮᱭᱟᱜ ᱥᱟᱥᱚᱱ ᱦᱚᱸ ᱢᱮᱱᱟᱜ ᱜᱮᱭᱟ᱾ ᱟᱨ ᱡᱟᱦᱟᱸ ᱥᱟᱥᱚᱱ ᱱᱟᱦᱟᱜ ᱵᱷᱟᱨᱚᱛ ᱥᱟᱥᱚᱱ ᱟᱹᱱ ᱟᱹᱨᱤ ᱨᱮ ᱪᱷᱟᱸᱫᱟ ᱟᱠᱟᱱᱟ, ᱚᱱᱟᱜᱮ ᱛᱮᱦᱮᱧ ᱫᱚ ᱟᱞᱮ ᱫᱚ ᱨᱟᱲᱟ ᱟᱞᱮ ᱢᱮ᱾ ᱟᱫᱚ ᱱᱚᱝᱠᱟ ᱜᱮ ᱟᱹᱠᱤᱨ ᱯᱟᱨᱥᱮᱛ ᱠᱚ, ᱡᱟᱦᱟᱸ ᱯᱟᱹᱴᱷᱩᱣᱟᱹ ᱠᱚ ᱡᱟᱦᱟᱸ ᱱᱟᱦᱟᱜ ᱟᱵᱚᱣᱟᱜ ᱱᱟᱜᱟᱢ ᱠᱚ ᱩᱞᱴᱟᱹᱣ ᱧᱟᱢ ᱟᱠᱟᱫᱼᱟ, ᱡᱟᱦᱟᱸ ᱱᱟᱜᱟᱢ ᱨᱟᱡᱟ ᱚᱢᱚᱞ ᱠᱷᱚᱱ ᱢᱮᱱᱟᱜᱼᱟ, 924 ᱠᱷᱨᱤᱥᱴᱟᱵᱫᱚ ᱨᱮ ᱢᱚᱦᱟᱥᱟᱢᱚᱱᱛᱚ ᱢᱟᱨᱰᱤ ᱮᱛᱚᱦᱚᱵ ᱫᱟᱹᱲᱢᱟᱹᱰᱤ ᱨᱮ ᱦᱮᱡ ᱠᱟᱛᱮ ᱢᱤᱫᱴᱟᱝ ᱜᱚᱨᱟᱢᱮ ᱵᱮᱱᱟᱣ ᱞᱮᱫᱼᱟ, ᱚᱱᱟ ᱦᱩᱭᱩᱜ ᱠᱟᱱᱟ ᱫᱷᱚᱨᱚᱢᱰᱤ᱾ ᱚᱸᱰᱮ ᱠᱷᱚᱱ ᱜᱮ ᱨᱟᱡᱽ ᱨᱟᱯᱟᱡᱽ ᱠᱚ ᱦᱮᱡ ᱠᱟᱛᱮ ᱛᱮᱦᱮᱧ ᱟᱵᱚ ᱪᱮᱛᱟᱱ ᱨᱮ ᱠᱚᱪᱞᱚᱱ ᱟᱨ ᱥᱟᱥᱚᱱ ᱠᱚ ᱪᱷᱩᱴᱟᱹᱣ ᱟᱠᱟᱱᱟ᱾ ᱚᱱᱟ ᱯᱚᱨᱮ ᱥᱚᱨᱟᱡᱽ ᱢᱮᱱᱛᱮ ᱢᱮᱱ ᱠᱟᱛᱮ ᱛᱟᱭᱚᱢ ᱫᱚ ᱱᱩᱠᱩ ᱨᱟᱡᱽᱱᱮᱛᱟ ᱠᱚ ᱟᱵᱚ ᱯᱟᱹᱪᱷᱞᱟᱹ ᱨᱮ ᱡᱚᱛᱚ ᱠᱚ ᱡᱮᱢᱵᱮᱫ ᱟᱠᱟᱱᱟ᱾ ᱡᱟᱦᱟᱸ ᱪᱮ ᱱᱩᱠᱩ ᱰᱟᱹᱝᱨᱤ ᱠᱟᱰᱟ ᱴᱷᱮᱱ ᱡᱟᱦᱟᱸ ᱞᱮᱠᱟ ᱛᱤᱡ ᱠᱚ ᱞᱟᱴᱷᱟ ᱠᱚᱜᱼᱟ, ᱚᱱᱠᱟ ᱜᱮ ᱟᱵᱚ ᱴᱷᱮᱱ ᱠᱚ ᱞᱟᱴᱷᱟ ᱟᱠᱟᱱᱟ᱾ ᱛᱮᱦᱮᱧ ᱟᱵᱚ ᱫᱚ ᱵᱚᱨ ᱚᱛ ᱠᱷᱚᱱ ᱜᱮ ᱵᱷᱟᱨᱚᱛ ᱧᱩᱛᱩᱢ ᱟᱠᱟᱱᱟ᱾ ᱛᱮᱦᱮᱧ ᱱᱚᱣᱟ ᱵᱷᱟᱨᱚᱛ ᱫᱤᱥᱚᱢ ᱫᱚ ᱵᱚᱨ ᱚᱛ ᱵᱚ ᱢᱮᱱᱮᱜᱼᱟ, ᱡᱟᱦᱟᱸ ᱟᱵᱚ ᱵᱚᱨ ᱧᱮᱞ ᱠᱟᱛᱮ ᱚᱛ ᱵᱚ ᱵᱮᱱᱟᱣ ᱟᱠᱟᱫᱼᱟ᱾ ᱛᱮᱦᱮᱧ ᱢᱤᱫᱴᱟᱝ ᱜᱚᱨᱟᱢ ᱦᱚᱸ ᱟᱵᱚ ᱫᱚ ᱢᱤᱫᱴᱟᱝ ᱢᱟᱲᱟᱝ ᱵᱚᱨ ᱧᱮᱞ ᱠᱟᱛᱮ ᱚᱛ ᱵᱚ ᱛᱮᱸᱜᱮᱱᱮᱜᱼᱟ᱾ ᱚᱱᱠᱟ ᱜᱮ ᱛᱮᱦᱮᱧ ᱱᱚᱣᱟ ᱵᱷᱟᱨᱚᱛ ᱫᱤᱥᱚᱢ ᱫᱚ ᱟᱵᱚᱨᱮᱱ ᱠᱷᱮᱨᱣᱟᱲ ᱢᱟᱱᱣᱟ ᱮᱛᱚᱦᱚᱵ ᱵᱷᱟᱨᱚᱛ ᱫᱤᱥᱚᱢ ᱨᱮ ᱦᱮᱡ ᱠᱟᱛᱮ ᱟᱠᱚ ᱠᱚ ᱛᱮᱸᱜᱮᱱ ᱟᱠᱟᱫᱼᱟ᱾ ᱛᱮᱦᱮᱧ ᱡᱟᱦᱟᱸ ᱟᱠᱚ ᱠᱚ ᱢᱮᱱᱮᱜᱼᱟ, ᱦᱤᱱᱫᱩ, ᱢᱩᱥᱞᱟᱹ, ᱥᱤᱠᱷ, ᱤᱥᱟᱹᱭ ᱠᱚ ᱢᱮᱱᱮᱜᱼᱟ ᱡᱮ ᱵᱟᱝᱟ, ᱵᱷᱚᱨᱚᱛ ᱧᱩᱛᱩᱢ ᱠᱷᱚᱱ ᱜᱮ ᱵᱷᱟᱨᱚᱛ ᱟᱠᱟᱱᱟ, ᱚᱱᱟ ᱫᱚ ᱵᱷᱩᱞ ᱜᱮᱭᱟ ᱢᱮᱱᱛᱮ ᱦᱚᱸ ᱛᱮᱦᱮᱧ ᱱᱩᱠᱩ ᱟᱹᱠᱤᱨ ᱯᱟᱹᱴᱷᱩᱣᱟᱹ ᱠᱚ ᱯᱨᱚᱢᱟᱬ ᱠᱮᱜᱼᱟ ᱡᱮ ᱵᱟᱝᱟ, ᱵᱚᱨ ᱚᱛ ᱠᱷᱚᱱ ᱵᱷᱟᱨᱚᱛ ᱧᱩᱛᱩᱢ ᱟᱠᱟᱱᱟ᱾ ᱵᱚᱨ ᱚᱛ ᱵᱩᱱᱤᱭᱟᱹᱫ ᱢᱟᱱᱣᱟ ᱡᱮᱛᱮ ᱵᱮᱲᱮ ᱵᱷᱟᱨᱚᱛ ᱥᱣᱟᱫᱷᱤᱱᱚᱜ ᱠᱟᱱᱟ, ᱩᱱ ᱡᱚᱦᱚᱜ ᱜᱚᱴᱟ ᱫᱤᱥᱚᱢ ᱠᱚ ᱫᱟᱬᱟ ᱠᱮᱜᱼᱟ᱾ ᱟᱵᱚᱨᱤᱱ ᱠᱷᱮᱨᱣᱟᱲ ᱢᱟᱱᱣᱟ ᱫᱚ ᱵᱟᱠᱚ ᱧᱟᱢ ᱞᱮᱫ ᱠᱚᱣᱟ᱾ ᱟᱠᱚ ᱞᱮᱠᱟᱛᱮ ᱱᱟᱦᱟᱜ ᱵᱷᱟᱨᱚᱛ ᱥᱟᱥᱚᱱ ᱟᱹᱱᱟᱹᱨᱤ ᱠᱚ ᱪᱷᱟᱸᱫᱟ ᱠᱮᱜᱼᱟ᱾ ᱪᱷᱟᱸᱫᱟ ᱠᱟᱛᱮ ᱟᱵᱚᱨᱤᱱ ᱢᱟᱹᱡᱷᱤ ᱯᱟᱨᱜᱟᱱᱟ ᱠᱚ ᱪᱷᱟᱸᱫᱟ ᱠᱮᱫ ᱠᱚᱣᱟ᱾ ᱪᱷᱟᱸᱫᱟ ᱯᱚᱨᱮ ᱟᱵᱚ ᱪᱮᱛᱟᱱ ᱨᱮ ᱠᱚᱪᱞᱚᱱ ᱠᱚ ᱪᱟᱹᱞᱩ ᱟᱠᱟᱫᱼᱟ, ᱥᱟᱥᱚᱱ ᱠᱚ ᱞᱟᱹᱜᱩ ᱟᱠᱟᱫᱼᱟ᱾ ᱱᱤᱛᱚᱜ ᱦᱟᱹᱵᱤᱡ ᱦᱚᱸ ᱟᱵᱚ ᱫᱚ ᱥᱟᱥᱚᱱ ᱨᱮ ᱡᱮᱢᱵᱮᱫ ᱨᱮᱠᱚ ᱫᱚᱦᱚ ᱟᱠᱟᱫᱼᱟ᱾ ᱫᱚᱦᱚ ᱟᱠᱟᱫ ᱵᱚᱱᱟ, ᱡᱟᱦᱟᱸ ᱡᱚᱛᱚ ᱵᱚ ᱵᱟᱰᱟᱭ ᱜᱮᱭᱟ, 1950, ᱡᱟᱦᱟᱸ ᱡᱮ ᱱᱚᱜᱼᱚᱭ ᱟᱵᱚ ᱠᱟᱥᱴ ᱥᱟᱨᱴᱤᱯᱷᱤᱠᱮᱴ ᱠᱚᱨᱮ ᱚᱱᱟ ᱚᱞ ᱟᱠᱟᱱᱟ, ᱧᱮᱞ ᱯᱮ, ᱤᱱᱟᱹ ᱟᱨᱴᱤᱠᱮᱞ ᱟᱫᱷᱟᱨ ᱛᱮ ᱛᱮᱦᱮᱧ ᱟᱵᱚ ᱫᱚ ᱟᱹᱫᱤᱵᱟᱹᱥᱤ ᱢᱮᱱ ᱠᱟᱛᱮ ᱡᱮᱣᱮᱫ ᱠᱚ ᱪᱷᱩᱴᱟᱹᱣ ᱟᱠᱟᱱᱟ᱾ ᱟᱨ ᱟᱵᱚ ᱫᱚ ᱨᱤᱡᱟᱨᱵᱷ ᱥᱤᱴ ᱮᱢ ᱠᱟᱛᱮ ᱟᱵᱚ ᱫᱚᱠᱚ ᱮᱲᱮ ᱟᱠᱟᱫ ᱵᱚᱱᱟ᱾ ᱨᱤᱡᱟᱨᱵᱷ ᱥᱤᱴ ᱫᱚ ᱚᱠᱚᱭ ᱡᱟᱦᱟᱸᱭᱟᱜ ᱨᱚᱲ ᱵᱟᱹᱱᱩᱜ ᱟᱹᱱᱤᱡ, ᱞᱟᱠᱪᱟᱨ ᱵᱟᱹᱱᱩᱜ ᱟᱹᱱᱤᱡ, ᱪᱤᱠᱤ ᱵᱟᱹᱱᱩᱜ ᱟᱹᱱᱤᱡ, ᱟᱡᱟᱜ ᱵᱟᱦᱟ ᱵᱟᱯᱞᱟ ᱞᱮᱠᱵᱷᱟᱜᱽ ᱵᱟᱹᱱᱩᱜ ᱟᱹᱱᱤᱡ, ᱮᱴᱟᱜ ᱦᱚᱲᱟᱜ ᱛᱮ ᱛᱚᱨᱟᱯ ᱠᱟᱱᱟᱭ, ᱩᱱᱠᱩ ᱠᱚ ᱢᱮᱛᱟ ᱠᱚ ᱠᱟᱱᱟ ᱟᱹᱫᱤᱵᱟᱹᱥᱤ᱾ ᱟᱵᱚ ᱢᱟ ᱡᱚᱛᱚᱣᱟᱜ ᱢᱮᱱᱟᱜ ᱛᱟᱵᱚᱱᱟ, ᱢᱮᱱᱟᱜ ᱛᱩᱞᱩᱡ ᱦᱚᱸ ᱟᱹᱫᱤᱵᱟᱹᱥᱤ ᱢᱮᱱ ᱠᱟᱛᱮ ᱡᱮᱢᱮᱫ ᱠᱚ ᱪᱷᱩᱴᱟᱹᱣ ᱟᱠᱟᱱᱟ᱾ ᱛᱮᱦᱮᱧ ᱡᱟᱦᱟᱸ ᱢᱟᱹᱡᱷᱤ ᱯᱟᱨᱜᱟᱱᱟ ᱠᱚ 1949 ᱨᱮ ᱥᱚᱛᱚᱱᱛᱨᱚ ᱥᱚᱨᱟᱡᱽ ᱢᱮᱱᱛᱮ ᱨᱟᱡᱟ ᱱᱚᱣᱟ ᱢᱟᱹᱡᱷᱤ ᱯᱟᱨᱜᱟᱱᱟ ᱫᱤᱥᱚᱢ, ᱱᱚᱣᱟ ᱵᱟᱵᱚᱱ ᱜᱷᱟᱹᱴᱤ ᱫᱚ ᱢᱟᱹᱡᱷᱤ ᱯᱟᱨᱜᱟᱱᱟ ᱫᱤᱥᱚᱢ ᱢᱮᱱᱛᱮ, ᱥᱚᱨᱟᱡᱽ ᱢᱮᱱᱛᱮ ᱜᱷᱳᱥᱚᱱᱟ ᱠᱮᱜᱼᱟᱭ᱾ ᱩᱱ ᱡᱚᱦᱚᱜ ᱟᱵᱚᱨᱮᱱ ᱢᱟᱹᱡᱷᱤ ᱯᱟᱨᱜᱟᱱᱟ ᱠᱚ ᱥᱚᱨᱟᱡᱽ ᱢᱮᱱᱛᱮ ᱟᱠᱚ ᱠᱚ ᱢᱟᱱᱟᱣ ᱟᱠᱟᱫᱼᱟ᱾ ᱟᱨ ᱩᱱ ᱡᱚᱦᱚᱜ ᱟᱵᱚᱣᱟᱜ ᱫᱤᱥᱚᱢ, ᱟᱵᱚᱣᱟᱜ ᱟᱹᱛᱩ, ᱟᱵᱚᱣᱟᱜ ᱨᱟᱡᱽ ᱢᱮᱱᱛᱮ ᱜᱷᱳᱥᱚᱱᱟ ᱠᱟᱛᱮ, ᱚᱞ ᱵᱚᱞ ᱪᱚᱞ ᱠᱟᱛᱮ, ᱟᱵᱚᱨᱮᱱ ᱢᱟᱹᱡᱷᱤ ᱯᱟᱨᱜᱟᱱᱟ ᱠᱚ ᱫᱟᱞ ᱛᱚᱞ ᱠᱟᱛᱮ ᱤᱫᱤ ᱠᱟᱛᱮ ᱵᱷᱟᱨᱚᱛ ᱨᱮ ᱡᱚᱵᱚᱨ ᱡᱚᱥᱛᱤ ᱠᱚ ᱥᱩᱦᱤ ᱦᱚᱪᱚ ᱟᱠᱟᱫ ᱠᱚᱣᱟ᱾ ᱚᱱᱟ ᱫᱚ ᱱᱩᱠᱩ ᱟᱹᱛᱠᱤᱨ ᱯᱟᱹᱴᱷᱩᱣᱟᱹ ᱠᱚ ᱚᱱᱟ ᱨᱮᱭᱟᱜ ᱱᱟᱜᱟᱢ ᱫᱚ ᱪᱷᱤᱢᱲᱤ ᱵᱤᱥᱲᱤ ᱠᱟᱛᱮ ᱠᱚ ᱞᱟᱹᱭ ᱥᱚᱫᱚᱨ ᱟᱵᱚᱱᱟ᱾ ᱟᱫᱚ ᱚᱠᱛᱚ ᱠᱚ ᱠᱷᱟᱴᱚ ᱜᱮᱛᱮ ᱟᱹᱞᱤᱧᱟᱜ ᱜᱟᱞᱚᱪ ᱟᱹᱰᱤᱜᱟᱱ ᱵᱟᱹᱞᱤᱧ ᱫᱚᱦᱚᱭᱮᱫᱼᱟ᱾ ᱟᱫᱚ ᱱᱤᱱᱟᱹᱜ ᱨᱮᱜᱮ ᱟᱹᱞᱤᱧᱟᱜ ᱜᱟᱞᱚᱪ ᱫᱚᱞᱤᱧ ᱛᱷᱩᱠᱟᱹᱢ ᱫᱚᱦᱚᱭᱮᱫᱼᱟ᱾ ᱥᱟᱨᱦᱟᱣ ᱠᱤᱱᱟᱞᱤᱧ ᱜᱚᱱᱚᱴᱷᱚᱱ ᱯᱟᱨᱜᱟᱱᱟ ᱨᱚᱛᱷᱤᱭᱟ ᱪᱚᱨᱚᱱ ᱢᱟᱨᱰᱤ ᱛᱤᱠᱤᱱ ᱡᱟᱦᱳ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱟᱨ ᱵᱟᱝᱢᱟ ᱡᱤᱛᱠᱟᱹᱨ ᱢᱟᱦᱟ ᱨᱮ ᱟᱹᱠᱤᱱᱟᱜ ᱟᱹᱰᱤ ᱜᱚᱱᱚᱝᱟᱱ ᱜᱟᱞᱚᱪ ᱠᱤᱱ ᱫᱚᱦᱚ ᱠᱮᱜᱼᱟ, ᱡᱟᱦᱟᱸ ᱠᱤ ᱱᱤᱛᱚᱜ ᱫᱷᱟᱹᱵᱤᱡ ᱢᱟᱨᱟᱜ ᱜᱟᱲ ᱦᱚᱱᱚᱛ ᱨᱮ ᱟᱨ ᱵᱟᱝᱢᱟ ᱵᱷᱚᱸᱡᱽ ᱮᱞᱟᱠᱟ ᱨᱮ ᱚᱠᱚᱭ ᱚᱨᱜᱟᱱᱟᱭᱡᱮᱥᱚᱱ ᱦᱚᱸ ᱵᱟᱝ ᱠᱚ ᱨᱚᱲ ᱠᱟᱱᱟ ᱟᱨ ᱵᱟᱝ ᱠᱚ ᱵᱟᱲᱟᱭ ᱟᱠᱟᱫᱼᱟ᱾ ᱛᱚᱵᱮ ᱛᱮᱦᱮᱧ ᱢᱟᱹᱡᱷᱤ ᱯᱟᱨᱜᱟᱱᱟ ᱡᱤᱭᱟᱹᱛ ᱢᱟᱦᱟ ᱫᱚ ᱪᱮᱫᱟᱜ? ᱱᱟᱜᱟᱢᱮ ᱞᱟᱹᱭᱮᱜᱼᱟ, ᱛᱤᱱ ᱡᱚᱦᱚᱜ ᱵᱷᱟᱨᱚᱛ ᱥᱣᱟᱫᱷᱤᱱᱚᱜ ᱠᱟᱱᱟ, ᱩᱱ ᱡᱚᱦᱚᱜ ᱦᱟᱭᱫᱨᱟᱵᱟᱫᱽ, ᱡᱩᱱᱟᱜᱚᱲ, ᱡᱟᱢᱢᱩ ᱠᱟᱥᱢᱤᱨ ᱟᱨ ᱢᱚᱭᱩᱨᱵᱷᱚᱸᱡᱽ ᱦᱚᱸ ᱥᱚᱛᱚᱱᱛᱨᱚ ᱫᱤᱥᱚᱢ ᱠᱟᱱᱟ ᱢᱮᱱᱛᱮ ᱜᱷᱳᱥᱚᱱᱟ ᱞᱮᱫᱟᱭ᱾ ᱟᱨ ᱚᱱᱟᱛᱮ ᱱᱤᱛᱚᱜ ᱨᱤᱱ ᱦᱚᱲ ᱫᱚᱠᱚ ᱢᱮᱱᱟ, ᱟᱨ ᱵᱷᱚᱸᱡᱽ ᱢᱟ, ᱢᱚᱭᱩᱨᱵᱷᱚᱸᱡᱽ ᱢᱟ ᱡᱤᱨᱞᱟ ᱠᱟᱱᱟ, ᱟᱨ ᱟᱹᱜᱤᱞ ᱦᱟᱯᱲᱟᱢ ᱠᱚᱠᱚ ᱢᱮᱱᱟ ᱵᱷᱚᱸᱡᱽ ᱫᱤᱥᱚᱢ, ᱵᱷᱚᱸᱡᱽ ᱫᱤᱥᱚᱢ᱾ ᱱᱩᱠᱩ ᱢᱩᱨᱩᱠ ᱦᱟᱲᱟᱢ ᱪᱮᱫ ᱠᱚ ᱵᱟᱲᱟᱭᱟ? ᱱᱚᱝᱠᱟ ᱠᱩᱠᱞᱤ ᱦᱤᱡᱩᱜ ᱠᱟᱱ ᱛᱟᱦᱮᱸᱫ᱾ ᱢᱮᱱᱠᱷᱟᱱ ᱱᱟᱜᱟᱢ ᱱᱤᱛᱚᱜ ᱧᱮᱞ ᱞᱮᱠᱷᱟᱱ ᱵᱟᱲᱟᱭᱚᱜ ᱠᱟᱱᱟ, ᱥᱟᱹᱨᱤᱜᱮ ᱵᱷᱚᱸᱡᱽ ᱫᱚ ᱫᱤᱥᱚᱢ ᱛᱟᱦᱮᱸ ᱠᱟᱱ ᱜᱮᱭᱟ᱾ ᱚᱱᱟ ᱠᱷᱟᱹᱛᱤᱨ ᱜᱮ ᱵᱷᱚᱸᱡᱽ ᱫᱤᱥᱚᱢ ᱫᱚᱠᱚ ᱨᱚᱲ ᱟᱠᱟᱜᱼᱟ᱾ ᱱᱚᱣᱟ ᱫᱚ ᱟᱹᱰᱤ ᱥᱟᱹᱨᱤᱭᱟᱜ ᱠᱟᱱᱟ, ᱡᱟᱦᱟᱸ ᱱᱟᱜᱟᱢᱮ ᱞᱟᱹᱭᱮᱜᱼᱟ᱾ ᱩᱱᱨᱮ ᱛᱤᱱ ᱡᱚᱦᱚᱜ 9 ᱰᱤᱥᱮᱢᱵᱚᱨ 1949, ᱩᱱ ᱡᱚᱦᱚᱜ ᱫᱚ ᱨᱟᱡᱟ, ᱢᱚᱭᱩᱨᱵᱷᱚᱸᱡᱽ ᱨᱟᱡᱟ ᱚᱞ ᱛᱚᱞ ᱠᱟᱛᱮ ᱢᱟᱹᱡᱷᱤ ᱯᱟᱨᱜᱟᱱᱟ ᱠᱚ ᱯᱟᱣᱟᱨ ᱮ ᱮᱢᱟᱫ ᱠᱚᱣᱟ᱾ ᱛᱮᱦᱮᱧ ᱠᱷᱚᱱ ᱫᱚ ᱢᱚᱭᱩᱨᱵᱷᱚᱸᱡᱽ ᱟᱨ ᱵᱟᱝᱢᱟ ᱵᱷᱚᱸᱡᱽ ᱨᱟᱡᱽ ᱫᱚ ᱟᱯᱮ ᱯᱮ ᱥᱟᱥᱚᱱᱟ ᱢᱮᱱᱛᱮ ᱚᱞ ᱛᱚᱞ ᱠᱟᱛᱮ ᱮᱢᱟᱫ ᱠᱚᱣᱟᱭ᱾ 10 ᱰᱤᱥᱮᱢᱵᱚᱨ ᱨᱮ ᱢᱚᱭᱩᱨᱵᱷᱚᱸᱡᱽ ᱵᱮᱵᱚᱥᱛᱷᱟ ᱯᱚᱨᱤᱥᱚᱫᱽ ᱜᱚᱴᱷᱚᱱ ᱮᱱᱟ᱾ ᱟᱨ ᱚᱱᱟ ᱜᱚᱴᱷᱚᱱ ᱨᱮ ᱠᱚ ᱛᱟᱦᱮᱸ ᱠᱟᱱ ᱯᱚᱨᱤᱥᱚᱫᱽ ᱨᱤᱱ ᱞᱤᱧ ᱧᱩᱢ ᱦᱟᱞᱟᱝ ᱮᱫ ᱠᱚᱣᱟ, ᱥᱟᱱᱟᱢ ᱠᱚ ᱵᱟᱰᱟᱭ ᱠᱟᱜ ᱢᱟ᱾ ᱩᱱᱠᱩ ᱫᱚᱠᱚ ᱛᱟᱦᱮᱸ ᱠᱟᱱᱟ ᱥᱟᱠᱤᱞᱟ ᱥᱚᱨᱮᱱ, ᱡᱟᱫᱚᱵ ᱱᱚᱱᱫᱚ ᱢᱩᱨᱢᱩ, ᱥᱭᱟᱢ ᱪᱚᱨᱚᱱ ᱴᱩᱰᱩ, ᱢᱚᱦᱮᱱᱫᱨᱚ ᱢᱟᱹᱡᱷᱤ, ᱥᱩᱱᱟᱹᱨᱟᱢ ᱥᱚᱨᱮᱱ, ᱥᱭᱟᱢ ᱪᱚᱨᱚᱱ ᱢᱟᱹᱡᱷᱤ, ᱠᱚᱨᱩᱬᱟᱠᱚᱨ ᱢᱟᱹᱡᱷᱤ, ᱵᱟᱭᱫᱷᱚᱨᱚ ᱢᱟᱹᱡᱷᱤ, ᱵᱷᱳᱞᱟᱱᱟᱛᱷ ᱢᱟᱹᱡᱷᱤ ᱟᱨ ᱨᱟᱢᱪᱚᱸᱫᱽᱨᱚ ᱴᱩᱰᱩ, ᱢᱚᱦᱮᱥᱣᱚᱨ ᱱᱟᱭᱮᱠ ᱥᱟᱶᱛᱮ ᱟᱨ ᱵᱟᱨᱭᱟ ᱜᱚᱸᱰ ᱠᱤᱱ ᱛᱟᱦᱮᱸ ᱠᱟᱱᱟ ᱱᱚᱣᱟ ᱢᱚᱭᱩᱨᱵᱷᱚᱸᱡᱽ ᱨᱮᱱᱟᱜ ᱵᱮᱵᱚᱥᱛᱷᱟ ᱯᱚᱨᱤᱥᱚᱫᱽ ᱨᱮ, ᱩᱱᱠᱤᱱ ᱦᱚᱸ ᱥᱚᱦᱮᱫ ᱠᱤᱱ ᱛᱟᱦᱮᱸ ᱠᱟᱱᱟ᱾ ᱟᱨ ᱩᱱ ᱚᱠᱛᱚ 15 ᱰᱤᱥᱮᱢᱵᱚᱨ ᱨᱮᱫᱚ ᱢᱟᱹᱡᱷᱤ ᱯᱟᱨᱜᱟᱱᱟ ᱡᱤᱭᱟᱹᱛ ᱢᱟᱦᱟ ᱟᱨ ᱵᱟᱝᱢᱟ ᱡᱤᱛᱠᱟᱹᱨ ᱢᱟᱦᱟ ᱥᱚᱨᱟᱡᱽ ᱢᱮᱱᱛᱮ ᱢᱤᱫᱴᱟᱝ ᱥᱚᱨᱠᱟᱨᱤ ᱵᱷᱟᱵᱽ ᱨᱮ ᱢᱚᱭᱩᱨᱵᱷᱚᱸᱡᱽ ᱨᱟᱡᱽ ᱥᱚᱨᱠᱟᱨ ᱫᱚ ᱪᱷᱩᱴᱤ ᱜᱷᱳᱥᱚᱱᱟ ᱠᱮᱜᱼᱟᱭ᱾ ᱤᱱᱟᱹ ᱦᱤᱞᱳᱜ ᱫᱚ ᱢᱟᱹᱡᱷᱤ ᱯᱟᱨᱜᱟᱱᱟ ᱡᱤᱭᱟᱹᱛ ᱢᱟᱦᱟ, ᱡᱟᱦᱟᱸ ᱠᱤ ᱛᱮᱦᱮᱧ ᱱᱚᱣᱟ ᱟᱵᱚ ᱵᱚᱱ ᱢᱟᱱᱟᱣᱮᱫ ᱠᱟᱱᱟ, ᱩᱱ ᱠᱷᱚᱱᱟᱜ ᱛᱮᱦᱮᱧ ᱫᱷᱟᱹᱵᱤᱡ ᱛᱮ ᱱᱚᱣᱟ ᱢᱟᱨᱟᱜ ᱜᱟᱲ ᱯᱟᱨᱜᱟᱱᱟ ᱥᱟᱥᱚᱱ ᱨᱮᱱᱟᱜ ᱵᱩᱱᱤᱭᱟᱹᱫ ᱱᱟᱜᱟᱢ ᱛᱮᱦᱮᱧ ᱫᱚᱞᱮ ᱯᱟᱹᱴᱩᱵ ᱥᱚᱫᱚᱨᱮᱜᱼᱟ, ᱡᱟᱦᱟᱸ ᱠᱤ ᱵᱷᱟᱨᱚᱛ ᱨᱮᱱᱟᱝ ᱱᱟᱜᱟᱢ ᱮ ᱞᱟᱹᱞᱟᱹᱭ ᱠᱟᱱᱟ᱾ ᱟᱞᱮ ᱫᱚ ᱟᱞᱮᱭᱟᱜ ᱢᱚᱪᱟ ᱞᱩᱴᱤ ᱨᱮᱱᱟᱝ ᱠᱟᱛᱷᱟ ᱪᱮ ᱚᱠᱚᱭ ᱨᱟᱡᱽᱟᱹᱨᱤ ᱦᱚᱲᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱵᱷᱟᱨᱚᱛ ᱨᱮᱱ ᱱᱟᱜᱟᱢ ᱟᱨ ᱵᱷᱟᱨᱚᱛ ᱥᱚᱝᱵᱤᱫᱷᱟᱱ ᱨᱮ ᱟᱵᱚ ᱠᱚ ᱞᱟᱹᱜᱤᱫ ᱡᱟᱦᱟᱸ ᱯᱨᱟᱵᱚᱫᱷᱟᱱ ᱢᱮᱱᱟᱜᱼᱟ ᱥᱚᱝᱵᱤᱫᱷᱟᱱ ᱞᱮᱠᱟᱛᱮ, ᱚᱱᱟ ᱠᱟᱛᱷᱟ ᱩᱞᱴᱟᱹᱣ ᱠᱟᱛᱮ ᱞᱮ ᱨᱚᱲ ᱥᱚᱫᱚᱨᱮᱜᱼᱟ᱾ ᱵᱟᱹᱭ ᱵᱟᱹᱭ ᱛᱮ ᱜᱚᱱᱚᱴᱷᱚᱱ ᱨᱤᱱ ᱯᱟᱹᱨᱩᱠᱷᱤᱭᱟᱹ ᱟᱨ ᱵᱟᱝᱢᱟ ᱟᱠᱟ ᱫᱚᱦᱚ ᱯᱟᱹᱴᱷᱩᱣᱟᱹ ᱠᱚ ᱫᱟᱨᱟᱭ ᱛᱮ ᱵᱟᱵᱚᱱ ᱜᱷᱟᱹᱴᱤ ᱥᱟᱶᱛᱮ ᱵᱷᱚᱸᱡᱽ ᱡᱟᱠᱟᱛ ᱨᱮ ᱱᱚᱣᱟ ᱜᱮᱭᱟᱱ ᱟᱞᱮ ᱤᱱᱴᱮᱞᱮᱠᱪᱩᱣᱟᱞ ᱟᱨ ᱵᱟᱝᱢᱟ ᱥᱮᱢᱤᱱᱟᱨ ᱮᱢᱟᱱ ᱠᱟᱛᱮ ᱡᱚᱛᱚ ᱞᱮ ᱵᱟᱲᱟᱭ ᱦᱚᱪᱚ ᱠᱚᱣᱟ ᱵᱷᱚᱸᱡᱽ ᱨᱮᱱᱟᱝ ᱢᱩᱬᱩᱫ ᱤᱛᱤᱦᱟᱥ ᱫᱚ ᱪᱮᱫ ᱠᱟᱱᱟ ᱟᱨ ᱵᱷᱟᱨᱚᱛ ᱨᱮ ᱟᱡᱟᱜ ᱟᱹᱭᱫᱟᱹᱨᱤ ᱵᱟᱨᱟᱵᱟᱹᱨᱤ ᱢᱟᱹᱱ ᱥᱚᱢᱢᱟᱱ ᱫᱚ ᱪᱮᱫ ᱠᱟᱱᱟ᱾ ᱚᱱᱟ ᱠᱷᱟᱹᱛᱤᱨ ᱜᱮ ᱛᱮᱦᱮᱧ ᱱᱚᱣᱟ 71 ᱥᱮᱨᱢᱟ ᱠᱟᱹᱨᱡᱤ ᱟᱨ ᱵᱟᱝᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱫᱚ᱾ ᱚᱱᱟ ᱩᱱᱩᱭᱦᱟᱹᱨ ᱨᱮ ᱟᱯᱮ ᱠᱚᱯᱮ ᱥᱮᱞᱮᱫ ᱟᱠᱟᱱ ᱠᱷᱟᱹᱛᱤᱨ ᱟᱨ ᱫᱚᱲᱦᱟ ᱟᱹᱞᱤᱧ ᱯᱚᱫ ᱟᱨ ᱯᱟᱭᱰᱟ ᱞᱮᱠᱟᱛᱮ ᱱᱚᱣᱟ ᱜᱚᱱᱚᱴᱷᱚᱱ ᱨᱤᱱ ᱫᱤᱥᱚᱢ ᱜᱚᱰᱮᱛ ᱯᱟᱦᱴᱟ ᱥᱮᱱ ᱠᱷᱚᱱ ᱥᱟᱭ ᱥᱟᱭ ᱥᱟᱨᱦᱟᱣ ᱞᱤᱧ ᱪᱟᱞ ᱟᱯᱮ ᱠᱟᱱᱟ᱾ ᱚᱠᱛᱚ ᱛᱟᱦᱮᱸ ᱠᱟᱱᱟ ᱱᱚᱣᱟ ᱜᱮᱭᱟᱱ ᱧᱟᱢ ᱞᱟᱹᱜᱤᱫ ᱥᱳ ᱠᱚᱞᱰ ᱮᱰᱩᱠᱮᱴᱮᱰ ᱢᱮᱱᱫᱚ ᱞᱟᱹᱭᱩᱜ ᱠᱟᱱ ᱥᱤᱠᱠᱷᱤᱛ ᱦᱚᱲ ᱢᱤᱫᱴᱟᱝ ᱯᱟᱱᱛᱮ ᱞᱟᱹᱜᱤᱫ ᱛᱮᱦᱮᱧ ᱟᱞᱮ ᱱᱩᱱᱟᱹᱜ ᱞᱮ ᱠᱚᱥᱴᱚ ᱟᱠᱟᱱᱟ ᱠᱤ ᱱᱚᱣᱟ ᱜᱮᱭᱟᱱ ᱫᱚ ᱚᱠᱚᱭ ᱞᱮ ᱞᱟᱹᱭ ᱟᱭᱟ? ᱛᱮᱦᱮᱧ ᱚᱞ ᱯᱟᱲᱦᱟᱣ ᱮᱱᱟ ᱠᱚ, ᱥᱤᱠᱠᱷᱤᱛ ᱮᱱᱟ ᱠᱚ, ᱪᱟᱹᱠᱨᱤ ᱠᱮᱜᱼᱟ ᱠᱚ, ᱱᱩᱠᱨᱤ ᱠᱮᱜᱼᱟ ᱠᱚ, ᱠᱟᱨ ᱠᱮᱜᱼᱟ ᱠᱚ, ᱢᱚᱴᱚᱨ ᱠᱮᱜᱼᱟ ᱠᱚ, ᱵᱤᱞᱰᱤᱝ ᱠᱮᱜᱼᱟ ᱠᱚ, ᱮᱢᱟᱱ ᱠᱮᱜᱼᱟ ᱠᱚ, ᱢᱮᱱᱠᱷᱟᱱ ᱱᱚᱣᱟ ᱨᱮᱱᱟᱜ ᱜᱮᱭᱟᱱ ᱫᱚ ᱚᱠᱚᱭ ᱦᱚᱸ ᱵᱟᱝ ᱵᱚᱞᱚᱣᱟᱫ ᱠᱚᱣᱟ᱾ ᱱᱚᱜᱼᱚᱭ ᱡᱮ ᱚᱞ ᱛᱚᱞ ᱠᱟᱛᱮ ᱢᱮᱱᱟᱜ, ᱱᱚᱜᱼᱚ ᱱᱚᱣᱟ ᱜᱮᱭᱟᱱ ᱫᱚ ᱚᱠᱚᱭ ᱞᱟᱹᱭ ᱟᱠᱚᱣᱟ ᱟᱨ ᱚᱠᱚᱭ ᱴᱷᱮᱱ ᱞᱮ ᱥᱚᱫᱚᱨᱟ? ᱚᱱᱟᱛᱮ ᱜᱚᱱᱚᱴᱷᱚᱱ ᱫᱚ ᱵᱮᱱᱟᱣ ᱮᱱᱟ᱾ ᱯᱷᱮᱰ ᱨᱮ ᱥᱮᱱ ᱞᱮᱱ ᱱᱟᱝ ᱡᱟᱦᱟᱱᱟᱜ ᱵᱩᱴᱟᱹ ᱟᱨ ᱴᱷᱟᱹᱣᱠᱟᱹ ᱫᱚᱵᱤᱱ ᱵᱟᱲᱟᱭ ᱠᱮᱜᱼᱟ᱾ ᱚᱱᱟᱛᱮ ᱯᱷᱮᱰᱟᱨᱮᱥᱚᱱ, ᱯᱷᱮᱰᱟᱨᱮᱥᱚᱱ ᱢᱮᱱ ᱠᱟᱛᱮ ᱯᱷᱮᱰ ᱨᱮ ᱥᱮᱱ ᱠᱷᱟᱹᱛᱤᱨ ᱢᱤᱫᱴᱟᱝ ᱯᱷᱮᱰ ᱨᱮ ᱥᱮᱱ ᱞᱮᱱᱠᱷᱟᱱ ᱱᱟᱝ ᱵᱩᱴᱟᱹᱢ ᱵᱟᱲᱟᱭᱟ᱾ ᱚᱱᱟᱛᱮ ᱱᱚᱣᱟ ᱯᱷᱮᱰᱟᱨᱮᱥᱚᱱ ᱵᱮᱱᱟᱣ ᱮᱱᱟ᱾ ᱯᱷᱮᱰᱟᱨᱮᱥᱚᱱ ᱞᱟᱛᱟᱨ ᱨᱮ ᱢᱤᱫᱴᱟᱝ ᱟᱠᱟ ᱫᱚᱦᱚ ᱢᱮᱱᱫᱚ ᱮᱠᱟᱰᱮᱢᱤ ᱵᱮᱱᱟᱣ ᱮᱱᱟ᱾ ᱩᱱᱤ ᱟᱫᱷᱟᱨ ᱛᱮ ᱱᱤᱛᱚᱜ ᱜᱮᱭᱟᱱ ᱨᱮᱱᱟᱝ ᱯᱟᱨᱥᱟᱞ ᱦᱩᱭᱩᱜ ᱨᱮᱱᱟᱜ ᱠᱟᱹᱢᱤ ᱦᱚᱨᱟ ᱱᱚᱣᱟ ᱜᱚᱱᱚᱴᱷᱚᱱ ᱫᱚᱭ ᱥᱟᱵ ᱟᱠᱟᱫᱼᱟ᱾ ᱚᱠᱚᱭ ᱞᱟᱹᱜᱤᱫ? ᱢᱟᱹᱡᱷᱤ ᱯᱟᱨᱜᱟᱱᱟ ᱠᱚ ᱟᱠᱚᱣᱟᱜ ᱦᱚᱠ ᱟᱹᱭᱫᱟᱹᱨᱤ ᱵᱟᱵᱟᱨᱤ ᱟᱨ ᱡᱟᱦᱮᱨ ᱠᱷᱚᱱ ᱯᱟᱨᱜᱟᱱᱟ ᱥᱟᱥᱚᱱ ᱨᱮᱱᱟᱝ ᱞᱟᱠᱪᱟᱨ ᱟᱨ ᱠᱟᱞᱪᱟᱨ ᱨᱮᱱᱟᱜ ᱩᱯᱨᱩᱢ ᱟᱹᱜᱩᱭ ᱞᱟᱹᱜᱤᱫ ᱯᱚᱫ ᱟᱨ ᱯᱟᱭᱰᱟ ᱞᱮᱠᱟᱛᱮ ᱢᱟᱹᱡᱷᱤ ᱠᱚ, ᱫᱮᱥ ᱢᱟᱹᱡᱷᱤ ᱠᱚ, ᱯᱟᱨᱜᱟᱱᱟ ᱠᱚ ᱜᱚᱱᱚᱴᱷᱚᱱᱮ ᱛᱤᱸᱜᱩ ᱠᱮᱫ ᱠᱚᱣᱟ᱾ ᱱᱚᱜᱼᱚᱭ ᱡᱮ ᱱᱚᱣᱟ ᱯᱚᱫ ᱟᱨ ᱯᱟᱭᱰᱟ ᱯᱮ ᱧᱮᱞᱮᱜᱼᱟ, ᱱᱚᱣᱟ ᱯᱚᱫ ᱟᱨ ᱯᱟᱭᱰᱟ ᱫᱚ ᱚᱠᱚᱭ ᱞᱟᱹᱜᱤᱫ ᱦᱚᱸ ᱵᱟᱝ ᱠᱟᱱᱟ, ᱱᱚᱣᱟ ᱫᱚ ᱵᱷᱟᱨᱚᱛ ᱥᱚᱨᱠᱟᱨ ᱞᱮ ᱥᱚᱫᱚᱨᱟᱭ ᱠᱟᱱᱟ ᱠᱤ ᱱᱚᱣᱟ ᱫᱚ ᱵᱷᱟᱨᱚᱛᱤᱭᱚ ᱯᱚᱫ ᱟᱨ ᱯᱟᱭᱰᱟ ᱠᱟᱱᱟ᱾ ᱯᱟᱨᱜᱟᱱᱟ, ᱜᱷᱟᱴ ᱯᱟᱨᱜᱟᱱᱟ, ᱜᱚᱰᱮᱛ, ᱫᱤᱥᱚᱢ ᱜᱚᱰᱮᱛ, ᱢᱟᱹᱡᱷᱤ, ᱡᱚᱜᱚ, ᱱᱚᱣᱟ ᱫᱚ ᱵᱷᱟᱨᱚᱛᱤᱭᱚ ᱵᱮᱵᱚᱥᱛᱷᱟ ᱨᱮᱱᱟᱜ ᱯᱚᱫ ᱟᱨ ᱯᱟᱭᱰᱟ ᱠᱟᱱᱟ, ᱡᱟᱦᱟᱸ ᱠᱤ ᱨᱟᱡᱽ ᱨᱟᱯᱟᱡᱽ ᱚᱢᱚᱞ ᱨᱮᱦᱚᱸ ᱛᱟᱦᱮᱸ ᱠᱟᱱᱟ, ᱵᱨᱤᱴᱤᱥ ᱚᱢᱚᱞ ᱨᱮᱦᱚᱸ ᱛᱟᱦᱮᱸ ᱠᱟᱱᱟ, ᱟᱨ ᱱᱤᱛᱚᱜ ᱦᱚᱸ ᱡᱤᱣᱤᱫ ᱢᱮᱱᱟᱜ ᱜᱮᱭᱟ᱾ ᱟᱹᱛᱩ ᱨᱮ ᱢᱟᱹᱡᱷᱤ ᱜᱮ ᱟᱹᱛᱩ ᱫᱚᱭ ᱥᱟᱥᱚᱱᱮᱜᱼᱟ, ᱢᱮᱱᱠᱷᱟᱱ ᱱᱚᱣᱟ ᱵᱮᱵᱚᱥᱛᱷᱟ ᱪᱮᱛᱟᱱ ᱨᱮ ᱡᱟᱦᱟᱸ ᱥᱟᱥᱚᱱ ᱨᱮᱱᱟᱜ ᱛᱟᱦᱮᱸ ᱠᱟᱱᱟ, ᱚᱱᱟ ᱯᱟᱨᱜᱟᱱᱟ ᱵᱮᱵᱚᱥᱛᱷᱟ, ᱚᱱᱟ ᱱᱤᱛᱚᱜ ᱛᱤᱸᱜᱩ ᱠᱟᱛᱮ ᱵᱷᱟᱨᱚᱛ ᱥᱚᱨᱠᱟᱨ ᱞᱮ ᱞᱟᱹᱭ ᱟᱭ ᱠᱟᱱᱟ ᱠᱤ ᱟᱞᱮᱭᱟᱜ ᱵᱮᱵᱚᱥᱛᱷᱟ ᱫᱚ ᱢᱮᱱᱟᱜᱼᱟ ᱟᱨ ᱚᱱᱟ ᱫᱚ ᱡᱤᱣᱤᱫ ᱜᱮᱭᱟ᱾ ᱵᱷᱟᱨᱚᱛ ᱞᱟᱦᱟᱨᱮ ᱯᱚᱨᱟᱫᱷᱤᱱ ᱞᱮᱱᱟ, ᱢᱮᱱᱠᱷᱟᱱ ᱢᱟᱨᱟᱜ ᱜᱟᱲ ᱟᱨ ᱥᱤᱢ ᱜᱟᱲ ᱦᱚᱲ ᱫᱚ ᱯᱚᱨᱟᱫᱷᱤᱱ ᱫᱚ ᱵᱟᱠᱚ ᱛᱟᱦᱮᱸ ᱠᱟᱱᱟ ᱟᱨ ᱵᱟᱠᱚ ᱛᱟᱦᱮᱱᱟ, ᱦᱟᱯᱮᱱ ᱫᱤᱱ ᱨᱮᱦᱚᱸ ᱵᱟᱠᱚ ᱛᱟᱦᱮᱱ ᱜᱮᱭᱟ᱾ ᱱᱚᱣᱟ ᱫᱚ ᱴᱷᱟᱹᱣᱠᱟᱹ ᱜᱮᱭᱟ᱾ ᱱᱚᱣᱟ ᱥᱟᱥᱚᱱ ᱫᱚ ᱡᱤᱣᱤᱫ ᱜᱮ ᱢᱮᱱᱟᱜᱼᱟ, ᱢᱟᱲᱟᱝ ᱦᱚᱸ ᱛᱟᱦᱮᱸ ᱠᱟᱱᱟ, ᱱᱤᱛᱚᱜ ᱦᱚᱸ ᱢᱮᱱᱟᱜᱼᱟ ᱟᱨ ᱦᱟᱯᱮᱱ ᱫᱤᱱ ᱨᱮᱦᱚᱸ ᱛᱟᱦᱮᱱᱟ᱾ ᱛᱚᱵᱮ ᱱᱚᱣᱟ ᱥᱚᱨᱟᱡᱽ ᱫᱤᱵᱚᱥ ᱢᱟᱱᱟᱣ ᱛᱟᱭᱚᱢ ᱡᱚᱠᱷᱚᱱ ᱵᱷᱟᱨᱚᱛ ᱥᱚᱨᱠᱟᱨ ᱰᱤᱯᱞᱳᱢᱮᱴ ᱵᱷᱤᱯᱤ ᱢᱮᱱᱚᱱ ᱮ ᱦᱮᱡ ᱮᱱᱟ ᱟᱨ ᱞᱟᱹᱜᱤᱫ ᱠᱚ ᱤᱫᱤ ᱠᱮᱫᱮᱭᱟ ᱫᱤᱞᱞᱤ ᱛᱮ᱾ ᱢᱮᱱᱠᱷᱟᱱ ᱚᱱᱟ ᱫᱚ ᱱᱟᱜ ᱰᱤᱯᱞᱳᱢᱮᱥᱤ ᱠᱟᱱ ᱛᱟᱠᱚᱣᱟ᱾ ᱛᱚᱵᱮ ᱩᱱᱤ ᱥᱤᱜᱽᱱᱮᱪᱟᱨ ᱛᱟᱭᱚᱢ ᱦᱚᱸ ᱡᱮᱦᱮᱛᱩ ᱩᱱᱤ ᱯᱟᱣᱟᱨ ᱮ ᱮᱢ ᱪᱟᱵᱟ ᱟᱠᱟᱫ ᱠᱚᱣᱟ ᱢᱟᱹᱡᱷᱤ ᱯᱟᱨᱜᱟᱱᱟ ᱠᱚ, ᱮᱱᱠᱷᱟᱱ ᱱᱩᱠᱩ ᱤᱫᱤ ᱛᱮᱠᱚ ᱵᱚᱲᱦᱮᱭᱮᱱᱟ᱾ ᱟᱨ ᱩᱱ ᱡᱚᱦᱚᱜ ᱜᱮ ᱥᱩᱱᱟᱹᱨᱟᱢ ᱥᱚᱨᱮᱱ ᱥᱟᱶᱛᱮ ᱟᱭᱢᱟ ᱢᱟᱹᱡᱷᱤ ᱠᱚ ᱯᱟᱨᱜᱟᱱᱟ ᱠᱚ ᱫᱤᱞᱞᱤ ᱠᱚ ᱤᱫᱤ ᱠᱮᱫ ᱠᱚᱣᱟ ᱵᱟᱹᱨᱯᱟᱫᱟ ᱡᱤᱦᱚᱞ ᱠᱷᱚᱱ, ᱟᱨ ᱩᱱᱠᱩ ᱚᱸᱰᱮ ᱠᱚ ᱥᱤᱜᱽᱱᱮᱪᱟᱨ ᱦᱚᱪᱚ ᱟᱠᱟᱫ ᱠᱚᱣᱟ ᱡᱚᱣᱟᱦᱚᱨᱞᱟᱞ ᱱᱮᱦᱨᱩ 4 point formulation, land, language, forest and culture, ᱱᱚᱣᱟ ᱨᱮ ᱟᱠᱚᱣᱟᱜ ᱥᱩᱦᱤ ᱢᱮᱱᱟᱜᱼᱟ ᱠᱤ 11 ᱥᱮᱨᱢᱟ ᱞᱟᱹᱜᱤᱫ ᱟᱯᱮ ᱫᱚ ᱪᱟᱹᱠᱨᱤ ᱱᱩᱠᱨᱤ, ᱨᱟᱡᱽᱟᱹᱨᱤ ᱟᱨ ᱥᱮᱪᱮᱫ ᱞᱟᱦᱟᱱᱛᱤ ᱨᱮ, ᱮᱰᱩᱠᱮᱥᱚᱱᱟᱞ ᱮᱰᱵᱷᱟᱱᱥᱢᱮᱱᱴ ᱟᱨ ᱯᱚᱞᱤᱴᱤᱠᱟᱞ ᱚᱯᱚᱨᱪᱩᱱᱤᱴᱤ, ᱱᱚᱣᱟ ᱠᱚ ᱢᱮᱱ ᱠᱟᱛᱮ 4 ᱯᱚᱭᱮᱱᱴ ᱯᱷᱚᱨᱢᱩᱞᱮᱥᱚᱱ ᱨᱮ ᱟᱵᱚᱨᱤᱱ ᱢᱟᱹᱡᱷᱤ ᱯᱟᱨᱜᱟᱱᱟ ᱠᱚᱠᱚ ᱥᱩᱦᱤ ᱟᱠᱟᱫᱼᱟ, ᱡᱟᱦᱟᱸ ᱠᱤ 10 ᱥᱮᱨᱢᱟ᱾ ᱤᱱᱟᱹ ᱛᱟᱭᱚᱢ ᱩᱱ ᱨᱮᱠᱚ ᱢᱮᱱ ᱞᱮᱜᱼᱟ, ᱟᱯᱮᱭᱟᱜ ᱚᱞ ᱫᱚ ᱠᱟᱹᱴᱤᱡ ᱜᱮᱭᱟ, ᱚᱞ ᱥᱮᱬᱟ ᱞᱮᱯᱮ, ᱟᱯᱮᱭᱟᱜ ᱥᱟᱥᱚᱱ ᱟᱨ ᱟᱯᱮᱭᱟᱜ ᱨᱟᱡᱽ ᱞᱮ ᱮᱢ ᱨᱩᱣᱟᱹᱲᱟ᱾ ᱱᱚᱜᱼᱚᱭ ᱱᱚᱣᱟ ᱠᱟᱛᱷᱟ ᱜᱮ ᱨᱚᱲ ᱞᱟᱹᱜᱤᱫ ᱛᱮᱦᱮᱧ ᱯᱷᱮᱰᱟᱨᱮᱥᱚᱱ ᱵᱮᱱᱟᱣ ᱠᱟᱛᱮ ᱵᱷᱟᱨᱚᱛ ᱥᱚᱨᱠᱟᱨ ᱞᱮ ᱞᱟᱹᱭ ᱟᱭ ᱠᱟᱱᱟ ᱠᱤ ᱟᱞᱮ ᱦᱚᱸ ᱥᱟᱥᱚᱱ ᱫᱚᱞᱮ ᱵᱟᱰᱟᱭ ᱜᱮᱭᱟ᱾ ᱚᱸᱰᱮ ᱫᱚ 1949 ᱛᱟᱭᱚᱢ ᱟᱞᱮ ᱞᱟᱹᱜᱤᱫ ᱟᱥᱨᱚᱢ ᱥᱠᱩᱞᱮᱢ ᱠᱷᱩᱞᱟᱹᱣ ᱞᱮᱫ, 10 ᱥᱮᱨᱢᱟ ᱯᱟᱨᱚᱢᱮᱱᱟ, 10 ᱥᱮᱨᱢᱟ ᱠᱷᱚᱱ ᱱᱚᱜᱼᱚᱭ 70 ᱥᱮᱨᱢᱟ ᱟᱨᱦᱚᱸ ᱯᱟᱨᱚᱢᱮᱱᱟ᱾ ᱛᱚᱵᱮ ᱱᱤᱛᱚᱜ ᱢᱟ ᱥᱮᱪᱮᱫ ᱠᱟᱛᱮ ᱡᱩᱣᱟᱹᱱ ᱠᱚᱠᱚ ᱛᱤᱸᱜᱩᱭᱮᱱᱟ᱾ ᱛᱚᱵᱮ ᱟᱵᱚᱣᱟᱜ ᱡᱟᱦᱟᱸ ᱥᱚᱨᱛᱚ ᱛᱟᱦᱮᱸ ᱠᱟᱱᱟ ᱟᱨ ᱵᱟᱝᱢᱟ ᱢᱟᱹᱡᱷᱤ ᱯᱟᱨᱜᱟᱱᱟ ᱠᱚᱣᱟᱜ ᱥᱚᱨᱛᱚ ᱡᱟᱦᱟᱸ ᱛᱟᱦᱮᱸ ᱠᱟᱱᱟ, ᱚᱱᱟ ᱞᱮᱠᱟᱛᱮ ᱱᱤᱛᱚᱜ ᱫᱚ ᱨᱟᱡᱽ ᱥᱟᱥᱚᱱ ᱞᱟᱹᱜᱤᱫ ᱠᱚ ᱛᱤᱸᱜᱩᱭᱮᱱᱟ᱾ ᱟᱫᱚ ᱨᱟᱡᱽ ᱵᱟᱝᱠᱷᱟᱱ ᱚᱠᱟᱨᱮ ᱨᱚᱲ? ᱱᱤᱛᱚᱜ ᱚᱱᱟ ᱫᱚ ᱚᱠᱛᱚ ᱥᱮᱴᱮᱨ ᱟᱠᱟᱱᱟ, ᱚᱱᱟ ᱥᱟᱥᱚᱱᱮ ᱵᱚᱫᱚᱞ ᱨᱩᱣᱟᱹᱲᱟ᱾ ᱱᱚᱜᱼᱚᱭ ᱟᱹᱰᱤ ᱫᱤᱱ ᱛᱟᱭᱚᱢ ᱩᱱᱟᱹᱜ ᱠᱚᱥᱴᱚ ᱠᱟᱛᱮ ᱱᱚᱣᱟ ᱡᱤᱱᱤᱥ ᱵᱩᱡᱷᱟᱹᱣ ᱞᱟᱹᱜᱤᱫ ᱢᱩᱨᱩᱠ ᱥᱮ ᱢᱩᱨᱩᱠ ᱦᱚᱲ ᱡᱚᱴᱟᱣ ᱠᱟᱛᱮ ᱟᱹᱠᱤᱞ ᱜᱮᱭᱟᱱ ᱟᱨ ᱪᱮᱛᱱᱟ ᱞᱮ ᱮᱢᱟᱫ ᱠᱚᱣᱟ, ᱡᱟᱦᱟᱸᱭ ᱠᱤ ᱫᱷᱤᱨᱤ ᱞᱮᱠᱟ ᱠᱚ ᱛᱤᱸᱜᱩ ᱟᱠᱟᱱᱟ ᱱᱤᱛᱚᱜ᱾ ᱜᱮᱭᱟᱱ ᱥᱮ ᱜᱮᱭᱟᱱ ᱦᱚᱲ, ᱪᱟᱹᱠᱨᱤ ᱱᱩᱠᱨᱤ ᱦᱚᱲ, ᱥᱚᱝᱵᱤᱫᱷᱟᱱ ᱠᱟᱛᱷᱟ ᱵᱤᱱ ᱞᱟᱹᱭᱟ, ᱵᱟᱭ ᱯᱟᱹᱛᱭᱟᱹᱜᱼᱟ᱾ ᱟᱹᱛᱩ ᱨᱮᱱᱟᱜ ᱨᱟᱭ ᱨᱤᱛ ᱠᱟᱛᱷᱟ ᱵᱤᱱ ᱞᱟᱹᱭᱟ, ᱵᱟᱭ ᱵᱟᱲᱟᱭᱟ᱾ ᱱᱟᱜᱟᱢ ᱠᱟᱛᱷᱟ ᱵᱤᱱ ᱞᱟᱹᱭᱟᱭᱟ, ᱵᱟᱭ ᱯᱟᱹᱛᱭᱟᱹᱜᱼᱟ᱾ ᱪᱤᱠᱟᱹᱭᱟ ᱵᱤᱱ? ᱛᱮᱦᱮᱧ ᱟᱹᱛᱩ ᱨᱮ ᱢᱟᱹᱡᱷᱤ ᱦᱚᱸᱠᱚ ᱵᱟᱹᱜᱤ ᱠᱮᱜᱼᱟ᱾ ᱛᱮᱦᱮᱧ ᱯᱟᱨᱜᱟᱱᱟ ᱞᱟᱹᱜᱤᱫ ᱦᱚᱸ ᱵᱟᱠᱚ ᱛᱤᱸᱜᱩᱱ ᱠᱟᱱᱟ᱾ ᱪᱤᱠᱟᱹᱭᱟ ᱵᱤᱱ? ᱚᱱᱟ ᱠᱷᱟᱹᱛᱤᱨ ᱜᱮ ᱱᱚᱣᱟ ᱯᱷᱮᱰᱟᱨᱮᱥᱚᱱ ᱫᱟᱨᱟᱭ ᱛᱮ ᱥᱚᱝᱵᱤᱫᱷᱟᱱ ᱨᱮᱱᱟᱝ ᱯᱷᱮᱰ ᱨᱮ ᱥᱮᱱ ᱠᱟᱛᱮ ᱥᱚᱝᱵᱤᱫᱷᱟᱱ ᱨᱮ ᱚᱞ ᱟᱠᱟᱱ ᱵᱩᱱᱤᱭᱟᱹᱫ ᱛᱮ ᱢᱩᱨᱩᱠ ᱥᱮ ᱢᱩᱨᱩᱠ ᱦᱚᱲ ᱞᱮ ᱵᱟᱲᱟᱭ ᱦᱚᱪᱚ ᱠᱮᱫ ᱠᱚᱣᱟ᱾ ᱟᱨ ᱱᱚᱣᱟ ᱵᱟᱲᱟᱭ ᱠᱟᱛᱮ ᱟᱹᱠᱤᱞ ᱟᱠᱟ ᱫᱚᱦᱚ ᱢᱮᱱᱛᱮ ᱱᱚᱣᱟ ᱟᱹᱠᱤᱞ ᱜᱮᱭᱟᱱ ᱪᱮᱛᱱᱟ, ᱢᱟᱨᱟᱜ ᱜᱟᱲ ᱟᱨ ᱥᱤᱢ ᱜᱟᱲ ᱨᱮᱱᱟᱜ ᱟᱹᱠᱤᱞ ᱜᱮᱭᱟᱱ ᱪᱮᱛᱱᱟ ᱯᱟᱥᱱᱟᱣ ᱥᱟᱶᱛᱮ ᱨᱚᱲ ᱟᱨ ᱨᱚᱱᱚᱲ ᱨᱮᱱᱟᱜ ᱜᱮᱭᱟᱱ ᱦᱚᱸ ᱱᱚᱣᱟ ᱟᱠᱟ ᱫᱚᱦᱚ ᱫᱟᱨᱟᱭ ᱛᱮ ᱥᱟᱱᱟᱢ ᱵᱷᱟᱨᱚᱛᱤᱭᱚ ᱠᱚᱞᱮ ᱞᱟᱹᱭ ᱟᱠᱚ ᱠᱟᱱᱟ᱾ ᱟᱨ ᱵᱷᱟᱨᱚᱛ ᱨᱮᱱ ᱵᱩᱫᱽᱫᱷᱤᱡᱤᱵᱤ ᱠᱚ ᱠᱚᱭᱚᱜ ᱟᱠᱟᱜᱼᱟ ᱠᱤ ᱱᱩᱠᱩ ᱯᱷᱮᱰᱟᱨᱮᱥᱚᱱ ᱪᱮᱫ ᱠᱚ ᱨᱚᱲ ᱠᱟᱱᱟ᱾ ᱟᱨ ᱵᱷᱟᱨᱚᱛ ᱨᱮᱱ ᱥᱟᱥᱚᱱᱤᱭᱟᱹ ᱠᱚ ᱯᱷᱮᱰᱟᱨᱮᱥᱚᱱᱟᱜ ᱨᱚᱲ ᱞᱮᱠᱟᱛᱮ ᱱᱤᱛᱚᱜ ᱠᱟᱹᱢᱤ ᱠᱟᱱᱟ ᱠᱚ ᱢᱮᱱᱛᱮ ᱵᱟᱲᱟᱭ ᱧᱟᱢᱚᱜᱚᱜ ᱠᱟᱱᱟ᱾ ᱟᱫᱚ ᱥᱟᱨᱦᱟᱣ ᱯᱮᱭᱟᱞᱤᱧ ᱛᱮᱦᱮᱧ ᱟᱯᱮ ᱠᱚ ᱱᱚᱣᱟ 11 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱨᱮᱯᱮ ᱥᱮᱞᱮᱫ ᱟᱠᱟᱱᱟ᱾ ᱟᱨ ᱱᱩᱠᱩ ᱯᱟᱹᱴᱷᱩᱣᱟᱹ ᱟᱨ ᱵᱟᱝᱢᱟ ᱯᱚᱫ ᱟᱨ ᱯᱟᱭᱲᱟ ᱞᱮᱠᱟᱛᱮ ᱯᱟᱨᱜᱟᱱᱟ ᱠᱚ, ᱢᱟᱹᱡᱷᱤ ᱠᱚ, ᱫᱮᱥ ᱢᱟᱹᱡᱷᱤ ᱠᱚ ᱴᱷᱮᱱ ᱠᱷᱚᱱ ᱟᱯᱮ ᱵᱟᱨ ᱯᱚᱫ ᱡᱟᱦᱮᱨ ᱠᱷᱚᱱ ᱯᱟᱨᱜᱟᱱᱟ ᱥᱟᱥᱚᱱ ᱨᱮᱱᱟᱜ ᱠᱟᱛᱷᱟ ᱯᱮ ᱟᱸᱡᱚᱢ ᱞᱟᱹᱜᱤᱫ ᱯᱮ ᱫᱩᱲᱩᱵ ᱟᱠᱟᱱ ᱠᱷᱟᱹᱛᱤᱨ᱾ ᱟᱫᱚ ᱱᱤᱛᱚᱜ ᱱᱮᱦᱚᱨ ᱠᱤᱱᱟᱞᱤᱧ, ᱜᱟᱞᱚᱪ ᱠᱤᱱ ᱫᱚᱦᱚᱭᱟ ᱜᱚᱱᱚᱴᱷᱚᱱ ᱫᱤᱥᱚᱢ ᱫᱤᱦᱨᱤ ᱢᱟᱹᱛᱩᱨᱟᱢ ᱢᱟᱨᱰᱤ ᱛᱤᱠᱤᱱ᱾ ᱟᱹᱠᱤᱱ ᱱᱚᱣᱟ 71 ᱥᱮᱨᱢᱟ ᱡᱟᱦᱮᱨ ᱠᱷᱚᱱ ᱯᱟᱨᱜᱟᱱᱟ ᱥᱟᱥᱚᱱ ᱟᱨ ᱵᱟᱝᱢᱟ ᱢᱟᱨᱟᱜ ᱜᱟᱲ ᱨᱮᱱᱟᱜ ᱜᱟᱞᱚᱪ ᱠᱤᱱ ᱫᱚᱦᱚᱭᱟ᱾ ᱟᱹᱰᱤ ᱟᱹᱰᱤ ᱥᱟᱨᱦᱟᱣ ᱫᱤᱥᱚᱢ ᱜᱚᱰᱮᱛ ᱠᱟᱨᱛᱤᱠ ᱪᱚᱱᱫᱨᱚ ᱦᱟᱸᱥᱫᱟ ᱛᱤᱠᱤᱱ᱾ ᱛᱮᱦᱮᱧ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱚᱢ ᱢᱤᱞᱚᱱ ᱨᱮ ᱞᱟᱦᱟᱛᱮ ᱫᱚᱦᱟᱭ ᱠᱟᱢᱨᱩ ᱜᱩᱨᱩ ᱵᱟᱵᱟ ᱴᱷᱮᱱ ᱟᱨ ᱜᱩᱨᱩ ᱜᱚᱢᱠᱮ ᱴᱷᱮᱱ ᱟᱹᱰᱤ ᱞᱟᱥᱟᱬᱦᱮᱫ ᱜᱚᱰ ᱞᱤᱧ ᱪᱟᱞ᱾ ᱥᱟᱶᱛᱮ ᱛᱮᱦᱮᱧ ᱱᱚᱣᱟ ᱢᱟᱹᱱ ᱢᱟᱹᱪᱤ ᱨᱮ ᱦᱮᱡ ᱥᱮᱴᱮᱨ ᱟᱠᱟᱱ ᱜᱚᱱᱚᱴᱷᱚᱱ ᱨᱮᱱ ᱫᱤᱥᱚᱢ ᱯᱩᱨᱩᱫᱷᱩᱞ, ᱥᱟᱶᱛᱮ ᱜᱚᱱᱚᱴᱷᱚᱱ ᱯᱟᱨᱜᱟᱱᱟ, ᱥᱟᱶᱛᱮ ᱜᱚᱱᱚᱴᱷᱚᱱ ᱫᱤᱥᱚᱢ ᱜᱚᱰᱮᱛ, ᱥᱟᱶᱛᱮ ᱜᱚᱱᱚᱴᱷᱚᱱ ᱫᱮᱥ ᱢᱟᱹᱡᱷᱤ ᱵᱟᱵᱟ, ᱥᱟᱶᱛᱮ ᱜᱚᱱᱚᱴᱷᱚᱱ ᱜᱷᱟᱴ ᱯᱟᱨᱜᱟᱱᱟ ᱵᱟᱵᱟ, ᱥᱟᱶᱛᱮ ᱜᱚᱱᱚᱴᱷᱚᱱ ᱟᱹᱛᱠᱤᱨ ᱥᱩᱛᱨᱮᱛ, ᱥᱟᱶᱛᱮ ᱜᱚᱨᱟᱢ ᱢᱟᱹᱡᱷᱤ ᱵᱟᱵᱟ, ᱥᱟᱶᱛᱮ ᱱᱚᱣᱟ ᱵᱷᱟᱞᱠᱤᱪᱩᱣᱟᱹ ᱜᱚᱨᱟᱢ ᱨᱮᱱ ᱟᱹᱛᱩ ᱢᱟᱹᱡᱷᱤ ᱵᱟᱵᱟ ᱟᱨ ᱯᱮᱲᱟ ᱠᱚ, ᱯᱩᱨᱵᱷᱩ ᱠᱚ, ᱠᱩᱴᱩᱢ ᱠᱚ, ᱵᱚᱠᱚᱢ ᱠᱚ, ᱯᱟᱹᱴᱷᱩᱣᱟᱹ ᱠᱚ, ᱡᱟᱹᱣᱨᱤᱭᱟᱹ ᱠᱚ, ᱡᱩᱣᱟᱹᱱ ᱠᱚ, ᱛᱤᱨᱞᱟᱹ ᱠᱚ, ᱯᱩᱨᱩᱫᱷᱩᱞ ᱠᱚ ᱛᱩᱞᱩᱡ ᱟᱹᱞᱤᱧ ᱥᱟᱱᱟᱢ ᱠᱚ ᱞᱟᱥᱟᱬᱦᱮᱫ ᱜᱚᱰ ᱞᱤᱧ ᱪᱟᱞ᱾ ᱛᱮᱦᱮᱧ 71 ᱥᱮᱨᱢᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱨᱮ ᱡᱚᱢ ᱢᱤᱞᱚᱱ ᱨᱮ ᱦᱮᱡ ᱥᱮᱴᱮᱨ ᱟᱠᱟᱱ ᱥᱟᱱᱟᱢ ᱱᱮᱣᱛᱟ ᱯᱮᱲᱟ ᱠᱚ ᱛᱩᱞᱩᱡ ᱛᱮᱦᱮᱧ ᱜᱚᱱᱚᱴᱷᱚᱱᱮ ᱞᱟᱹᱭᱟ᱾ ᱟᱹᱜᱤᱞ ᱯᱟᱹᱦᱤᱞ ᱦᱟᱯᱲᱟᱢ ᱠᱚᱣᱟᱜ ᱠᱟᱛᱷᱟ ᱜᱮᱞᱤᱧ ᱩᱭᱦᱟᱹᱨᱟ᱾ ᱞᱟᱹᱭᱟᱠᱚ, ᱡᱟᱦᱟᱸᱭᱟᱜ ᱱᱟᱜᱟᱢ ᱵᱟᱹᱱᱩᱜᱼᱟ, ᱩᱱᱤᱭᱟᱜ ᱫᱚ ᱟᱜᱟᱢ ᱵᱟᱹᱱᱩᱜᱼᱟ᱾ ᱟᱫᱚ ᱱᱟᱜᱟᱢ ᱫᱚ ᱪᱮᱫ ᱞᱮᱠᱟ ᱵᱟᱹᱱᱩᱜᱼᱟ? ᱱᱚᱜᱼᱚᱭ ᱡᱮ ᱫᱤᱥᱚᱢ ᱜᱚᱰᱮᱛ ᱛᱤᱠᱤᱱ ᱠᱤᱱ ᱞᱟᱹᱭ ᱠᱮᱫ ᱡᱮ ᱢᱚᱭᱩᱨᱵᱷᱚᱸᱡᱽ ᱫᱚ ᱫᱤᱥᱚᱢ ᱜᱮ ᱠᱟᱱᱟ᱾ ᱟᱸᱡᱚᱢ ᱟᱠᱟᱫ ᱞᱤᱧ ᱥᱮᱨᱮᱧ ᱠᱚᱨᱮ ᱦᱚᱸ, ᱥᱩᱱᱟᱹᱨᱟᱢ ᱥᱚᱨᱮᱱ ᱛᱤᱠᱤᱱᱟᱜ ᱥᱮᱨᱮᱧ ᱢᱟ ᱵᱟᱹᱞᱤᱧ ᱟᱸᱡᱚᱢ ᱛᱤᱭᱳᱜ ᱞᱮᱜᱼᱟ, ᱛᱚᱵᱮ ᱦᱚᱸ ᱩᱱᱠᱤᱱᱟᱜ ᱛᱩᱢᱟᱹᱞᱟᱜ ᱱᱟᱦᱟᱜ ᱠᱚᱜᱮ ᱚᱱᱟ ᱛᱩᱢᱟᱹᱞ ᱛᱮᱫ ᱠᱚ ᱟᱹᱲᱛᱤ ᱜᱮᱭᱟ᱾ ᱡᱮᱢᱚᱱ ᱢᱚᱭᱩᱨᱵᱷᱚᱸᱡᱽ ᱫᱚ ᱱᱩᱭ ᱫᱚ ᱫᱤᱥᱚᱢ ᱪᱮ ᱯᱚᱱᱚᱛ ᱜᱮ ᱛᱟᱦᱮᱸ ᱞᱮᱱᱟᱭ, ᱱᱩᱭ ᱫᱚ ᱡᱤᱞᱟ ᱫᱚᱭ ᱵᱟᱝ ᱠᱟᱱ ᱛᱟᱦᱮᱸᱫ᱾ ᱛᱚ ᱱᱤᱛᱚᱝ ᱦᱚᱭᱛᱚ ᱠᱚᱞᱵᱚᱞ ᱪᱷᱚᱞ ᱠᱟᱛᱮ ᱢᱤᱫᱴᱟᱝ ᱡᱤᱞᱟ ᱢᱮᱱᱛᱮ ᱠᱚ ᱧᱩᱢ ᱟᱠᱟᱣᱟᱫ ᱵᱚᱱ, ᱵᱟᱝ ᱠᱚ ᱢᱟᱱᱟᱣ ᱦᱚᱪᱚᱭᱮᱫ ᱵᱚᱱ, ᱦᱮᱸ ᱦᱳᱭ, ᱵᱚᱲᱦᱮ ᱛᱮᱠᱚ ᱦᱮᱸ ᱦᱚᱪᱚᱭᱮᱫ ᱵᱚᱱ᱾ ᱛᱚ ᱱᱟᱜᱟᱢ ᱦᱩᱛᱠᱟᱹᱢ ᱵᱚᱱ ᱵᱟᱲᱟᱭ ᱞᱮ ᱡᱮ ᱟᱢᱟᱜ ᱱᱟᱜᱟᱢ ᱫᱚ ᱪᱮᱫ ᱠᱟᱱᱟ ᱟᱨ ᱟᱢᱟᱜ ᱚᱨᱤᱡᱤᱱᱟᱞᱤᱴᱤ ᱫᱚ ᱪᱮᱫ ᱠᱟᱱᱟ, ᱦᱩᱱᱟᱹᱝ ᱱᱤᱡᱮ ᱦᱚᱸ ᱡᱚᱛᱚ ᱠᱚᱜᱮ ᱵᱚᱱ ᱵᱟᱲᱟᱭ ᱠᱷᱟᱱ ᱫᱚ ᱦᱟᱯᱮᱱ ᱫᱤᱱ ᱨᱮ ᱱᱤᱛᱚᱜ ᱠᱷᱚᱱᱟᱜ ᱡᱮ ᱢᱚᱭᱩᱨᱵᱷᱚᱸᱡᱽ ᱯᱚᱱᱚᱛ ᱠᱷᱟᱹᱛᱤᱨ ᱡᱮ ᱢᱟᱹᱡᱷᱤ ᱯᱟᱨᱜᱟᱱᱟ ᱠᱚᱣᱟᱜ ᱟᱹᱭᱫᱟᱹᱨᱤ ᱠᱷᱟᱹᱛᱤᱨ ᱦᱚᱭᱛᱚ ᱱᱚᱣᱟ ᱯᱚᱱᱚᱛ ᱨᱤᱱ ᱥᱟᱱᱟᱢ ᱢᱟᱹᱡᱷᱤ ᱠᱚᱜᱮ ᱱᱚᱣᱟ ᱵᱚᱱ ᱟᱥᱚᱜᱼᱟ ᱦᱩᱛᱠᱟᱹᱢ ᱵᱷᱟᱨᱚᱛ ᱥᱚᱨᱠᱟᱨ ᱴᱷᱮᱱ ᱠᱷᱚᱱᱟᱜ᱾ ᱟᱫᱚ ᱢᱟᱹᱡᱷᱤ ᱠᱚᱫᱚ ᱪᱮᱫ ᱵᱚᱱ ᱟᱥᱚᱜᱼᱟ ᱵᱷᱟᱨᱚᱛ ᱥᱚᱨᱠᱟᱨ ᱴᱷᱮᱱ ᱠᱷᱚᱱᱟᱜ ᱫᱚ? ᱵᱟᱝᱟ, ᱟᱞᱮ ᱢᱟᱞᱮ ᱢᱟᱹᱡᱷᱤ ᱠᱟᱱᱟ, ᱟᱞᱮ ᱫᱚ ᱢᱟᱹᱱᱟᱱ ᱦᱚᱲ ᱠᱟᱱᱟᱞᱮ ᱟᱹᱛᱩ ᱜᱚᱨᱟᱢ ᱨᱮᱱ, ᱴᱷᱤᱠ ᱜᱮᱭᱟ᱾ ᱪᱮᱫ ᱨᱮᱱ ᱢᱟᱹᱱᱟᱱ ᱦᱚᱲ ᱠᱟᱱᱟ ᱵᱚᱱ? ᱵᱟᱝᱟ, ᱵᱤᱦᱟ ᱵᱟᱯᱞᱟ, ᱪᱷᱩᱛ ᱪᱷᱟᱹᱴᱭᱟᱹᱨ, ᱢᱚᱨᱱᱟ ᱜᱚᱨᱱᱟ ᱨᱮ ᱢᱟᱹᱡᱷᱤᱭᱟᱜ ᱫᱚ ᱵᱟᱨ ᱯᱷᱩᱲᱩᱜ ᱦᱟᱺᱰᱤ, ᱵᱟᱨ ᱯᱟᱛᱲᱟ ᱫᱟᱠᱟ, ᱵᱟᱨ ᱯᱷᱩᱲᱩᱜ ᱩᱛᱩ, ᱵᱟᱥ᱾ ᱟᱡᱟᱜ ᱱᱤᱡᱚᱨᱟᱜ ᱚᱲᱟᱜ ᱨᱮᱱᱟᱜ ᱠᱟᱢ ᱠᱟᱡᱽ ᱵᱟᱹᱜᱤ ᱦᱚᱴᱚ ᱠᱟᱛᱮ ᱨᱮᱦᱚᱸ ᱜᱮ ᱟᱹᱛᱩ ᱜᱚᱨᱟᱢ ᱨᱮᱱᱟᱜ ᱠᱟᱢ ᱠᱟᱡᱮ ᱛᱩᱞᱟᱹᱣᱮᱜᱼᱟ, ᱤᱠᱷᱟᱹᱱ ᱠᱩᱲᱟᱹᱭ ᱫᱚ ᱛᱟᱭ ᱵᱟᱨ ᱯᱟᱛᱲᱟ ᱫᱟᱠᱟ, ᱵᱟᱨ ᱯᱷᱩᱲᱩᱜ ᱦᱟᱺᱰᱤ, ᱵᱟᱝᱠᱷᱟᱱ ᱵᱟᱨ ᱯᱷᱩᱲᱩᱜ ᱞᱮᱴᱚ ᱟᱨ ᱵᱟᱨ ᱯᱷᱩᱲᱩᱜ ᱩᱛᱩ᱾ ᱱᱤᱱᱟᱹᱜ ᱛᱮᱠᱷᱟᱱ ᱜᱮ ᱥᱟᱱᱛᱤ᱾ ᱱᱟᱜᱟᱢᱮ ᱢᱮᱱᱮᱜᱼᱟ, ᱱᱩᱠᱩ ᱡᱟᱦᱟᱸ ᱢᱟᱹᱡᱷᱤ ᱯᱟᱨᱜᱟᱱᱟ ᱠᱚ ᱠᱟᱱᱟ ᱠᱚ, ᱡᱚᱠᱷᱚᱱ ᱵᱷᱟᱨᱚᱛ ᱥᱚᱨᱠᱟᱨ ᱨᱮᱱ ᱡᱚᱛᱚ ᱠᱟᱱ ᱜᱮᱭᱟᱵᱚᱱ ᱟᱹᱭᱫᱟᱹᱨᱤ ᱧᱟᱢ ᱨᱮᱱ ᱦᱚᱠᱫᱟᱨ, ᱟᱨ ᱱᱚᱣᱟ ᱢᱟ ᱯᱟᱹᱦᱤᱞ ᱨᱮ ᱛᱟᱦᱮᱸ ᱴᱷᱟᱹᱣᱠᱟᱹ ᱞᱮᱱ ᱜᱮᱭᱟ᱾ ᱮᱴᱟᱜ ᱠᱚ ᱠᱷᱟᱱ ᱫᱚ ᱢᱤᱫᱴᱟᱝ ᱵᱤᱪᱟᱹᱨ ᱟᱪᱟᱨ ᱫᱩᱲᱩᱵ ᱠᱟᱱ, ᱵᱤᱦᱟ ᱵᱟᱯᱞᱟᱭ ᱫᱩᱲᱩᱵ ᱠᱟᱱ, ᱡᱟᱦᱟᱱᱟᱜ ᱨᱮᱱᱟᱜ ᱜᱮ ᱫᱩᱲᱩᱵ ᱠᱟᱱ, ᱩᱱᱤ ᱠᱷᱟᱱ ᱫᱚ ᱪᱟᱹᱠᱨᱤ ᱱᱩᱠᱨᱤ ᱞᱮᱠᱟ ᱟᱨᱮ ᱪᱟᱹᱠᱨᱤ ᱠᱮᱜᱼᱟ, ᱩᱱᱤ ᱫᱚ ᱢᱟᱹᱱ ᱢᱟᱹᱪᱤ ᱨᱮ ᱫᱩᱲᱩᱵ ᱠᱟᱛᱮ ᱩᱱᱤ ᱫᱚ ᱫᱚᱨᱢᱟᱭ ᱟᱛᱟᱝ ᱡᱚᱝ ᱠᱟᱱᱟ᱾ ᱤᱠᱷᱟᱹᱱ ᱱᱩᱠᱩ ᱢᱟᱹᱡᱷᱤ ᱯᱟᱨᱜᱟᱱᱟ ᱠᱚᱜᱮ ᱟᱹᱫ ᱵᱩᱱᱤᱭᱟᱹᱫ ᱠᱷᱚᱱᱟᱜ ᱟᱹᱛᱩ ᱫᱤᱥᱚᱢ ᱠᱚ ᱛᱮᱸᱜᱮᱱ ᱞᱮᱫ ᱨᱮᱦᱚᱸ ᱜᱮ, ᱤᱱᱟᱹ ᱵᱟᱨ ᱯᱟᱛᱲᱟ ᱫᱟᱠᱟ ᱛᱮ ᱨᱮᱦᱚᱸ ᱵᱚᱱ ᱦᱮᱸ ᱟᱠᱟᱫ ᱜᱮᱭᱟ᱾ ᱱᱟᱜᱟᱢᱤᱭᱟᱹ ᱠᱚᱣᱟᱜ ᱠᱟᱛᱷᱟ ᱜᱮᱞᱤᱧ ᱟᱸᱡᱚᱢ ᱟᱠᱟᱫᱼᱟ᱾ ᱱᱤᱭᱟᱹ ᱥᱩᱨ ᱥᱟᱰᱜᱮ ᱟᱹᱛᱩ ᱮᱠᱰᱟ ᱯᱚᱧᱪᱟᱱᱚᱱ ᱢᱟᱨᱰᱤ ᱦᱚᱲ ᱠᱚ ᱠᱚ ᱞᱟᱹᱭᱟ, ᱟᱹᱞᱤᱧ ᱫᱚ ᱵᱟᱹᱞᱤᱧ ᱧᱮᱞ ᱟᱠᱟᱫ ᱠᱚᱣᱟ᱾ ᱢᱮᱱ ᱟᱠᱚ ᱩᱱᱤ ᱫᱚ ᱯᱚᱧᱪᱟ ᱠᱚᱝᱠᱟ ᱢᱮᱱᱛᱮ ᱠᱚ ᱢᱮᱛᱟᱭᱟ᱾ ᱠᱚᱭᱮᱞ ᱯᱚᱧᱪᱟᱱᱚᱱ ᱢᱟᱨᱰᱤ ᱯᱚᱧᱪᱟ ᱠᱚᱝᱠᱟ ᱢᱮᱱᱛᱮ ᱠᱚ ᱢᱮᱛᱟᱭᱟ᱾ ᱠᱷᱟᱹᱛᱤᱨ ᱪᱮᱫᱟᱜ? ᱵᱟᱝᱟ, ᱩᱱᱤ ᱫᱚᱭ ᱥᱮᱨᱮᱧ ᱵᱟᱲᱟᱭᱟ᱾ ᱪᱮᱫ ᱮ ᱥᱮᱨᱮᱧ ᱵᱟᱲᱟᱭᱟ? ᱩᱱᱤ ᱫᱚ ᱠᱟᱛᱷᱟᱱ ᱦᱚᱲ ᱫᱚᱢ ᱞᱟᱹᱭᱟᱭ ᱠᱷᱟᱱ ᱢᱟ ᱵᱟᱭ ᱯᱟᱹᱛᱭᱟᱹᱜᱼᱟ, ᱵᱟᱭ ᱠᱷᱟᱹᱛᱤᱨᱟᱜᱼᱟ᱾ ᱱᱟᱦᱟᱜ ᱨᱤᱱ ᱟᱞᱮ ᱛᱚᱨᱟ ᱠᱚ ᱠᱤ ᱵᱟᱝ ᱡᱩᱣᱟᱹᱱ ᱛᱚᱨᱟ ᱠᱚᱣᱟᱜ ᱠᱟᱛᱷᱟ ᱦᱚᱸᱞᱤᱧ ᱨᱚᱲ ᱛᱚᱨᱟ ᱠᱟᱜ ᱜᱮᱭᱟ᱾ ᱯᱟᱹᱦᱤᱞ ᱨᱤᱱ ᱦᱟᱯᱲᱟᱢ ᱠᱚ ᱡᱟᱦᱟᱸ ᱱᱤᱛᱚᱜ ᱟᱹᱛᱩ ᱴᱚᱞᱟ ᱨᱮᱦᱚᱸ ᱢᱮᱱᱟᱜ ᱟᱠᱟᱫ ᱠᱚᱜᱮ, ᱦᱚᱭᱛᱚ ᱱᱩᱠᱩ ᱢᱟᱹᱡᱷᱤ ᱠᱚ ᱦᱩᱭᱩᱜ ᱠᱤ ᱵᱟᱝ ᱯᱟᱨᱜᱟᱱᱟ ᱠᱚ ᱦᱩᱭᱩᱜ, ᱱᱩᱠᱩ ᱠᱚᱦᱚᱸ ᱠᱟᱱ ᱜᱮᱭᱟ ᱠᱚ᱾ ᱟᱫᱚ ᱚᱱᱮ ᱠᱚ ᱞᱟᱹᱭ ᱞᱮᱠᱟ, ᱠᱟᱛᱷᱟᱢ ᱪᱮᱫᱚᱜ ᱠᱷᱟᱱ ᱯᱮᱭᱟ ᱵᱚᱦᱚᱜ ᱦᱚᱲ ᱥᱟᱞᱟᱜ ᱫᱩᱲᱩᱵ ᱯᱟᱱᱛᱮᱜ ᱢᱮ᱾ ᱜᱚᱴᱟ ᱫᱷᱟᱹᱨᱛᱤᱢ ᱫᱟᱬᱟ ᱟᱹᱪᱩᱨ ᱨᱮᱦᱚᱸ ᱯᱮᱭᱟ ᱵᱚᱦᱚᱜ ᱦᱚᱲ ᱢᱟ ᱵᱟᱢ ᱧᱟᱢ ᱫᱟᱲᱮᱭᱟᱭᱟ᱾ ᱮᱱᱠᱷᱟᱱ ᱚᱠᱚᱭ ᱥᱟᱞᱟᱜ ᱮᱢ ᱜᱟᱞᱢᱟᱨᱟᱣᱟ? ᱚᱠᱚᱭᱟᱜ ᱠᱟᱛᱷᱟᱢ ᱟᱛᱮᱱᱟ? ᱛᱮ ᱩᱱᱤ ᱟᱢ ᱠᱟᱛᱷᱟᱭ ᱞᱟᱹᱭᱟᱢ ᱠᱷᱟᱱ ᱟᱢᱮᱢ ᱪᱮᱫᱚᱜᱼᱟ᱾ ᱠᱟᱛᱷᱟ ᱫᱚ ᱚᱱᱮ ᱚᱱᱠᱟᱱᱟᱜ ᱠᱟᱛᱷᱟ ᱦᱤᱥᱟᱹᱵ ᱜᱮ ᱩᱱᱤ ᱯᱚᱧᱪᱟ ᱦᱚᱸ ᱟᱡ ᱡᱟᱦᱟᱸ ᱠᱟᱛᱷᱟᱭ ᱢᱚᱱ ᱨᱮ ᱵᱷᱮᱭᱟᱲ ᱦᱮᱡ ᱟᱭ ᱠᱟᱱ ᱛᱟᱦᱮᱸᱫ, ᱚᱱᱟ ᱢᱟ ᱦᱚᱲ ᱢᱮᱱᱛᱮ ᱢᱟ ᱵᱟᱠᱚ ᱟᱸᱡᱚᱢᱮᱫ ᱛᱟᱦᱮᱸᱫ᱾ ᱩᱱᱤ ᱢᱟᱠᱚ ᱞᱟᱸᱫᱟ ᱵᱚᱛᱚᱡ ᱟᱭ ᱠᱟᱱ ᱛᱟᱦᱮᱸᱫ᱾ ᱟᱫᱚ ᱦᱚᱲ ᱫᱚ ᱵᱟᱠᱚ ᱟᱸᱡᱚᱢ ᱠᱷᱟᱱ ᱩᱱᱤ ᱫᱚ ᱟᱡᱟᱜ ᱢᱚᱱ ᱨᱟᱹᱥᱠᱟᱹ ᱵᱟᱠᱷᱨᱟ ᱜᱮ ᱟᱫᱚᱭ ᱥᱮᱨᱮᱧ ᱡᱚᱝ ᱠᱟᱱ ᱛᱟᱦᱮᱸᱫ᱾ ᱚᱱᱟ ᱥᱮᱨᱮᱧ ᱦᱚᱸ ᱠᱟᱞᱟ ᱠᱚᱝᱠᱟ ᱞᱮᱠᱟ ᱟᱹᱛᱷᱟᱹᱣᱲᱤ ᱫᱚ ᱵᱟᱭ ᱥᱮᱨᱮᱧ ᱟᱠᱟᱫᱟ᱾ ᱩᱱᱤ ᱫᱚᱭ ᱥᱮᱨᱮᱧᱮᱫ ᱛᱟᱦᱮᱸ ᱫᱚ, ᱨᱚᱲ ᱞᱮᱠᱟ ᱛᱮᱞᱤᱧ ᱞᱟᱹᱭ, ᱫᱤᱱᱮᱢ ᱱᱟᱞᱦᱟ ᱠᱟᱱᱟ ᱛᱤᱥᱮᱢ ᱠᱟᱹᱢᱤ ᱛᱟᱢᱟ ᱟᱢᱟᱜ, ᱫᱤᱱᱮᱢ ᱱᱟᱞᱦᱟ ᱠᱟᱱᱟ, ᱫᱤᱱᱮᱢ ᱱᱟᱞᱦᱟ ᱠᱟᱱᱟ ᱛᱤᱥᱮᱢ ᱠᱟᱹᱢᱤ ᱛᱟᱢᱟ, ᱟᱢᱛᱮ ᱟᱢ ᱟᱹᱥᱩᱞᱚᱜ ᱛᱤᱥᱮᱢ ᱪᱮᱫ? ᱦᱚᱲᱟᱜ ᱜᱮᱢ ᱠᱟᱹᱢᱤᱭᱟ, ᱟᱢᱟᱜ ᱛᱤᱥᱮᱢ ᱠᱟᱹᱢᱤ? ᱱᱚᱜᱼᱚ ᱱᱚᱝᱠᱟᱱ ᱞᱮᱠᱟᱱ ᱠᱟᱛᱷᱟ ᱡᱚᱠᱷᱚᱱᱮ ᱢᱮᱱᱮᱫ ᱛᱟᱦᱮᱸ ᱫᱚ, ᱱᱟᱞᱦᱟ ᱛᱩᱢᱟᱹᱞ ᱦᱚᱸ ᱢᱤᱫᱴᱟᱝ ᱯᱩᱛᱷᱤ ᱚᱞ ᱞᱮᱫ ᱛᱟᱦᱮᱸᱫ ᱜᱮ, ᱱᱤᱛᱚᱜ ᱱᱟᱦᱟᱜ ᱦᱚᱸ ᱧᱟᱢᱚᱜ ᱠᱟᱱ ᱜᱮᱭᱟ᱾ ᱱᱟᱞᱦᱟ ᱦᱩᱲᱩ ᱛᱮᱪᱮᱢ ᱯᱚᱴᱚᱢ ᱵᱟᱸᱫᱤ ᱠᱮᱭᱟ, ᱠᱩᱲᱟᱹᱭ ᱫᱷᱚᱱ ᱛᱮ ᱛᱤᱥᱮᱢ ᱠᱤᱥᱟᱹᱬ ᱠᱚᱜᱼᱟ? ᱥᱟᱹᱨᱤ ᱛᱮᱦᱚᱸ ᱜᱮ ᱫᱤᱱᱮᱢ ᱱᱟᱞᱦᱟ ᱨᱮᱦᱚᱸ ᱜᱮ ᱦᱩᱭᱟᱹ, ᱯᱟᱞᱮᱱᱚᱜ ᱱᱟᱞᱦᱟ ᱦᱩᱲᱩ ᱛᱮᱫᱚ ᱵᱟᱢ ᱯᱚᱴᱚᱢ ᱵᱟᱸᱫᱤ ᱠᱮᱭᱟ᱾ ᱦᱩᱱᱟᱹᱝ ᱟᱯᱱᱟᱨᱟᱜ ᱵᱟᱹᱫᱽ ᱠᱷᱮᱛ ᱢᱮᱱᱟᱜ ᱠᱷᱟᱱ ᱫᱚ, ᱡᱩᱫᱤ ᱢᱤᱫ ᱵᱟᱨ ᱠᱮᱫᱟᱨ ᱦᱚᱸᱢ ᱪᱟᱥᱵᱟᱥ ᱞᱮᱠᱷᱟᱱ ᱫᱚ, ᱢᱤᱫᱴᱟᱝ ᱜᱟᱱ ᱰᱩᱵ ᱵᱟᱸᱫᱤ ᱛᱮᱱᱟᱜ ᱦᱚᱸᱢ ᱵᱟᱸᱫᱤ ᱫᱟᱲᱮᱭᱟᱜᱼᱟ᱾ ᱟᱫᱚ ᱛᱮᱦᱮᱧ ᱱᱩᱠᱩ ᱯᱚᱧᱪᱟᱱᱚᱱ ᱢᱟᱨᱰᱤ ᱛᱮᱠᱚ ᱞᱮᱠᱟᱱᱟᱜ ᱠᱟᱛᱷᱟ, ᱛᱮᱦᱮᱧ ᱱᱟᱜᱟᱢᱤᱭᱟᱹ ᱠᱚ ᱠᱟᱱ ᱜᱮᱭᱟ ᱠᱚ, ᱩᱱᱠᱩ ᱦᱚᱸ ᱛᱮᱦᱮᱧ ᱟᱵᱚᱣᱟᱜ ᱥᱮᱨᱣᱟ ᱥᱟᱶᱛᱟ ᱥᱚᱢᱟᱡᱽ ᱨᱮᱱᱟᱝ ᱫᱩᱠ ᱥᱩᱠ ᱧᱮᱞ ᱠᱟᱛᱮ ᱜᱮ ᱱᱚᱝᱠᱟᱱᱟᱜ ᱠᱟᱹᱢᱤ ᱦᱚᱨᱟ ᱠᱚ ᱩᱨᱟᱹᱞ ᱞᱮᱜᱼᱟ᱾ ᱛᱮᱦᱮᱧ ᱩᱱᱠᱩ ᱯᱚᱧᱪᱟ ᱞᱮᱠᱟᱱᱟᱜ ᱠᱟᱛᱷᱟ ᱞᱤᱧ ᱞᱟᱹᱭ ᱥᱚᱫᱚᱨᱟ, ᱡᱟᱦᱟᱸ ᱞᱤᱧ ᱟᱸᱡᱚᱢ ᱟᱠᱟᱫ᱾ ᱯᱚᱧᱪᱟᱱᱚᱱ ᱢᱟᱨᱰᱤ ᱫᱚᱭ ᱩᱱᱤ ᱠᱟᱱ ᱛᱟᱦᱮᱸ ᱫᱚ, ᱩᱱᱤ ᱴᱷᱮᱱ ᱩᱱᱠᱤᱱᱟᱜ ᱩᱱᱟᱹᱝ ᱫᱟᱲᱮ ᱦᱚᱸ ᱛᱟᱦᱮᱸ ᱞᱮᱱᱟ᱾ ᱡᱮᱞᱮᱱ ᱥᱟᱭᱠᱚᱞ ᱫᱚ ᱯᱟᱭᱰᱮᱞ ᱫᱚ ᱵᱟᱝ ᱦᱩᱭ ᱟᱹᱠᱤᱱ ᱛᱟᱦᱮᱸᱫ, ᱤᱠᱷᱟᱹᱱ ᱥᱟᱭᱠᱚᱞ ᱮ ᱫᱟᱹᱲ ᱛᱟᱦᱮᱸ ᱫᱚ᱾ ᱟᱨ ᱥᱟᱭᱠᱚᱞ ᱨᱮ ᱫᱮᱡ ᱠᱟᱛᱮ ᱵᱟᱱᱟᱢ ᱦᱚᱸᱠᱤᱱ ᱨᱮᱛᱟ ᱤᱫᱤᱭᱟ, ᱟᱨ ᱥᱟᱭᱠᱚᱞ ᱦᱚᱸ ᱫᱟᱹᱲ ᱠᱚᱜ ᱜᱮᱭᱟ, ᱟᱨ ᱥᱮᱨᱮᱧ ᱦᱚᱸᱠᱤᱱ ᱥᱮᱨᱮᱧ ᱤᱫᱤ ᱜᱮᱭᱟ᱾ ᱱᱚᱜᱼᱚᱭ ᱱᱚᱝᱠᱟᱱᱟᱜ ᱦᱟᱵ ᱵᱷᱟᱵ ᱧᱮᱞ ᱠᱟᱛᱮ, ᱱᱚᱜᱼᱚᱭ ᱱᱚᱝᱠᱟᱱᱟᱜ ᱵᱷᱚᱲᱚᱠ ᱵᱷᱚᱝᱜᱤ ᱧᱮᱞ ᱠᱟᱛᱮ ᱦᱚᱲ ᱫᱚᱠᱚ ᱢᱮᱛᱟᱭ ᱛᱟᱦᱮᱸᱫ ᱠᱚᱝᱠᱟ ᱯᱚᱧᱪᱟ᱾ ᱟᱪᱪᱷᱟ, ᱱᱚᱰᱮ ᱱᱟᱥᱮᱱᱟᱜ ᱨᱚᱲ ᱜᱟᱱᱚᱜᱼᱟ ᱡᱮ ᱫᱤᱱᱮᱢ ᱱᱟᱞᱦᱟ ᱠᱟᱱᱟ, ᱛᱤᱥᱮᱢ ᱠᱟᱹᱢᱤ ᱛᱟᱢᱟ, ᱛᱤᱥᱚᱜ ᱟᱢ ᱫᱚ ᱟᱫᱚᱢ ᱟᱹᱥᱩᱞᱚᱜᱼᱟ, ᱱᱚᱣᱟ ᱥᱮᱨᱮᱧ ᱛᱟᱹᱠᱤᱱ ᱪᱮᱫ ᱵᱟᱹᱲᱤᱡ ᱜᱮᱭᱟ? ᱮᱴᱟᱜ ᱦᱚᱲᱟᱜ ᱜᱮ ᱡᱩᱫᱤᱢ ᱠᱟᱹᱢᱤᱭᱟ, ᱟᱢᱟᱜ ᱵᱟᱢ ᱠᱟᱹᱢᱤ ᱠᱷᱟᱱ, ᱮᱱᱠᱷᱟᱱ ᱟᱹᱥᱩᱞᱚᱜ ᱟᱢ ᱛᱤᱥ? ᱱᱚᱣᱟ ᱢᱟᱛᱚ ᱵᱟᱹᱲᱤᱡ ᱠᱟᱛᱷᱟ ᱢᱟ ᱟᱹᱞᱤᱧᱟᱜ ᱦᱤᱥᱟᱹᱵ ᱛᱮᱢᱟ ᱵᱟᱝ ᱠᱟᱱᱟ᱾ ᱮᱱᱠᱷᱟᱱ ᱠᱚᱝᱠᱟᱭᱮᱱᱟᱭ ᱪᱮᱫ ᱞᱮᱠᱟ? ᱛᱚ ᱯᱟᱞᱮ ᱠᱷᱟᱱ ᱟᱹᱵᱤᱱᱟᱜ ᱵᱚᱦᱚᱜ ᱨᱮᱱᱟᱝ ᱪᱮ ᱩᱱᱠᱩᱣᱟᱜ ᱵᱚᱦᱚᱜ ᱨᱮᱱᱟᱝ ᱦᱟᱛᱟᱝ ᱨᱮᱱᱟᱝ ᱯᱟᱠᱚᱲ ᱜᱮ ᱯᱟᱞᱮ ᱵᱟᱝ ᱛᱟᱦᱮᱸ ᱞᱮᱱ ᱤᱫᱤ ᱛᱮ ᱦᱚᱭᱛᱳ ᱚᱱᱠᱟ ᱢᱮᱱᱛᱮ ᱠᱚ ᱵᱟᱵ ᱞᱮᱫᱮᱭᱟ᱾ ᱟᱫᱚ ᱛᱮᱦᱮᱧ ᱜᱚᱱᱚᱴᱷᱚᱱ ᱦᱚᱸ ᱱᱚᱜᱼᱚᱭ ᱱᱚᱝᱠᱟ ᱵᱷᱟᱨᱚᱛ ᱡᱟᱠᱟᱛ ᱨᱮ ᱪᱮ ᱛᱮᱦᱮᱧ ᱵᱷᱚᱸᱡᱽ ᱡᱟᱠᱟᱛ ᱨᱮ ᱜᱚᱴᱟ ᱜᱮ ᱱᱚᱝᱠᱟᱱᱟᱜ ᱫᱩᱯᱲᱩᱵ ᱦᱚᱸ ᱦᱚᱭᱛᱳᱭ ᱫᱚᱦᱚ ᱟᱹᱜᱩ ᱟᱠᱟᱫ ᱜᱮᱭᱟ᱾ ᱛᱮᱦᱮᱧ ᱱᱚᱣᱟ ᱢᱟᱹᱡᱷᱤ ᱯᱟᱨᱜᱟᱱᱟ ᱡᱤᱭᱟᱹᱛ ᱢᱟᱦᱟ 71 ᱥᱮᱨᱢᱟ ᱥᱟᱶᱛᱮ ᱟᱨᱦᱚᱸ ᱟᱭᱢᱟ ᱞᱮᱠᱟᱱᱟᱜ ᱠᱟᱹᱢᱤ ᱦᱚᱨᱟ ᱫᱩᱯᱲᱩᱵ ᱢᱤᱫᱩᱱ ᱫᱚᱦᱚ ᱟᱹᱜᱩ ᱟᱠᱟᱫ ᱜᱮᱭᱟᱭ᱾ ᱫᱤᱥᱚᱢ ᱦᱚᱲ ᱵᱟᱨ ᱯᱚᱫ ᱫᱟᱹᱞ ᱟᱱᱟᱜ ᱠᱟᱛᱷᱟ ᱠᱚ ᱵᱟᱰᱟᱭ ᱛᱟᱨᱟ ᱫᱟᱲᱮᱭᱟᱜ ᱢᱟ᱾ ᱟᱫᱚ ᱟᱨᱦᱚᱸ ᱢᱟᱹᱪᱤ ᱨᱮᱱ ᱯᱮᱲᱟ ᱠᱚ ᱢᱮᱱᱟᱜ ᱟᱠᱟᱫ ᱠᱚᱜᱮᱭᱟ᱾ ᱟᱹᱞᱤᱧᱟᱜ ᱠᱟᱛᱷᱟ ᱟᱹᱰᱤ ᱵᱟᱹᱲᱛᱤ ᱵᱟᱝ ᱨᱚᱲ ᱠᱟᱛᱮ ᱱᱤᱱᱟᱹᱜ ᱨᱮᱜᱮ ᱟᱹᱞᱤᱧᱟᱜ ᱜᱟᱞᱚᱪ ᱫᱚᱞᱤᱧ ᱛᱷᱩᱠᱩᱢ ᱫᱚᱦᱚ ᱠᱮᱫᱟ᱾ ᱟᱹᱰᱤ ᱟᱹᱰᱤ ᱥᱟᱨᱦᱟᱣ ᱜᱚᱱᱚᱴᱷᱚᱱ ᱫᱤᱥᱚᱢ ᱫᱤᱦᱨᱤ ᱢᱟᱹᱫᱷᱩᱨᱟᱢ ᱢᱟᱨᱟᱱᱰᱤ ᱛᱤᱠᱤᱱ᱾ ᱟᱹᱠᱤᱱᱟᱜ ᱜᱟᱞᱚᱪ ᱠᱤᱱ ᱫᱚᱦᱚ ᱠᱮᱫᱼᱟ ᱱᱚᱣᱟ 71 ᱥᱮᱨᱢᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱨᱮ᱾ ᱟᱫᱚ ᱱᱤᱛᱚᱜ ᱞᱤᱧ ᱱᱮᱦᱚᱨ ᱠᱤᱱᱟ ᱱᱚᱣᱟ ᱤᱫᱤ ᱠᱟᱛᱮ ᱱᱟᱥᱮᱱᱟᱜ ᱠᱤᱱ ᱵᱤᱥᱲᱤᱭᱟ᱾ ᱟᱹᱛᱠᱤᱨ ᱥᱩᱛᱨᱮᱛ ᱠᱚᱵᱤᱨ ᱛᱤᱠᱤᱱ, ᱛᱮᱦᱮᱧ ᱢᱟᱹᱡᱷᱤ ᱯᱟᱨᱜᱟᱱᱟ ᱡᱤᱭᱟᱹᱛ ᱢᱟᱦᱟ ᱫᱚ ᱪᱮᱫᱟᱜ ᱟᱨ ᱵᱷᱚᱸᱡᱽ ᱫᱤᱥᱚᱢ ᱨᱮᱱᱟᱜ ᱱᱟᱜᱟᱢ ᱫᱚ ᱪᱮᱫ ᱠᱟᱱᱟ? ᱛᱮᱦᱮᱧ ᱢᱟᱨᱟᱜ ᱜᱟᱲ ᱨᱤᱱᱤᱡ ᱦᱚᱲ, ᱛᱮᱦᱮᱧ ᱥᱤᱢ ᱜᱟᱲ ᱨᱤᱱᱤᱡ ᱦᱚᱲ ᱢᱟᱨᱟᱜ ᱜᱟᱲ ᱨᱮ ᱪᱮᱫᱟᱜ? ᱟᱹᱠᱤᱱ ᱚᱱᱟ ᱤᱫᱤ ᱠᱟᱛᱮ ᱜᱟᱞᱚᱪ ᱠᱤᱱ ᱫᱚᱦᱚᱭᱟ᱾ ᱠᱚᱵᱤᱨ ᱟᱹᱛᱠᱤᱨ ᱥᱩᱛᱨᱮᱛ᱾ ᱱᱚᱰᱮ ᱦᱮᱡ ᱥᱮᱴᱮᱨ ᱟᱠᱟᱱ ᱡᱟᱦᱮᱨ ᱠᱷᱚᱱ ᱯᱟᱨᱜᱟᱱᱟ ᱥᱟᱥᱚᱱ ᱯᱚᱱᱰ ᱯᱮᱲᱟ ᱞᱮᱠᱟᱛᱮ ᱯᱮᱲᱟ ᱯᱨᱚᱵᱷᱩ, ᱵᱷᱟᱹᱭ ᱵᱷᱟᱹᱭᱟᱹ ᱟᱨ ᱵᱟᱝᱢᱟ ᱯᱟᱹᱴᱷᱩᱣᱟᱹ ᱡᱟᱹᱣᱨᱤᱭᱟᱹ ᱟᱨ ᱵᱟᱝᱢᱟ ᱱᱚᱰᱮ ᱠᱩᱴᱩᱢ ᱟᱨ ᱵᱟᱠᱚᱢ, ᱱᱩᱠᱩ ᱴᱷᱮᱱ ᱟᱹᱞᱤᱧᱟᱜ ᱞᱟᱥᱮᱨᱦᱮᱫ ᱜᱚᱰ ᱡᱚᱦᱟᱨ᱾ ᱟᱨ ᱵᱟᱝᱢᱟ ᱱᱤᱭᱟᱹ ᱵᱷᱟᱨᱚᱛᱤᱭᱚ ᱥᱟᱱᱛᱷᱟᱞᱤ ᱡᱩᱣᱟᱹᱱ ᱜᱚᱱᱚᱴᱷᱚᱱ ᱨᱮ ᱚᱠᱟ ᱜᱚᱱᱚᱴᱷᱚᱱ ᱯᱩᱨᱩᱫᱷᱩᱞ ᱯᱟᱨᱜᱟᱱᱟ, ᱩᱱᱤ ᱴᱷᱮᱱ ᱦᱚᱸ ᱟᱨ ᱵᱟᱝᱢᱟ ᱜᱚᱱᱚᱴᱷᱚᱱ ᱯᱟᱨᱜᱟᱱᱟ, ᱜᱚᱱᱚᱴᱷᱚᱱ ᱫᱤᱥᱚᱢ ᱜᱚᱰᱮᱛ, ᱟᱨ ᱚᱠᱚᱭ ᱵᱟᱝᱢᱟ ᱱᱟᱡᱤᱢ, ᱜᱚᱱᱚᱴᱷᱚᱱ ᱱᱟᱡᱤᱢ, ᱟᱨ ᱵᱟᱝᱢᱟ ᱜᱚᱱᱚᱴᱷᱚᱱ ᱫᱮᱥ ᱢᱟᱹᱡᱷᱤ ᱵᱟᱵᱟ, ᱟᱨ ᱵᱟᱝᱢᱟ ᱜᱚᱱᱚᱴᱷᱚᱱ ᱜᱷᱟᱴ ᱯᱟᱨᱜᱟᱱᱟ ᱴᱷᱮᱱ, ᱟᱨ ᱵᱟᱝᱢᱟ ᱜᱚᱱᱚᱴᱷᱚᱱ ᱯᱚᱱᱚᱛ ᱢᱟᱹᱡᱷᱤ, ᱟᱨ ᱵᱟᱝᱢᱟ ᱥᱟᱭ ᱥᱟᱭ ᱡᱚᱦᱟᱨ ᱱᱚᱰᱮ ᱵᱷᱟᱞᱠᱤᱪᱩᱣᱟᱹ ᱨᱮᱱ ᱢᱟᱹᱡᱷᱤ ᱵᱟᱵᱟ ᱡᱚ ᱟᱭᱟᱜ ᱪᱚᱦᱚᱫᱤ ᱨᱮ ᱟᱹᱞᱤᱧᱟᱜ ᱢᱤᱫ ᱵᱟᱨ ᱠᱟᱛᱷᱟ ᱢᱮᱱ ᱞᱟᱹᱜᱤᱫ ᱛᱮ ᱱᱩᱭ ᱜᱚᱱᱚᱴᱷᱚᱱ ᱱᱚᱰᱮ ᱫᱟᱣ ᱮ ᱮᱢ ᱟᱫᱮᱭᱟ᱾ ᱱᱩᱠᱩ ᱡᱚᱛᱚ ᱦᱚᱲ ᱴᱷᱮᱱ ᱟᱹᱞᱤᱧᱟᱜ ᱥᱟᱭ ᱥᱟᱭ ᱜᱚᱰ ᱡᱚᱦᱟᱨ᱾ ᱟᱨ ᱵᱟᱝᱢᱟ ᱡᱚᱛᱚ ᱠᱷᱚᱱ ᱢᱟᱨᱟᱝ ᱟᱨ ᱫᱟᱢ ᱨᱮᱭᱟᱜ ᱠᱟᱛᱷᱟ ᱫᱚ ᱚᱠᱟ ᱱᱤᱭᱟᱹ ᱯᱷᱮᱰ ᱨᱮ ᱥᱮᱱ ᱚᱠᱚᱭ ᱩᱨᱟᱹᱞ ᱟᱠᱟᱫᱟ, ᱚᱠᱚᱭᱟᱜ ᱫᱤᱥ ᱟᱨ ᱦᱩᱫᱤᱥ ᱛᱮ ᱱᱤᱛ ᱩᱱᱟᱹᱜ ᱦᱤᱲᱤᱧᱟᱱ ᱠᱟᱛᱷᱟ, ᱚᱠᱟ ᱩᱨᱟᱹᱞ ᱨᱩᱣᱟᱹᱲ ᱨᱮᱱᱟᱜ ᱱᱤᱭᱟᱹ ᱜᱚᱱᱚᱴᱷᱚᱱ ᱩᱨᱟᱹᱞᱤᱭᱟᱹ ᱴᱷᱟᱹᱠᱩᱨ ᱞᱚᱠᱥᱢᱚᱱ ᱢᱩᱨᱢᱩ ᱛᱟᱹᱠᱤᱱ ᱴᱷᱮᱱ ᱟᱹᱞᱤᱧᱟᱜ ᱡᱟᱸᱜᱟ ᱡᱚᱴᱮᱫ ᱠᱟᱛᱮ ᱜᱚᱰ ᱡᱚᱦᱟᱨ ᱢᱟ᱾ ᱱᱚᱰᱮ ᱟᱭᱢᱟ ᱠᱟᱛᱷᱟ ᱢᱮᱱ ᱮᱱᱟ, ᱨᱟᱡᱽ ᱢᱮᱱ ᱮᱱᱟ, ᱱᱟᱜᱟᱢ ᱢᱮᱱ ᱮᱱᱟ᱾ ᱢᱮᱱ ᱟᱹᱞᱤᱧ ᱫᱚ ᱚᱠᱟ ᱜᱚᱱᱚᱴᱷᱚᱱ ᱱᱟᱡᱤᱢᱮ ᱯᱚᱧᱪᱟᱱᱚᱱ ᱢᱟᱨᱰᱤ ᱛᱟᱹᱠᱤᱱᱮ ᱩᱭᱦᱟᱹᱨ ᱠᱮᱫ ᱠᱤᱱᱟ, ᱟᱹᱞᱤᱧ ᱫᱚ ᱩᱱᱤᱭᱟᱜ ᱢᱤᱫ ᱪᱟᱨᱮᱡ ᱚᱠᱟ ᱛᱩᱢᱟᱹᱞ ᱠᱟᱱ ᱛᱟᱹᱠᱤᱱᱟ, ᱚᱱᱟᱜᱮ ᱟᱹᱞᱤᱧ ᱫᱚᱞᱤᱧ ᱢᱮᱱᱟ᱾ ᱱᱤᱛ ᱟᱞᱮ ᱯᱟᱹᱴᱷᱩᱣᱟᱹ ᱠᱚᱲᱟ ᱠᱚ ᱚᱠᱟ ᱵᱟᱝᱢᱟ ᱱᱤᱭᱟᱹ ᱯᱷᱮᱰ ᱨᱮ ᱥᱮᱱ ᱞᱟᱹᱜᱤᱫ ᱛᱮ ᱱᱩᱭ ᱜᱚᱱᱚᱴᱷᱚᱱ ᱟᱹᱛᱠᱤᱨ ᱟᱠᱟ ᱫᱚᱦᱚᱭᱮ ᱵᱩᱱᱤᱭᱟᱹᱫ ᱨᱮ ᱫᱚᱦᱚ ᱠᱮᱫᱟ᱾ ᱟᱨ ᱚᱱᱟ ᱨᱮᱭᱟᱜ ᱢᱟᱱᱮ ᱟᱞᱮ ᱞᱮ ᱵᱟᱰᱟᱭ ᱠᱮᱫᱟ᱾ ᱟᱨ ᱱᱤᱛ ᱵᱟᱝᱢᱟ ᱟᱞᱮ ᱫᱚ ᱦᱮᱸᱡᱞᱟᱝ ᱫᱚᱞᱮ ᱵᱟᱝ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱢᱟ ᱫᱤᱥ ᱢᱮᱱᱟᱜᱼᱟ, ᱦᱩᱫᱤᱥ ᱢᱮᱱᱟᱜᱼᱟ, ᱱᱩᱭ ᱯᱷᱮᱰ ᱨᱮ ᱥᱮᱱ ᱠᱟᱛᱮ ᱟᱹᱠᱤᱞ ᱜᱮᱭᱟᱱ ᱪᱮᱛᱱᱟ ᱥᱟᱨᱥᱟᱣ ᱠᱟᱛᱮ ᱱᱤᱛ ᱢᱚᱭᱩᱨᱵᱷᱚᱸᱡᱽ ᱨᱟᱡᱽ ᱨᱮᱭᱟᱜ ᱚᱠᱟ ᱵᱷᱟᱨᱚᱛᱤᱭᱚ ᱥᱚᱝᱵᱤᱫᱷᱟᱱ ᱨᱮ ᱚᱠᱟ ᱪᱷᱟᱸᱫᱟ ᱫᱚᱦᱚ ᱟᱠᱟᱱᱟ, ᱚᱠᱟ ᱫᱚ ᱤᱧ ᱨᱮᱱ ᱦᱟᱯᱲᱟᱢ, ᱟᱯᱮ ᱨᱮᱱ ᱦᱟᱯᱲᱟᱢ, ᱵᱷᱟᱨᱚᱛ ᱨᱮᱱ ᱦᱟᱯᱲᱟᱢ, ᱵᱚᱨ ᱚᱛ ᱨᱮᱱ ᱦᱟᱯᱲᱟᱢ ᱚᱠᱟ ᱫᱚᱠᱚ ᱪᱷᱟᱸᱫᱟ ᱫᱚᱦᱚ ᱟᱠᱟᱫᱟ᱾ ᱪᱮᱫ ᱞᱟᱹᱜᱤᱫ? ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱞᱟᱹᱜᱤᱫ᱾ ᱱᱩᱭ ᱯᱚᱧᱪᱟᱱᱚᱱ ᱛᱟᱹᱠᱤᱱᱟᱜ ᱢᱤᱫᱴᱟᱝ ᱢᱤᱫ ᱪᱟᱨᱮᱡ ᱚᱱᱠᱟ ᱛᱩᱢᱟᱹᱞ ᱢᱮᱱᱟᱜᱼᱟ, ᱟᱢ ᱦᱚᱸ ᱥᱮᱬᱟ ᱦᱚᱲ, ᱤᱧ ᱦᱚᱸ ᱥᱮᱬᱟ ᱦᱚᱲ, ᱟᱨ ᱥᱮᱬᱟ ᱥᱮᱬᱟ ᱦᱚᱲ ᱜᱮ ᱵᱟᱞᱟᱝ ᱨᱚᱯᱚᱲ ᱠᱟᱱ᱾ ᱱᱤᱭᱟᱹ ᱨᱮᱭᱟᱜ ᱢᱮᱱᱮᱛ ᱫᱚ ᱟᱹᱠᱷᱤᱨ ᱪᱮᱫ ᱠᱟᱱᱟ? ᱟᱨᱦᱚᱸ ᱢᱤᱫ ᱠᱟᱛᱷᱟᱧ ᱢᱮᱱᱟ, ᱟᱢ ᱦᱚᱸ ᱥᱮᱬᱟ ᱦᱚᱲ, ᱤᱧ ᱦᱚᱸ ᱥᱮᱬᱟ ᱦᱚᱲ, ᱥᱮᱬᱟ ᱥᱮᱬᱟ ᱦᱚᱲ ᱜᱮ ᱵᱟᱞᱟᱝ ᱨᱚᱯᱚᱲ ᱠᱟᱱ᱾ ᱱᱤᱭᱟᱹ ᱨᱮᱭᱟᱜ ᱢᱮᱱᱮᱛ ᱚᱞ ᱯᱟᱲᱦᱟᱣ ᱦᱚᱲ ᱵᱟᱝᱢᱟ ᱵᱷᱟᱨᱚᱛ ᱥᱚᱨᱠᱟᱨ ᱥᱤ ᱩᱞᱴᱟᱹᱣ ᱨᱮᱭᱟᱜ ᱠᱟᱛᱷᱟ ᱠᱟᱱᱟ᱾ ᱵᱟᱭ ᱪᱤᱠᱟ ᱞᱮᱫ ᱛᱮ ᱱᱤᱛ ᱜᱚᱱᱚᱴᱷᱚᱱ ᱫᱚ ᱟᱹᱛᱠᱤᱨ ᱟᱠᱟ ᱫᱚᱦᱚ ᱛᱤᱸᱜᱩ ᱠᱟᱛᱮ ᱱᱚᱰᱮ ᱱᱤᱭᱟᱹ ᱨᱮᱭᱟᱜ ᱢᱮᱱᱮᱛ ᱦᱚᱸᱭ ᱟᱠᱟ ᱫᱚᱦᱚ ᱟᱠᱟᱫᱟ᱾ ᱟᱨ ᱚᱱᱟ ᱨᱮᱭᱟᱜ ᱫᱟᱣ ᱛᱮᱜᱮ ᱱᱤᱛ ᱟᱞᱮ ᱫᱚ ᱵᱷᱟᱞᱠᱤᱪᱩᱣᱟᱹ ᱚᱠᱟ ᱱᱤᱭᱟᱹ ᱟᱹᱛᱩ ᱜᱚᱨᱟᱢ ᱨᱮ ᱢᱟᱹᱡᱷᱤ ᱵᱟᱵᱟᱭ ᱵᱩᱡᱷᱟᱹᱣ ᱠᱮᱫ ᱛᱮ ᱟᱞᱮ ᱱᱩᱭ ᱱᱚᱰᱮ ᱫᱟᱣ ᱮ ᱮᱢᱟᱜ ᱞᱮᱭᱟ ᱠᱤ ᱵᱟᱝᱢᱟ ᱢᱟ ᱱᱚᱰᱮ ᱤᱧᱟᱹᱜ ᱪᱚᱦᱚᱫᱤ ᱢᱮᱱᱟᱜᱼᱟ, ᱤᱧ ᱦᱚᱸᱧ ᱢᱟᱹᱡᱷᱤ ᱠᱟᱱ ᱜᱮᱭᱟ, ᱤᱧᱟᱹᱜ ᱦᱚᱸ ᱢᱟᱹᱡᱷᱤ ᱨᱟᱡᱽ ᱫᱚᱧ ᱦᱚᱸᱧ ᱵᱟᱰᱟᱭ ᱜᱮᱭᱟ᱾ ᱚᱱᱟᱨᱮ ᱟᱨᱦᱚᱸ ᱫᱚᱲᱦᱟ ᱛᱮ ᱱᱩᱭ ᱵᱷᱟᱞᱠᱤᱪᱩᱣᱟᱹ ᱢᱟᱹᱡᱷᱤ ᱵᱟᱵᱟ ᱫᱚ ᱥᱟᱭ ᱥᱟᱭ ᱡᱚᱦᱟᱨ᱾ ᱢᱚᱪᱟ ᱞᱩᱴᱤ ᱠᱟᱛᱷᱟ ᱟᱨ ᱞᱟᱭ ᱞᱟᱠᱪᱟᱨ ᱠᱟᱛᱷᱟ ᱫᱚ ᱟᱹᱰᱤ ᱜᱮ ᱦᱮᱲᱮᱢᱟ᱾ ᱚᱱᱟᱨᱮ ᱟᱨ ᱢᱤᱫᱴᱟᱝ ᱢᱮᱱᱟᱜᱼᱟ, ᱫᱷᱤᱨᱤ ᱫᱟᱱᱟᱝ ᱨᱮ ᱯᱟᱹᱥᱤ ᱛᱟᱞᱟᱨᱮ ᱪᱟᱨᱟ ᱫᱚᱢ ᱡᱚᱡᱚᱢᱟ, ᱯᱟᱹᱥᱤ ᱛᱮᱢ ᱛᱚᱞᱚᱜ᱾ ᱱᱤᱭᱟᱹ ᱨᱮᱭᱟᱜ ᱢᱮᱱᱮᱛ ᱵᱟᱝ ᱫᱚ ᱚᱠᱚᱭ ᱠᱚ ᱵᱟᱲᱟᱭ ᱞᱮᱫᱟ, ᱵᱟᱝ ᱫᱚ ᱚᱠᱚᱭ ᱠᱚ ᱞᱟᱹᱭ ᱞᱮᱫᱟ᱾ ᱢᱟᱹᱡᱷᱤ ᱵᱟᱵᱟ ᱠᱚᱦᱚᱸ ᱱᱤᱭᱟᱹ ᱨᱮᱭᱟᱜ ᱢᱮᱱᱮᱛ ᱵᱟᱲᱟᱭ ᱠᱟᱛᱮ ᱦᱚᱸ ᱵᱟᱠᱚ ᱥᱚᱫᱚᱨ ᱞᱮᱫᱟ᱾ ᱱᱤᱛ ᱱᱤᱭᱟᱹ ᱠᱟᱛᱷᱟ ᱚᱠᱟ ᱱᱤᱭᱟᱹ ᱜᱚᱱᱚᱴᱷᱚᱱ ᱩᱨᱟᱹᱞᱤᱭᱟᱹ ᱠᱟᱱᱟ, ᱴᱷᱟᱹᱠᱩᱨ ᱞᱚᱠᱥᱢᱚᱱ ᱢᱩᱨᱢᱩ, ᱱᱩᱠᱤᱱ ᱫᱚ ᱱᱤᱭᱟᱹ ᱠᱤᱱ ᱡᱚᱛᱚ ᱪᱷᱤᱢᱲᱤ ᱵᱤᱪᱷᱞᱤ ᱯᱷᱤᱫᱜᱤᱞ ᱠᱟᱛᱮ ᱠᱚ ᱟᱹᱛᱠᱤᱨ ᱟᱠᱟ ᱫᱚᱦᱚ ᱛᱤᱸᱜᱩ ᱠᱟᱛᱮ ᱱᱤᱛ ᱟᱞᱮ ᱯᱟᱹᱴᱷᱩᱣᱟᱹ ᱡᱩᱣᱟᱹᱱ ᱠᱚ ᱢᱤᱫᱴᱟᱝ ᱡᱟᱹᱣᱨᱤᱭᱟ ᱵᱮᱱᱟᱣ ᱠᱟᱛᱮ ᱱᱤᱛ ᱵᱷᱟᱨᱚᱛ ᱠᱟᱛᱷᱟ ᱴᱷᱮᱱ, ᱵᱷᱟᱨᱚᱛ ᱨᱮᱭᱟᱜ ᱠᱟᱛᱷᱟ ᱨᱮ ᱞᱟᱹᱭ ᱥᱚᱫᱚᱨ ᱮᱫᱟ ᱨᱚᱲ ᱨᱚᱱᱚᱲ ᱢᱟᱫᱽᱫᱷᱚᱢ ᱛᱮ᱾ ᱤᱧᱟᱹᱜ ᱨᱚᱲ ᱨᱮ ᱤᱧᱟᱹᱜ ᱦᱚᱸ ᱞᱟᱭᱼᱞᱟᱠᱪᱟᱨ ᱢᱮᱱᱟᱜ ᱛᱤᱧᱟᱹ, ᱤᱧᱟᱹᱜ ᱦᱚᱸ ᱨᱚᱲ ᱨᱚᱱᱚᱲ ᱨᱮᱭᱟᱜ ᱢᱮᱱᱮᱛ ᱢᱮᱱᱟᱜ ᱛᱤᱧᱟᱹ᱾ ᱞᱮᱠᱤᱱ ᱢᱮᱱᱠᱷᱟᱱ ᱵᱷᱟᱨᱚᱛ ᱥᱚᱨᱠᱟᱨᱮ ᱢᱮᱱ ᱮᱫᱟ ᱛᱟᱦᱮᱸᱫ ᱠᱤ ᱥᱟᱱᱛᱷᱟᱞᱤ ᱨᱮᱭᱟᱜ ᱫᱚ ᱨᱚᱲ ᱨᱚᱱᱚᱲ ᱫᱚ ᱵᱟᱝᱜᱮ ᱧᱟᱢᱚᱜ ᱠᱟᱱᱟ᱾ ᱞᱮᱠᱤᱱ ᱢᱮᱱᱠᱷᱟᱱ ᱱᱤᱛ ᱚᱠᱟ ᱱᱚᱰᱮ ᱵᱟᱨᱭᱟ ᱚᱠᱟ ᱞᱮᱠᱷᱟ ᱡᱚᱠᱷᱟ ᱥᱮᱨᱢᱟ, ᱵᱟᱝᱢᱟ ᱱᱮᱰᱟ ᱜᱚᱸᱰᱟ ᱥᱮᱨᱢᱟ ᱚᱠᱟ ᱱᱚᱰᱮ ᱟᱸᱠᱟᱣ ᱟᱠᱟᱱᱟ, ᱱᱤᱭᱟᱹ ᱧᱮᱞ ᱠᱟᱛᱮ ᱜᱮ ᱵᱷᱟᱨᱚᱛ ᱥᱚᱨᱠᱟᱨ ᱫᱚᱭ ᱵᱟᱲᱟᱭᱟ, ᱵᱟᱝ, ᱱᱩᱠᱩᱣᱟᱜ ᱫᱚ ᱨᱚᱲ ᱨᱚᱱᱚᱲ ᱦᱚᱸ ᱢᱮᱱᱟᱜ ᱛᱟᱠᱚᱣᱟ᱾ ᱚᱠᱟ ᱫᱚᱠᱚ ᱢᱮᱱ ᱮᱫᱟ ᱨᱚᱲ ᱨᱚᱱᱚᱲ ᱥᱩᱛᱩᱜ᱾ ᱟᱸᱠᱟ ᱫᱚᱦᱚ ᱫᱚ ᱟᱸᱠᱟ ᱠᱟᱛᱮ ᱮ ᱫᱚᱦᱚ ᱠᱟᱜ ᱠᱟᱱᱟ᱾ ᱱᱤᱛ ᱡᱟᱦᱟᱱᱟᱜ ᱜᱮ ᱵᱟᱵᱟ ᱠᱚ, ᱟᱭᱳ ᱠᱚ, ᱦᱩᱰᱤᱧ ᱠᱚ, ᱢᱟᱨᱟᱝ ᱠᱚ, ᱡᱟᱦᱟᱸ ᱠᱷᱚᱱ ᱠᱚ ᱦᱤᱡᱩᱜ ᱠᱟᱱᱟ, ᱛᱚ ᱟᱸᱠᱟ ᱠᱟᱛᱮ ᱠᱚ ᱫᱚᱦᱚ ᱠᱟᱜ ᱠᱟᱱᱟ᱾ ᱚᱱᱟ ᱫᱚ ᱡᱚᱛᱚ ᱦᱚᱲ ᱵᱚᱱ ᱵᱟᱲᱟᱭ ᱠᱟᱱᱟ, ᱚᱱᱟ ᱚᱲᱟᱜ ᱨᱮᱱ ᱫᱚ ᱱᱚᱰᱮ ᱜᱮᱠᱚ ᱟᱸᱠᱟ ᱠᱟᱛᱮ ᱠᱚ ᱫᱚᱦᱚ ᱟᱠᱟᱫᱟ᱾ ᱱᱚᱜᱼᱚᱭ ᱱᱤᱭᱟᱹ ᱜᱮᱠᱚ ᱢᱮᱱᱟ ᱟᱸᱠᱟ ᱫᱚᱦᱚ᱾ ᱱᱚᱜᱼᱚᱭ ᱱᱤᱭᱟᱹ ᱜᱮ ᱚᱠᱟ ᱟᱲᱟᱝ ᱠᱷᱚᱱ ᱚᱠᱟ ᱥᱟᱨᱥᱟᱣ ᱮᱱᱟ, ᱚᱠᱟ ᱯᱷᱩᱴᱟᱹᱞ ᱮᱱᱟ, ᱚᱱᱟ ᱜᱮᱠᱚ ᱢᱮᱱ ᱠᱮᱫᱟ ᱟᱠᱟᱰᱮᱢᱤ᱾ ᱚᱱᱟᱜᱮ ᱤᱝᱨᱮᱡᱤ ᱦᱚᱸᱭᱮ ᱢᱮᱱ ᱠᱮᱫᱟ ᱮᱠᱟᱰᱮᱢᱤ᱾ ᱟᱫᱚ ᱱᱤᱱᱟᱹᱜ ᱡᱷᱟᱹᱞ ᱨᱮᱭᱟᱜ ᱫᱚ ᱥᱟᱣᱟᱞ ᱫᱚ ᱵᱟᱝ ᱠᱟᱱᱟ, ᱱᱚᱰᱮ ᱫᱚ ᱱᱟᱜᱟᱢ ᱨᱮᱭᱟᱜ ᱠᱟᱛᱷᱟ ᱠᱟᱱᱟ᱾ ᱱᱟᱜᱟᱢ, ᱜᱟᱢ ᱟᱨ ᱟᱜᱟᱢ ᱟᱨ ᱟᱹᱜᱤᱞ ᱯᱟᱹᱦᱤᱞ ᱨᱮᱭᱟᱜ ᱠᱟᱛᱷᱟ ᱠᱟᱱᱟ᱾ ᱱᱟᱜᱟᱢ ᱞᱮᱠᱟᱛᱮ ᱵᱟᱰᱟᱭᱚᱜ ᱠᱟᱱᱟ ᱟᱨ ᱵᱟᱝᱢᱟ ᱚᱠᱟ ᱚᱞ ᱛᱚᱞ ᱠᱟᱛᱮ ᱫᱚᱦᱚ ᱟᱠᱟᱱᱟ, ᱵᱚᱞᱮ 924 ᱤᱥᱣᱤ ᱢᱟᱥᱤᱦᱟ ᱨᱮ ᱱᱚᱰᱮ ᱫᱚ ᱨᱟᱡᱟ ᱨᱚᱱᱚᱵᱷᱚᱸᱡᱚᱣᱟᱜ ᱨᱟᱡᱽ ᱛᱟᱦᱮᱸ ᱠᱟᱱᱟ᱾ ᱟᱨ ᱠᱷᱮᱨᱣᱟᱲ ᱦᱚᱲ, ᱩᱱᱤ ᱫᱚᱭ ᱛᱟᱦᱮᱸ ᱠᱟᱱᱟ ᱢᱟᱦᱟᱥᱟᱣᱚᱱᱛ ᱢᱟᱨᱰᱤ, ᱚᱠᱚᱭ ᱫᱚ ᱨᱟᱱᱟ ᱵᱷᱚᱸᱡᱚ ᱴᱷᱮᱡ ᱠᱷᱚᱡ ᱫᱚᱨᱠᱟᱨᱮ ᱫᱚᱦᱚ ᱠᱮᱫᱟ, ᱵᱟᱝ, ᱤᱧ ᱦᱚᱸ ᱢᱤᱫᱴᱟᱝ ᱠᱷᱮᱨᱣᱟᱲ ᱟᱹᱛᱩᱧ ᱛᱷᱟᱯᱚᱱᱟ᱾ ᱚᱱᱟᱨᱮ ᱨᱟᱱᱟ ᱵᱷᱚᱸᱡᱽ ᱨᱟᱡᱟᱭ ᱛᱟᱦᱮᱸ ᱠᱟᱱᱟ, ᱩᱱᱤ ᱫᱚᱭ ᱢᱮᱛᱟᱣ ᱫᱮᱭᱟ, ᱦᱮᱸ ᱢᱟ᱾ ᱟᱨ ᱚᱠᱟ ᱴᱷᱮᱱ ᱫᱟᱹᱲ ᱢᱤᱫ, ᱚᱠᱟ ᱫᱚ ᱱᱤᱛᱚᱜ ᱫᱟᱹᱲ ᱢᱟᱹᱫ ᱠᱟᱱᱟ, ᱚᱸᱰᱮ ᱦᱮᱡ ᱠᱟᱛᱮ ᱢᱤᱫᱴᱟᱝ ᱟᱛᱳ ᱠᱚ ᱛᱷᱟᱯᱚᱱ ᱟᱠᱟᱫᱟ᱾ ᱱᱚᱝᱠᱟ ᱠᱟᱛᱮᱱ ᱜᱮ ᱱᱚᱰᱮ ᱫᱚ ᱩᱱᱠᱩ ᱨᱮᱱ ᱦᱚᱯᱚᱱ ᱩᱯᱚᱨ ᱦᱚᱯᱚᱱ ᱱᱚᱰᱮ ᱫᱚ ᱤᱭᱟᱹ ᱠᱮᱫᱟ᱾ ᱟᱨ ᱱᱤᱭᱟᱹ ᱫᱚ ᱱᱟᱜᱟᱢ ᱵᱟᱝ, ᱱᱤᱭᱟᱹ ᱫᱚ ᱥᱮᱨᱮᱧ ᱨᱮᱦᱚᱸ ᱢᱮᱱᱟᱜᱼᱟ ᱠᱤ ᱢᱟᱨᱟᱜ ᱜᱟᱲ ᱫᱚ, ᱚᱠᱟ ᱫᱚ ᱢᱚᱭᱩᱨᱵᱷᱚᱸᱡᱽ ᱠᱚ ᱢᱮᱛᱟᱣᱟᱜ ᱠᱟᱱᱟ, ᱱᱤᱭᱟᱹ ᱫᱚ ᱢᱟᱹᱨᱰᱤ ᱠᱚᱠᱚ ᱜᱮ ᱠᱚ ᱛᱮᱸᱜᱮᱱ ᱟᱠᱟᱫᱟ᱾ ᱟᱫᱚ ᱱᱤᱛ ᱩᱭᱦᱟᱹᱨ ᱦᱤᱡᱩᱜᱼᱟ ᱠᱤ ᱱᱤᱭᱟᱹ ᱢᱟᱨᱟᱜ ᱜᱟᱲ ᱨᱮ ᱢᱟᱹᱡᱷᱤ ᱯᱟᱨᱜᱟᱱᱟ ᱥᱟᱥᱚᱱ, ᱠᱷᱮᱨᱣᱟᱲ ᱠᱚᱣᱟᱜ ᱢᱟᱹᱡᱷᱤ ᱯᱟᱨᱜᱟᱱᱟ ᱥᱟᱥᱚᱱ ᱚᱠᱟ ᱞᱮᱠᱟ ᱛᱷᱟᱯᱚᱱ ᱮᱱᱟ? ᱱᱤᱭᱟᱹ ᱫᱚ ᱱᱟᱜᱟᱢᱮ ᱢᱮᱱᱫᱟ, ᱱᱚᱰᱮ ᱫᱚ ᱟᱸᱠᱟ ᱫᱚᱦᱚ ᱠᱟᱛᱷᱟ ᱠᱟᱱᱟ᱾ ᱟᱨ ᱢᱤᱫ ᱠᱟᱛᱷᱟ ᱩᱱᱟᱹᱜ ᱢᱟᱲᱟᱝ ᱞᱟᱦᱟ ᱨᱮ ᱠᱟᱛᱮᱧ ᱞᱟᱹᱭᱟ, ᱱᱩᱭ ᱜᱚᱱᱚᱴᱷᱚᱱ ᱫᱚ ᱵᱷᱟᱨᱚᱛᱤᱭᱚ ᱥᱚᱝᱵᱤᱫᱷᱟᱱ, ᱚᱠᱟ ᱫᱚᱠᱚ ᱢᱮᱱ ᱮᱫᱟ ᱵᱷᱟᱨᱚᱛᱤᱭᱚ ᱟᱹᱱ ᱟᱹᱨᱤ, ᱚᱱᱟ ᱨᱟᱹᱯᱩᱫᱚᱜ ᱞᱮᱠᱟ ᱠᱟᱛᱷᱟ ᱫᱚ ᱵᱟᱭ ᱢᱮᱱᱟ᱾ ᱜᱚᱱᱚᱴᱷᱚᱱ ᱫᱚ ᱦᱤᱥᱠᱟᱹ ᱥᱩᱭᱟᱹ ᱠᱟᱛᱷᱟ ᱫᱚ ᱠᱟᱛᱮ ᱵᱟᱭ ᱢᱮᱱᱫᱟ᱾ ᱜᱚᱱᱚᱴᱷᱚᱱ ᱫᱚ ᱵᱷᱟᱨᱚᱛᱤᱭᱚ ᱟᱹᱱ ᱟᱹᱨᱤ ᱫᱮᱭᱟ ᱠᱟᱛᱮ ᱫᱚ ᱵᱟᱭ ᱢᱮᱱᱟ᱾ ᱵᱷᱟᱨᱚᱛᱤᱭᱚ ᱥᱟᱱᱛᱟᱞᱤ ᱡᱩᱣᱟᱹᱱ ᱜᱚᱱᱚᱴᱷᱚᱱ ᱫᱚ ᱵᱷᱟᱨᱚᱛᱤᱭᱚ ᱥᱟᱶ ᱥᱟᱶᱛᱮ ᱵᱷᱟᱨᱚᱛᱤᱭᱚ ᱟᱹᱱ ᱟᱹᱨᱤ ᱯᱟᱸᱡᱟ ᱯᱟᱸᱡᱟ ᱛᱮᱜᱮ ᱩᱱᱤ ᱫᱚᱭ ᱪᱟᱞᱟᱜ ᱠᱟᱱᱟ᱾ ᱚᱱᱟᱨᱮ ᱵᱟᱝᱢᱟ ᱢᱟᱨᱟᱜ ᱜᱟᱲ ᱨᱮ ᱚᱠᱟ ᱮᱛᱚᱦᱚᱵ ᱟᱛᱳ ᱛᱷᱟᱯᱚᱱ ᱮᱱᱟ, ᱚᱱᱟ ᱫᱚ ᱢᱟᱹᱨᱰᱤ ᱠᱤᱥᱟᱹᱬ ᱠᱚᱠᱚ ᱛᱷᱟᱯᱚᱱ ᱟᱠᱟᱫᱟ᱾ ᱚᱱᱟ ᱢᱟᱲᱟᱝ ᱨᱮ ᱱᱚᱰᱮ ᱫᱚ ᱚᱠᱟ ᱫᱮᱣ ᱵᱚᱝᱥ ᱟᱨ ᱡᱟᱫᱩ ᱵᱚᱝᱥ ᱚᱠᱟ ᱨᱟᱡᱟ ᱠᱤᱱ ᱛᱟᱦᱮᱸ ᱠᱟᱱᱟ, ᱩᱱᱠᱩ ᱨᱟᱡᱟ ᱦᱟᱨᱟᱣᱮᱱ ᱠᱷᱚᱨᱮ ᱩᱱᱠᱩ ᱫᱚᱠᱚ ᱧᱤᱨ ᱥᱮᱱ ᱮᱱᱟ ᱪᱷᱚᱛᱛᱤᱥᱜᱚᱲ ᱮᱨᱤᱭᱟ ᱛᱮ᱾ ᱟᱨ ᱱᱚᱰᱮ ᱫᱚ ᱚᱠᱟ ᱱᱤᱛ ᱚᱠᱟ ᱜᱚᱱᱚᱴᱷᱚᱱ ᱱᱟᱡᱤᱢ ᱠᱤᱱ ᱢᱮᱱ ᱠᱮᱫ ᱞᱮᱠᱟᱛᱮ ᱱᱤᱭᱟᱹ ᱫᱚ ᱜᱚᱸᱰ ᱠᱚᱣᱟᱜ, ᱫᱷᱩᱨᱣᱟᱹ ᱠᱚᱣᱟᱜ ᱞᱟᱦᱟ ᱨᱮᱜᱮ ᱱᱚᱰᱮ ᱫᱚ ᱡᱟᱭᱜᱟ ᱛᱟᱦᱮᱸ ᱠᱟᱱᱟ᱾ ᱱᱤᱭᱟᱹ ᱫᱚ ᱥᱟᱹᱨᱤ ᱠᱟᱛᱷᱟ ᱠᱟᱱᱟ᱾ ᱚᱱᱟᱛᱮ ᱪᱷᱚᱛᱛᱤᱥᱜᱚᱲ ᱨᱮ ᱛᱤᱨᱮ ᱱᱚᱰᱮᱱᱤᱡ ᱨᱟᱡᱟᱭ ᱧᱤᱨ ᱥᱮᱱ ᱮᱱᱟ, ᱚᱱᱟ ᱛᱟᱭᱚᱢ ᱫᱚ ᱚᱠᱟ ᱯᱚᱭᱥᱟ, ᱚᱠᱟ ᱠᱚᱭ ᱞᱟᱹᱜᱤᱫ, ᱚᱠᱟ ᱯᱨᱚᱡᱟ ᱴᱷᱮᱱ ᱠᱷᱚᱱ ᱠᱚ ᱠᱚᱭᱮᱫ ᱠᱚ ᱛᱟᱦᱮᱱᱟ, ᱚᱠᱟ ᱴᱮᱠᱥ ᱠᱟᱞᱮᱠᱥᱚᱱ ᱠᱚᱠᱚ ᱢᱮᱱ ᱮᱫᱟ ᱛᱟᱦᱮᱸᱫ, ᱩᱱ ᱨᱮᱫᱚ ᱵᱟᱠᱚ ᱮᱢᱚᱜ ᱠᱟᱱᱛᱮ, ᱱᱤᱭᱟᱹ ᱫᱚ ᱱᱟᱜᱟᱢᱮ ᱢᱮᱱᱫᱟ, 1866 ᱤᱥᱣᱤ ᱨᱮ ᱦᱟᱹᱛᱤ ᱨᱮ ᱛᱚᱞ ᱠᱟᱛᱮ ᱨᱟᱭᱨᱚᱝᱯᱩᱨ ᱠᱷᱚᱱ ᱵᱟᱨᱤᱯᱟᱫᱟ ᱠᱚ ᱚᱨ ᱜᱚᱡ ᱟᱠᱟᱫ ᱠᱚᱣᱟ᱾ ᱪᱮᱫᱟᱜ ᱡᱮ ᱩᱱᱟᱹᱜ ᱵᱟᱫ ᱱᱚᱰᱮᱱᱟᱜ ᱥᱟᱥᱚᱱ ᱵᱮᱵᱚᱥᱛᱷᱟ ᱫᱚ ᱵᱟᱝᱜᱮ ᱪᱟᱞᱟᱜ ᱠᱟᱱ ᱛᱟᱦᱮᱱᱟ᱾ ᱚᱱᱟ ᱛᱟᱭᱚᱢ ᱥᱤᱠᱮᱯᱤ ᱠᱷᱚᱱ ᱯᱟᱨᱜᱟᱱᱟ ᱨᱟᱢᱚ ᱢᱩᱨᱢᱩ ᱟᱨ ᱥᱟᱨᱫᱟᱨ ᱯᱚᱫᱽᱱᱚ ᱴᱩᱰᱩ, ᱚᱠᱚᱭ ᱫᱚ ᱥᱟᱨᱫᱟᱨ ᱯᱚᱫᱽᱱᱚ ᱢᱟᱹᱡᱷᱤ ᱱᱟ, ᱱᱩᱠᱤᱱ ᱫᱚ ᱨᱟᱡᱟ ᱩᱫᱷᱟᱹᱨ ᱛᱮ ᱥᱤᱠᱮᱯᱤ ᱨᱮᱱ ᱨᱟᱡᱟ ᱴᱷᱮᱱ ᱠᱚᱭ ᱠᱟᱛᱮ ᱮ ᱟᱹᱜᱩ ᱠᱮᱫ ᱠᱤᱱᱟ ᱠᱤ ᱵᱟᱝᱢᱟ ᱱᱚᱰᱮᱱᱟᱜ ᱥᱟᱥᱚᱱ ᱵᱮᱵᱚᱥᱛᱷᱟ ᱛᱤᱸᱜᱩᱭ ᱯᱮ᱾ ᱟᱨ ᱚᱱᱟᱜᱮ ᱱᱤᱭᱟᱹ ᱫᱚ ᱠᱟᱱᱟ ᱠᱤ ᱯᱟᱨᱜᱟᱱᱟ ᱨᱟᱢᱚ ᱢᱩᱨᱢᱩ ᱫᱚ ᱢᱟᱨᱟᱜ ᱜᱟᱲ ᱨᱮ ᱡᱟᱦᱮᱨ ᱠᱷᱚᱱ ᱯᱟᱨᱜᱟᱱᱟ ᱥᱟᱥᱚᱱᱮ ᱛᱤᱸᱜᱩ ᱠᱮᱫᱟ᱾ 18 ᱯᱤᱲ ᱵᱮᱱᱟᱣ ᱠᱟᱛᱮ ᱡᱟᱦᱮᱨ ᱠᱷᱚᱱ ᱯᱟᱨᱜᱟᱱᱟ ᱥᱟᱥᱚᱱᱮ ᱛᱤᱸᱜᱩ ᱠᱮᱫᱟ᱾ ᱱᱤᱭᱟᱹ ᱠᱟᱱᱟ ᱢᱟᱨᱟᱜ ᱜᱟᱲ ᱨᱮᱭᱟᱜ ᱱᱟᱜᱟᱢ᱾ ᱢᱮᱱᱠᱷᱟᱱ ᱞᱟᱞ ᱢᱳᱦᱚᱱ ᱢᱩᱨᱢᱩ, ᱱᱩᱭ ᱫᱚ ᱵᱷᱟᱨᱚᱛᱤᱭᱚ ᱥᱚᱝᱵᱤᱫᱷᱟᱱ ᱨᱮᱭᱟᱜ ᱚᱞ ᱚᱱᱚᱞ ᱨᱮ ᱱᱩᱭ ᱫᱚ ᱢᱟᱹᱡᱷᱤ ᱯᱟᱨᱜᱟᱱᱟ ᱥᱟᱥᱚᱱᱮ ᱪᱷᱟᱸᱫᱟ ᱫᱚᱦᱚ ᱠᱮᱫᱟ᱾ ᱚᱱᱟ ᱵᱟᱫ ᱜᱮ ᱨᱚᱜᱷᱩᱱᱟᱛᱷ ᱢᱩᱨᱢᱩ ᱫᱚᱭ ᱚᱞ ᱮᱫᱟ, ᱫᱷᱤᱨᱤ ᱫᱟᱱᱟᱝ ᱨᱮ ᱯᱟᱹᱥᱤ ᱛᱟᱞᱟ ᱨᱮ ᱪᱟᱨᱟ ᱫᱚᱢ ᱡᱚᱡᱚᱢᱟ, ᱯᱟᱹᱥᱤ ᱛᱮᱢ ᱛᱚᱞᱚᱜᱼᱟ᱾ ᱱᱤᱭᱟᱹ ᱫᱚ ᱯᱷᱮᱰ ᱨᱮ ᱥᱮᱱ ᱨᱮᱭᱟᱜ ᱠᱟᱛᱷᱟ ᱠᱟᱱᱟ ᱱᱤᱭᱟᱹ ᱫᱚ᱾ ᱢᱮᱱᱠᱷᱟᱱ ᱞᱟᱞ ᱢᱳᱦᱚᱱ ᱢᱩᱨᱢᱩ ᱚᱠᱟ ᱟᱫᱷᱩᱱᱤᱠ ᱵᱷᱟᱨᱚᱛ ᱨᱮᱭᱟᱜ ᱥᱚᱝᱵᱤᱫᱷᱟᱱ ᱨᱮ ᱚᱠᱟ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱚᱠᱟᱭ ᱪᱷᱟᱸᱫᱟ ᱫᱚᱦᱚ ᱠᱮᱫᱟ, ᱚᱱᱟ ᱵᱟᱫ ᱫᱚ ᱦᱩᱫᱤᱥ ᱯᱮ, ᱩᱭᱦᱟᱹᱨ ᱯᱮ, ᱢᱚᱭᱩᱨᱵᱷᱚᱸᱡᱽ ᱨᱮᱜᱮ ᱟᱥᱨᱚᱢ ᱥᱠᱩᱞ ᱫᱚ ᱠᱮᱛᱮ ᱠᱷᱩᱞᱟᱹᱭᱮᱱᱟ᱾ ᱢᱮᱱ ᱠᱮᱫᱟ ᱠᱚ, "ᱟᱯᱮ ᱫᱚᱯᱮ ᱦᱮᱸᱡᱞᱟᱝ ᱜᱮᱭᱟ, ᱟᱯᱮᱭᱟᱜ ᱢᱟ ᱚᱞᱚᱜ ᱯᱟᱲᱦᱟᱜ ᱢᱟ ᱵᱟᱯᱮ ᱵᱟᱲᱟᱭᱟ, ᱟᱯᱮᱭᱟᱜ ᱨᱟᱡᱽ ᱫᱚ ᱚᱠᱟ ᱞᱮᱠᱟ ᱯᱮ ᱪᱟᱞᱟᱣᱟ?" ᱱᱤᱛ ᱟᱥᱨᱚᱢ ᱥᱠᱩᱞ ᱨᱮᱭᱟᱜ ᱚᱠᱟ ᱱᱟᱜᱟᱢ ᱠᱟᱱᱟ, ᱚᱱᱟᱜᱮ ᱢᱟᱹᱡᱷᱤ ᱯᱟᱨᱜᱟᱱᱟ ᱠᱚᱣᱟᱜ ᱱᱟᱜᱟᱢ ᱠᱟᱱᱟ᱾ ᱢᱤᱫᱴᱟᱝ ᱯᱟᱨᱜᱟᱱᱟᱣᱟᱜ ᱠᱟᱹᱦᱱᱤ ᱜᱮ ᱢᱤᱫᱴᱟᱝ ᱯᱟᱨᱜᱟᱱᱟᱣᱟᱜ ᱢᱚᱨᱚᱱ ᱠᱟᱹᱦᱱᱤ, ᱟᱨ ᱵᱟᱝᱢᱟ ᱢᱚᱨᱚᱱ ᱠᱚᱨᱚᱢ ᱠᱟᱹᱦᱱᱤ ᱜᱮ ᱱᱤᱭᱟᱹ ᱫᱚ ᱞᱟᱭ ᱞᱟᱠᱪᱟᱨ ᱠᱟᱱᱟ᱾ ᱱᱤᱭᱟᱹ ᱫᱚ ᱡᱟᱦᱮᱨ ᱠᱷᱚᱸᱰ ᱨᱮᱭᱟᱜ ᱚᱠᱟ ᱞᱟᱭ ᱞᱟᱠᱪᱟᱨ ᱠᱟᱱᱟ, ᱢᱤᱫᱴᱟᱝ ᱥᱟᱥᱚᱱ ᱨᱮᱭᱟᱜ ᱢᱤᱫ ᱞᱟᱭ ᱞᱟᱠᱪᱟᱨ ᱠᱟᱱᱟ᱾ ᱱᱤᱛ ᱱᱚᱜᱼᱚᱭ ᱱᱤᱭᱟᱹ ᱠᱟᱨᱚᱱ ᱠᱟᱱᱟ, ᱱᱤᱛ ᱟᱜᱟᱨ ᱦᱚᱲ ᱠᱚ ᱵᱩᱡᱷᱟᱹᱣ ᱞᱮᱠᱷᱟᱱ ᱠᱤ ᱟᱢ ᱦᱚᱸ ᱥᱮᱬᱟ ᱦᱚᱲ, ᱤᱧ ᱦᱚᱸ ᱥᱮᱬᱟ ᱦᱚᱲ, ᱥᱮᱬᱟ ᱥᱮᱬᱟ ᱦᱚᱲ ᱜᱮ ᱵᱟᱞᱟᱝ ᱨᱚᱯᱚᱲ ᱠᱟᱱ, ᱛᱚ ᱛᱤᱦᱤᱧ ᱫᱚ ᱚᱠᱟ ᱫᱤᱥ, ᱚᱠᱟ ᱟᱹᱠᱤᱞ ᱜᱮᱭᱟᱱ ᱪᱮᱛᱱᱟ ᱦᱩᱞᱜᱟᱹᱨ ᱢᱟᱦᱟ ᱞᱮᱠᱟᱛᱮ ᱱᱚᱰᱮ ᱢᱟᱱᱟᱣ ᱠᱟᱱᱟ, ᱚᱱᱟ ᱫᱚ ᱵᱟᱝᱜᱮ ᱢᱟᱱᱟᱣ ᱠᱚᱜᱼᱟ᱾ ᱱᱤᱛ ᱟᱹᱛᱠᱤᱨ ᱟᱠᱟᱫ ᱦᱚᱲ ᱠᱚᱲᱟ ᱫᱚ ᱟᱹᱠᱤᱞ ᱜᱮᱭᱟᱱ ᱪᱮᱛᱱᱟ ᱛᱮᱠᱚ ᱥᱟᱨᱥᱟᱣ ᱟᱠᱟᱱ ᱛᱮ, ᱱᱩᱠᱩ ᱫᱚ ᱟᱭᱫᱟᱹᱨᱤ, ᱵᱟᱨᱟᱵᱟᱹᱨᱤ ᱟᱨ ᱢᱟᱱ ᱥᱚᱢᱢᱟᱱ ᱠᱟᱛᱷᱟ ᱠᱚ ᱱᱩᱠᱩ ᱫᱚᱠᱚ ᱢᱮᱱᱚᱜᱚᱜ ᱠᱟᱱᱟ᱾ ᱱᱩᱭ ᱫᱚ ᱵᱟᱭ ᱠᱷᱚᱡᱚᱜ ᱠᱟᱱᱟ, ᱥᱮ ᱱᱩᱭ ᱫᱚ ᱵᱟᱭ ᱠᱚᱠᱚᱭ ᱠᱟᱱᱟ᱾ ᱱᱤᱭᱟᱹ ᱨᱮ ᱵᱟᱨᱭᱟ ᱟᱹᱲ ᱢᱮᱱᱟᱜᱼᱟ, ᱠᱷᱚᱡᱚᱜ ᱟᱨ ᱠᱚᱠᱚᱭ᱾ ᱠᱚᱠᱚᱭ ᱫᱚ ᱩᱱᱠᱩ ᱦᱚᱲ ᱠᱚ ᱠᱚᱠᱚᱭᱟ, ᱚᱠᱚᱭᱟᱜ ᱫᱚ ᱪᱮᱫ ᱦᱚᱸ ᱵᱟᱹᱱᱩᱜᱼᱟ᱾ ᱟᱨ ᱠᱷᱚᱡᱚᱜ ᱫᱚ ᱩᱱᱠᱩ ᱦᱚᱲ ᱠᱚ ᱠᱷᱚᱡᱚᱜᱼᱟ, ᱚᱠᱚᱭᱟᱜ ᱫᱚ ᱦᱮᱱᱟᱜ ᱛᱟᱭᱟ᱾ ᱱᱚᱰᱮ ᱢᱟᱹᱡᱷᱤ ᱯᱟᱨᱜᱟᱱᱟ ᱠᱚᱫᱚ ᱠᱚ ᱠᱷᱚᱡᱚᱜ ᱠᱟᱱᱟ, ᱱᱩᱠᱩ ᱫᱚ ᱵᱟᱠᱚ ᱠᱚᱠᱚᱭ ᱠᱟᱱᱟ᱾ ᱱᱩᱠᱩ ᱫᱚ ᱟᱸᱡᱽᱞᱤ ᱟᱸᱡᱽᱞᱤ ᱛᱮ ᱢᱮᱱᱟᱜᱼᱟ, ᱱᱩᱠᱩ ᱫᱚ ᱪᱩᱯᱩᱫ ᱪᱟᱣᱞᱮ ᱡᱚᱢ ᱵᱟᱞᱟ ᱫᱚᱠᱚ ᱵᱟᱝ ᱠᱟᱱᱟ᱾ ᱱᱤᱭᱟᱹ ᱫᱚ ᱵᱷᱟᱨᱚᱛᱤᱭᱚ ᱥᱟᱱᱛᱟᱞᱤ ᱡᱩᱣᱟᱹᱱ ᱜᱚᱱᱚᱴᱷᱚᱱ ᱚᱠᱟ ᱯᱷᱮᱰᱟᱨᱮᱥᱚᱱ ᱵᱮᱱᱟᱣ ᱠᱟᱛᱮ ᱠᱚ ᱟᱹᱛᱠᱤᱨ ᱟᱠᱟᱫ ᱫᱚᱦᱚ ᱨᱮᱭᱟᱜ ᱠᱟᱛᱷᱟ ᱫᱚ ᱵᱟᱝ ᱠᱟᱱᱟ᱾ ᱱᱤᱭᱟᱹ ᱫᱚ ᱱᱟᱦᱟᱜ ᱵᱚᱨ ᱚᱛ ᱵᱷᱟᱨᱚᱛ ᱨᱮᱭᱟᱜ ᱟᱹᱱ ᱟᱹᱱᱟᱹᱨᱤ ᱨᱮᱭᱟᱜ ᱠᱟᱹᱦᱱᱤ ᱠᱟᱱᱟ᱾ ᱱᱤᱛ ᱱᱚᱰᱮ ᱦᱮᱡ ᱥᱮᱴᱮᱨ ᱟᱠᱟᱱ ᱯᱮᱲᱟ ᱠᱚ, ᱢᱤᱫᱴᱟᱝ ᱠᱟᱛᱷᱟ ᱜᱮ ᱩᱭᱦᱟᱹᱨ ᱠᱟᱛᱮ ᱫᱚᱦᱚᱭ ᱯᱮ ᱟᱨ ᱠᱩᱞᱤ ᱵᱟᱲᱟ ᱠᱚᱯᱮ, ᱱᱤᱭᱟᱹ ᱟᱥᱨᱚᱢ ᱥᱠᱩᱞ ᱨᱮᱭᱟᱜ ᱱᱟᱜᱟᱢ ᱫᱚ ᱪᱮᱫ ᱠᱟᱱᱟ? ᱪᱮᱫ ᱞᱟᱹᱜᱤᱫ ᱢᱚᱭᱩᱨᱵᱷᱚᱸᱡᱽ ᱨᱟᱡᱽ ᱨᱮᱜᱮ ᱟᱥᱨᱚᱢ ᱥᱠᱩᱞ ᱫᱚ? ᱱᱤᱭᱟᱹ ᱵᱟᱰᱟᱭ ᱞᱟᱹᱜᱤᱫ ᱛᱮ ᱚᱠᱚᱭ ᱴᱷᱮᱱ ᱦᱚᱸ ᱯᱷᱩᱨᱥᱚᱛ ᱵᱟᱹᱱᱩᱜᱼᱟ, ᱞᱮᱠᱤᱱ ᱵᱷᱟᱨᱚᱛ ᱥᱚᱨᱠᱟᱨ ᱫᱚᱭ ᱵᱟᱰᱟᱭᱟ ᱠᱤ ᱱᱤᱛ ᱵᱷᱟᱨᱚᱛᱤᱭᱚ ᱡᱩᱣᱟᱹᱱ ᱜᱚᱱᱚᱴᱷᱚᱱ ᱫᱚ ᱱᱩᱭ ᱫᱚ ᱟᱹᱠᱤᱞ ᱜᱮᱭᱟᱱ ᱛᱮ ᱥᱟᱨᱥᱟᱣ ᱮᱱᱟ ᱟᱨ ᱱᱩᱭ ᱫᱚ ᱱᱤᱛᱚᱜ ᱫᱚ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱨᱮ ᱟᱠᱚᱣᱟᱜ ᱟᱭᱫᱟᱹᱨᱤ ᱵᱟᱨᱟᱵᱟᱹᱨᱤ ᱠᱟᱛᱷᱟ ᱱᱩᱭ ᱫᱚᱭ ᱢᱮᱱ ᱮᱫᱟ᱾ ᱫᱤᱥᱚᱢ ᱱᱚᱝᱠᱟ ᱜᱮ ᱦᱟᱹᱴᱤᱧ ᱟᱠᱟᱱᱟ, ᱡᱚᱛᱚ ᱦᱚᱲ ᱜᱮ ᱢᱤᱫ ᱪᱩᱯᱩᱫ ᱠᱷᱟᱡ ᱡᱚᱛᱚ ᱦᱚᱲ ᱜᱮ ᱢᱤᱫ ᱪᱩᱯᱩᱫ ᱜᱮᱵᱚᱱ ᱧᱟᱢᱟ, ᱡᱚᱛᱚ ᱦᱚᱲ ᱢᱤᱫ ᱟᱸᱡᱽᱞᱤ ᱠᱷᱟᱱ ᱡᱚᱛᱚ ᱦᱚᱲ ᱢᱤᱫ ᱟᱸᱡᱽᱞᱤ ᱜᱮᱵᱚᱱ ᱧᱟᱢᱟ᱾ ᱡᱚᱵ ᱵᱮᱝᱜᱚᱞᱤ, ᱜᱩᱡᱽᱨᱟᱴᱤ, ᱛᱟᱢᱤᱞ, ᱢᱟᱞᱭᱟᱞᱚᱢ ᱡᱚᱛᱚ ᱦᱚᱲ ᱟᱠᱚᱣᱟᱜ ᱵᱟᱨᱟᱵᱟᱹᱨᱤ ᱠᱚ ᱧᱟᱢ ᱟᱠᱟᱫ ᱠᱷᱟᱱ, ᱛᱚ ᱥᱟᱱᱛᱷᱟᱞᱤ ᱫᱚ ᱪᱮᱫᱟᱜ ᱟᱭᱟᱜ ᱵᱟᱨᱟᱵᱟᱹᱨᱤ ᱫᱚ ᱵᱟᱭ ᱧᱟᱢᱟ? ᱠᱩᱠᱞᱤ ᱫᱚ ᱱᱤᱭᱟᱹ ᱜᱮ ᱠᱟᱱᱟ᱾ ᱤᱧ ᱱᱤᱛ ᱡᱚᱛᱚ ᱴᱷᱮᱱᱮᱢ ᱨᱟᱠᱟᱵ ᱟᱠᱟᱫᱤᱧᱟᱹ, ᱵᱷᱟᱨᱚᱛ ᱥᱚᱨᱠᱟᱨ ᱴᱷᱮᱱ ᱫᱚ ᱠᱩᱠᱞᱤ ᱢᱮᱱᱟᱜᱼᱟ, ᱤᱧ ᱫᱚ ᱢᱤᱛᱟᱹᱧ ᱠᱟᱱᱟ, ᱟᱢ ᱫᱚ ᱠᱚᱞᱮᱡᱽ ᱨᱮ ᱟᱢ ᱫᱚ ᱯᱟᱲᱦᱟᱜ ᱢᱮ ᱥᱟᱱᱛᱷᱟᱞᱤ ᱛᱮ᱾ ᱤᱧ ᱠᱩᱞᱤᱭᱮᱭᱟ ᱛᱷᱚᱨ, ᱤᱧᱟᱹᱜ ᱯᱨᱟᱭᱢᱟᱨᱤ ᱥᱠᱩᱞ ᱫᱚ ᱚᱠᱚᱨ ᱛᱤᱧ? ᱤᱧᱟᱹᱜ ᱢᱤᱰᱤᱞ ᱥᱠᱩᱞ ᱚᱠᱚᱨ ᱛᱤᱧ? ᱤᱧᱟᱹᱜ ᱤᱱᱴᱟᱨᱢᱤᱰᱤᱭᱮᱴ ᱥᱠᱩᱞ ᱚᱠᱚᱨ ᱛᱤᱧ? ᱤᱧ ᱫᱚ ᱰᱟᱭᱨᱮᱠᱴ ᱮ ᱢᱤᱛᱟᱹᱧ ᱠᱟᱱᱟ, ᱟᱢ ᱫᱚ ᱵᱤᱮ ᱢᱮ᱾ ᱯᱟᱲᱦᱟᱣ ᱨᱮᱫᱚ ᱱᱚᱝᱠᱟ ᱫᱚ ᱵᱟᱝ ᱦᱩᱭᱩᱜᱼᱟ᱾ ᱱᱤᱭᱟᱹ ᱫᱚ ᱱᱟᱜᱟᱢ ᱠᱟᱱᱟ᱾ ᱟᱨ ᱚᱱᱟ ᱵᱟᱝ ᱢᱮᱱ ᱠᱟᱛᱮ ᱱᱤᱛ ᱫᱚ ᱢᱟᱹᱡᱷᱤ ᱯᱟᱨᱜᱟᱱᱟ ᱠᱚ ᱦᱮᱡ ᱥᱮᱴᱮᱨ ᱟᱠᱟᱱ ᱨᱟᱹᱥᱠᱟᱹ ᱟᱛᱮ ᱩᱭᱦᱟᱹᱨ ᱥᱟᱨᱥᱟᱣ ᱯᱮ ᱢᱟ᱾ ᱱᱤᱭᱟᱹ ᱢᱟᱹᱡᱷᱤ ᱯᱟᱨᱜᱟᱱᱟ ᱨᱟᱡᱽ ᱨᱮ ᱚᱠᱟ ᱥᱟᱱᱛᱷᱟᱞᱤ ᱨᱚᱲ ᱨᱮᱭᱟᱜ ᱚᱠᱟ ᱢᱮᱱᱮᱛ ᱢᱮᱱᱟᱜᱼᱟ, ᱚᱠᱟ ᱵᱟᱨᱟᱵᱟᱹᱨᱤ ᱢᱮᱱᱟᱜᱼᱟ, ᱚᱱᱟ ᱫᱚ ᱢᱟᱹᱡᱷᱤ ᱯᱟᱨᱜᱟᱱᱟ ᱵᱟᱠᱚ ᱢᱮᱱᱠᱷᱟᱱ ᱟᱞᱮ ᱯᱟᱹᱴᱷᱩᱣᱟᱹ ᱠᱚᱢᱟ ᱟᱞᱮ ᱢᱟᱞᱮ ᱢᱮᱱ ᱜᱮᱭᱟ ᱛᱚ᱾ ᱪᱮᱫᱟᱜ ᱟᱞᱮ ᱢᱟ ᱟᱞᱮᱭᱟᱜ ᱟᱭᱫᱟᱹᱨᱤ ᱵᱟᱨᱟᱵᱟᱹᱨᱤ ᱢᱟ ᱟᱞᱮ ᱢᱟᱞᱮ ᱠᱷᱚᱡᱚᱜ ᱜᱮᱭᱟ ᱛᱚ᱾ ᱟᱨ ᱱᱤᱭᱟᱹ ᱠᱟᱛᱷᱟ ᱫᱚ ᱵᱟᱝ ᱫᱚ ᱡᱟᱦᱟᱸᱭ ᱟᱹᱛᱩ ᱦᱚᱲ, ᱵᱟᱝ ᱫᱚ ᱡᱟᱦᱟᱸᱭ ᱚᱠᱚᱭ ᱱᱤᱛ ᱢᱟᱹᱡᱷᱤ ᱯᱟᱨᱜᱟᱱᱟ ᱠᱚ ᱫᱮᱭᱟ ᱠᱟᱛᱮ ᱚᱠᱚᱭ ᱞᱟᱡ ᱟᱹᱥᱩᱞᱚᱜ ᱞᱟᱹᱜᱤᱫ ᱠᱚ ᱞᱟᱹᱭᱟᱹᱜ ᱠᱟᱱᱟ ᱱᱮᱛᱟ, ᱩᱱᱠᱩ ᱦᱚᱸ ᱱᱤᱭᱟᱹ ᱠᱟᱛᱷᱟ ᱫᱚ ᱵᱟᱠᱚ ᱢᱮᱱᱟ᱾ ᱟᱫᱚ ᱱᱩᱠᱩ ᱥᱟᱶᱛᱮ ᱡᱟᱦᱟᱸᱭ ᱥᱟᱹᱜᱟᱹᱭ ᱦᱚᱸ ᱵᱟᱹᱱᱩᱜᱼᱟ᱾ ᱵᱷᱟᱨᱚᱛ ᱥᱚᱨᱠᱟᱨᱮ ᱵᱟᱲᱟᱭᱟ, ᱵᱷᱟᱨᱚᱛ ᱥᱚᱨᱠᱟᱨᱮ ᱠᱷᱚᱡᱚᱜ ᱠᱟᱱ ᱛᱟᱦᱮᱱᱟ ᱠᱤ ᱟᱹᱠᱤᱞ ᱢᱟᱱ ᱦᱚᱲ ᱡᱟᱦᱮᱨ ᱠᱷᱚᱱ ᱯᱟᱨᱜᱟᱱᱟ ᱥᱟᱥᱚᱱ ᱨᱮᱱ ᱢᱟᱨᱟᱜ ᱜᱟᱲ ᱠᱷᱚᱱ ᱠᱚ ᱛᱤᱸᱜᱩᱱᱚᱜ ᱢᱟ, ᱟᱨ ᱢᱟ ᱵᱟᱝ ᱢᱟ ᱱᱩᱠᱩ ᱫᱚ ᱟᱠᱚᱣᱟᱜ ᱢᱟᱹᱡᱷᱤ ᱯᱟᱨᱜᱟᱱᱟ ᱥᱟᱥᱚᱱ ᱱᱩᱠᱩ ᱠᱚ ᱪᱟᱞᱟᱣ ᱢᱟ᱾ ᱤᱧ ᱠᱟᱵᱤᱨ ᱟᱹᱛᱠᱤᱨ ᱟᱠᱟ ᱫᱚᱦᱚ ᱱᱚᱰᱮ ᱫᱚ ᱨᱚᱲ ᱨᱚᱱᱚᱲ ᱟᱨ ᱠᱟᱞᱪᱟᱨ ᱨᱮᱭᱟᱜ ᱠᱟᱛᱷᱟ ᱠᱟᱱᱟ᱾ ᱵᱤᱱᱟᱹ ᱠᱟᱞᱪᱟᱨ ᱛᱮᱫᱚ ᱟᱢᱟᱜ ᱞᱟᱠᱪᱟᱨ ᱫᱚ ᱵᱟᱝᱜᱮ ᱛᱤᱸᱜᱩᱜ ᱛᱟᱢᱟ᱾ ᱛᱟᱹᱠᱤᱱ, ᱢᱮᱱᱠᱷᱟᱱ ᱡᱚᱛᱚ ᱦᱚᱲ ᱡᱚᱵ ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱠᱚᱠᱚ ᱧᱟᱢ ᱟᱠᱟᱫᱟ, ᱛᱚ ᱤᱧ ᱫᱚ ᱪᱮᱫᱟᱜ ᱵᱟᱹᱧ ᱧᱟᱢᱟ ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱫᱚ? ᱢᱤᱫ ᱛᱤᱦᱤᱧ ᱫᱤᱱ ᱚᱠᱟ 15 ᱰᱤᱥᱮᱢᱵᱚᱨ ᱠᱟᱱᱟ, ᱚᱠᱟ ᱱᱤᱭᱟᱹ ᱫᱚ ᱱᱤᱛᱟᱜ ᱱᱟᱜᱟᱢ ᱫᱚ ᱵᱟᱝ ᱠᱟᱱᱟ᱾ ᱱᱤᱭᱟᱹ ᱫᱚ ᱩᱱ ᱨᱮᱭᱟᱜ ᱱᱟᱜᱟᱢ ᱠᱟᱱᱟ, ᱛᱤᱨᱮ ᱢᱟᱹᱡᱷᱤ ᱯᱟᱨᱜᱟᱱᱟ ᱠᱚ ᱫᱤᱥᱚᱢ ᱧᱟᱢ ᱠᱟᱛᱮ ᱨᱟᱹᱥᱠᱟᱹ ᱨᱚᱢᱚᱡᱽ ᱞᱮᱱᱟ ᱠᱚ᱾ ᱢᱮᱱᱠᱷᱟᱱ ᱩᱭᱦᱟᱹᱨ ᱢᱮ ᱢᱟ, ᱱᱤᱛ ᱚᱱᱟ ᱨᱟᱹᱥᱠᱟᱹ ᱨᱚᱢᱚᱡᱽ ᱵᱟᱝ ᱠᱟᱛᱮ ᱱᱤᱭᱟᱹ ᱟᱢ ᱫᱚ ᱥᱮᱬᱟ ᱦᱚᱲ, ᱤᱧ ᱦᱚᱸ ᱥᱮᱬᱟ ᱦᱚᱲ, ᱥᱮᱬᱟ ᱥᱮᱬᱟ ᱦᱚᱲ ᱵᱟᱞᱟᱝ ᱨᱚᱯᱚᱲ ᱠᱟᱱᱟ᱾ ᱱᱩᱭ ᱯᱚᱧᱪᱟᱱ ᱢᱟᱨᱰᱤᱭᱟᱜ, ᱚᱠᱚᱭ ᱠᱚᱭᱮᱞ ᱟᱲᱟᱝ ᱯᱚᱧᱪᱟᱱ ᱢᱟᱨᱰᱤᱭᱟᱜ ᱠᱟᱛᱷᱟ ᱱᱤᱛ ᱱᱚᱰᱮ ᱠᱟᱛᱷᱟ ᱨᱟᱠᱟᱵᱚᱜ ᱠᱟᱱᱟ᱾ ᱫᱷᱤᱨᱤ ᱫᱟᱱᱟᱝ ᱨᱮ ᱯᱟᱹᱥᱤ ᱛᱟᱞᱟᱨᱮ ᱯᱟᱹᱥᱤ ᱫᱚᱢ, ᱪᱟᱨᱟ ᱫᱚᱢ ᱠᱮᱫᱟᱢ ᱡᱚᱡᱚᱢᱟ ᱯᱟᱹᱥᱤ ᱛᱮᱢ ᱛᱚᱞᱟ᱾ ᱱᱤᱭᱟᱹ ᱠᱟᱛᱷᱟ ᱱᱚᱰᱮ ᱢᱮᱱᱚᱜᱚᱜ ᱠᱟᱱᱟ᱾ ᱫᱟᱨᱮ ᱜᱩᱡᱩᱜ ᱧᱮᱞᱛᱮ ᱫᱟᱭᱟ ᱜᱮ ᱢᱤᱨᱩ ᱪᱮᱬᱮ ᱠᱤᱱ ᱨᱟᱜᱟ ᱫᱟᱭᱟ ᱦᱟᱭᱟ᱾ ᱱᱤᱭᱟᱹ ᱫᱚ, ᱱᱤᱭᱟᱹ ᱠᱟᱛᱷᱟ ᱱᱚᱰᱮ ᱫᱚ ᱱᱤᱭᱟᱹ ᱫᱚ ᱢᱤᱫᱴᱮᱱ ᱢᱮᱱᱮᱫᱚᱜ ᱠᱟᱱᱟ᱾ ᱱᱤᱭᱟᱹ ᱫᱚ ᱟᱠᱟ ᱫᱚᱦᱚ ᱠᱟᱱᱟ᱾ ᱱᱤᱭᱟᱹ ᱠᱚᱫᱚ ᱡᱚᱛᱚ ᱜᱮ ᱟᱹᱛᱠᱤᱨ ᱨᱮᱫᱚ ᱟᱠᱟ ᱠᱟᱛᱮ ᱫᱚ ᱫᱚᱦᱚ ᱟᱠᱟᱱᱟ᱾ ᱡᱟᱦᱟᱸᱭ ᱜᱮ ᱦᱤᱡᱩᱜᱼᱟ, ᱱᱩᱭ ᱫᱚ ᱱᱚᱰᱮ ᱯᱷᱮᱰᱟᱨᱮᱥᱚᱱ ᱦᱮᱡ ᱠᱟᱛᱮ ᱱᱤᱭᱟᱹ ᱟᱹᱛᱠᱤᱨ ᱟᱠᱟ ᱫᱚᱦᱚ ᱨᱮᱭᱟᱜ ᱚᱠᱟ ᱟᱹᱠᱤᱞ ᱜᱮᱭᱟᱱ ᱪᱮᱛᱱᱟ ᱚᱠᱟ ᱥᱟᱨᱥᱟᱣ ᱠᱟᱱᱟ, ᱚᱠᱟ ᱵᱷᱟᱨᱚᱛ ᱫᱤᱥᱚᱢ ᱨᱮ ᱛᱤᱸᱜᱩᱫ ᱞᱟᱹᱜᱤᱫ ᱩᱱᱤ ᱫᱚ ᱱᱚᱰᱮ ᱜᱮ ᱥᱟᱨᱥᱟᱣᱟᱭᱟ᱾ ᱩᱱᱤ ᱥᱟᱥᱚᱱ ᱫᱚ ᱠᱷᱮᱨᱣᱟᱞ ᱦᱚᱲ ᱦᱚᱯᱚᱱ ᱢᱟᱹᱡᱷᱤ ᱯᱟᱨᱜᱟᱱᱟ ᱥᱟᱥᱚᱱ ᱫᱚ ᱡᱟᱦᱟᱸᱭ ᱢᱤᱫ ᱦᱚᱲ ᱨᱮᱭᱟᱜ ᱫᱚ ᱵᱟᱝ ᱠᱟᱱᱟ᱾ ᱚᱱᱟᱛᱮ ᱱᱤᱭᱟᱹ ᱩᱭᱦᱟᱹᱨ ᱫᱚ ᱟᱞᱚᱯᱮ ᱫᱚᱦᱚᱭᱟ ᱠᱤ ᱱᱤᱭᱟᱹ ᱫᱚ ᱵᱚᱞᱮ ᱦᱳ, ᱢᱩᱸᱰᱟᱹ, ᱥᱟᱱᱛᱟᱞ, ᱦᱳ, ᱞᱟᱠᱲᱟ, ᱢᱟᱦᱟᱛᱚ ᱩᱱᱠᱩᱣᱟᱜ ᱠᱟᱱᱟ᱾ ᱥᱟᱥᱚᱱ ᱫᱚ ᱡᱚᱛᱚ ᱦᱚᱲ ᱨᱮᱭᱟᱜ ᱠᱟᱱᱟ᱾ ᱥᱟᱥᱚᱱ ᱫᱚ ᱢᱤᱫᱴᱟᱝ ᱨᱚᱲ ᱠᱟᱱᱟ᱾ ᱨᱚᱲ ᱨᱮᱭᱟᱜ ᱟᱭᱫᱟᱹᱨᱤ ᱵᱟᱨᱟᱵᱟᱨᱤᱢ ᱧᱟᱢ ᱠᱷᱟᱱ ᱟᱢ ᱛᱮᱜᱮᱢ ᱵᱩᱡᱷᱟᱹᱣᱟ, ᱟᱢᱟᱜ ᱟᱹᱠᱤᱞ ᱜᱮᱭᱟᱱ ᱪᱮᱛᱱᱟ ᱟᱢ ᱛᱮᱜᱮ ᱥᱟᱨᱥᱟᱜ ᱛᱟᱢᱟ᱾ ᱢᱮᱱᱠᱷᱟᱱ ᱵᱷᱟᱨᱚᱛ ᱥᱚᱨᱠᱟᱨᱤᱡ ᱱᱤᱛᱤᱧ ᱥᱟᱨᱦᱟᱣᱮᱭᱟ ᱠᱤ ᱡᱮ ᱵᱟᱝᱢᱟ ᱱᱤᱭᱟᱹ ᱵᱷᱟᱨᱚᱛᱤᱭᱚ ᱥᱟᱱᱛᱟᱞᱤ ᱡᱩᱣᱟᱹᱱ ᱜᱚᱱᱚᱴᱷᱚᱱ ᱚᱠᱟ ᱠᱟᱛᱷᱟᱭ ᱢᱮᱱᱚᱜᱚᱜ ᱠᱟᱱᱟ, ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱨᱮᱭᱟᱜ, ᱩᱱᱤ ᱦᱚᱸ ᱱᱤᱭᱟᱹ ᱠᱟᱛᱮ ᱱᱟᱜᱟᱢ ᱫᱚᱭ ᱚᱴᱟᱜ ᱧᱟᱢ ᱟᱠᱟᱱ ᱜᱮᱭᱟ᱾ ᱟᱨ ᱟᱹᱰᱤ ᱥᱩᱨ ᱫᱤᱱ ᱨᱮᱜᱮ ᱱᱤᱭᱟᱹ ᱡᱟᱦᱮᱨ ᱠᱷᱚᱱ ᱯᱟᱨᱜᱟᱱᱟ ᱥᱟᱥᱚᱱ ᱚᱠᱟ ᱢᱟᱨᱟᱜ ᱜᱟᱲ ᱨᱮᱭᱟᱜ ᱚᱠᱟ ᱥᱚᱝᱵᱤᱫᱷᱟᱱᱤᱠ ᱪᱤᱡᱽ ᱠᱟᱱᱟ, ᱚᱱᱟ ᱫᱚ ᱟᱡ ᱮ ᱪᱟᱞᱟ᱾ ᱢᱮᱱᱠᱷᱟᱱ ᱱᱚᱰᱮ ᱵᱷᱟᱞᱠᱤᱪᱩᱣᱟᱹ ᱟᱛᱳ ᱨᱮ ᱢᱟᱹᱡᱷᱤ ᱵᱟᱵᱟ ᱴᱷᱮᱱ ᱟᱨᱫᱟᱥ ᱠᱟᱛᱮ ᱚᱠᱟ ᱱᱤᱭᱟᱹ ᱚᱠᱟ ᱛᱤᱧ ᱫᱚᱦᱚ ᱟᱠᱟᱱᱟ, ᱱᱚᱰᱮ ᱫᱚ ᱱᱤᱭᱟᱹ ᱜᱮ ᱠᱟᱱᱟ ᱠᱤ ᱡᱮᱢᱚᱱ ᱦᱟᱯᱮᱱ ᱫᱤᱱ ᱨᱮ ᱵᱟᱠᱚ ᱢᱮᱱ ᱢᱟ ᱠᱤ ᱫᱤᱥᱚᱢ ᱦᱚᱲ ᱫᱚ ᱱᱩᱠᱩ ᱫᱚ ᱵᱟᱠᱚ ᱞᱟᱹᱭᱟᱫ ᱞᱮᱭᱟ᱾ ᱱᱚᱰᱮ ᱫᱚ ᱟᱹᱠᱤᱞ ᱜᱮᱭᱟᱱ ᱪᱮᱛᱱᱟ ᱥᱟᱨᱥᱟᱣ ᱠᱟᱛᱮ ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱠᱟᱛᱷᱟ ᱠᱟᱱᱟ ᱱᱤᱭᱟᱹ ᱫᱚ᱾ ᱟᱨᱦᱚᱸ ᱫᱚᱲᱦᱟ ᱛᱮ ᱢᱮᱛᱟ ᱯᱮᱭᱟ, ᱤᱧ ᱟᱹᱛᱠᱤᱨ ᱥᱩᱛᱨᱟᱹᱛ ᱠᱟᱹᱵᱤ ᱟᱠᱟ ᱫᱚᱦᱚ ᱠᱟᱛᱷᱟ ᱠᱟᱱᱟ ᱱᱤᱭᱟᱹ ᱫᱚ᱾ ᱱᱚᱰᱮ ᱫᱚ ᱡᱟᱦᱟᱸᱭ ᱦᱤᱥᱠᱟᱹ ᱥᱩᱭᱟᱹ ᱠᱟᱛᱷᱟ ᱫᱚ ᱵᱟᱝ ᱠᱟᱱᱟ᱾ ᱱᱚᱰᱮ ᱫᱚ ᱡᱟᱦᱟᱸᱭ ᱞᱟᱛᱟᱨ ᱠᱚ ᱞᱟᱹᱜᱤᱫ ᱠᱟᱛᱷᱟ ᱫᱚ ᱵᱟᱝ ᱠᱟᱱᱟ᱾ ᱱᱚᱰᱮ ᱫᱚ ᱤᱧᱟᱹᱜ ᱨᱚᱲ ᱨᱮ ᱤᱧ ᱟᱭᱫᱟᱹᱨᱤ ᱵᱟᱨᱟᱵᱟᱨᱤ ᱫᱚᱧ ᱧᱟᱢᱟ ᱥᱮ ᱵᱟᱝ, ᱟᱨ ᱱᱤᱭᱟᱹ ᱨᱮᱭᱟᱜ ᱫᱚ ᱤᱧ ᱫᱚ ᱵᱷᱟᱨᱚᱛ ᱥᱚᱨᱠᱟᱨ ᱫᱚᱭ ᱦᱟᱹᱴᱤᱧᱤᱧᱟ ᱥᱮ ᱵᱟᱝ᱾ ᱢᱮᱱᱠᱷᱟᱱ ᱟᱹᱠᱤᱞ ᱜᱮᱭᱟᱱ ᱪᱮᱛᱱᱟ ᱵᱟᱝ ᱥᱟᱨᱥᱟᱣ ᱟᱠᱟᱱ ᱛᱮ ᱱᱤᱛ ᱱᱤᱭᱟᱹ 71ᱣᱟᱜ ᱚᱠᱟ ᱱᱤᱭᱟᱹ ᱛᱤᱧ ᱢᱟᱦᱟ ᱫᱚᱦᱚᱭᱮᱱᱟ, ᱱᱚᱜᱼᱚᱭ ᱱᱤᱭᱟᱹ ᱨᱤᱡᱚᱱ ᱠᱟᱱᱟ ᱛᱤᱧ ᱫᱚ ᱱᱚᱜᱼᱚᱭ ᱱᱤᱭᱟᱹ ᱨᱮ ᱫᱚᱦᱚ ᱫᱚ᱾ ᱪᱮᱫᱟᱜ ᱡᱮ ᱥᱟᱱᱛᱷᱟᱞᱤ ᱦᱚᱲ ᱨᱮ ᱢᱤᱢᱤᱫ ᱜᱚᱴᱮᱡ ᱟᱹᱲᱟᱹ ᱠᱟᱛᱮ ᱵᱩᱡᱷᱟᱹᱣ ᱯᱮ ᱟᱨ ᱢᱟ ᱯᱟᱸᱡᱟᱭ ᱯᱮ, ᱪᱮᱫ ᱟᱹᱲᱟᱹ ᱱᱚᱰᱮ ᱠᱟᱛᱮ ᱢᱮᱱᱚᱜᱚᱜ ᱠᱟᱱᱟ᱾ ᱡᱟᱦᱮᱨ ᱠᱷᱚᱱ ᱦᱚᱲ, ᱨᱚᱲ, ᱠᱷᱮᱨᱣᱟᱲ ᱟᱨ ᱥᱟᱥᱚᱱ᱾ ᱟᱭᱫᱟᱹᱨᱤ ᱠᱟᱛᱷᱟ ᱠᱟᱱᱟ, ᱵᱟᱨᱟᱵᱟᱨᱤ ᱠᱟᱛᱷᱟ ᱠᱟᱱᱟ, ᱢᱟᱱ ᱥᱚᱱᱢᱟᱱ ᱠᱟᱛᱷᱟ ᱠᱟᱱᱟ᱾ ᱟᱨ ᱫᱚᱲᱦᱟ ᱛᱮᱧ ᱢᱮᱱᱟ ᱟᱨᱦᱚᱸ ᱱᱚᱰᱮ, ᱜᱚᱱᱚᱴᱷᱚᱱ ᱫᱚ ᱵᱷᱟᱨᱚᱛᱤᱭᱚ ᱥᱚᱝᱵᱤᱫᱷᱟᱱ ᱨᱟᱹᱯᱩᱫ ᱞᱮᱠᱟ ᱠᱟᱛᱷᱟ ᱵᱟᱭ ᱢᱮᱱᱟ᱾ ᱜᱚᱱᱚᱴᱷᱚᱱ ᱫᱚ ᱵᱷᱟᱨᱚᱛᱤᱭᱚ ᱥᱚᱝᱵᱤᱫᱷᱟᱱ ᱠᱷᱚᱱ ᱢᱟᱲᱟᱝᱚᱜ ᱞᱮᱠᱟ ᱫᱚ ᱠᱟᱛᱷᱟ ᱫᱚ ᱠᱟᱛᱮ ᱵᱟᱭ ᱢᱮᱱᱟ᱾ ᱟᱨ ᱜᱚᱱᱚᱴᱷᱚᱱ ᱫᱚ ᱵᱷᱟᱨᱚᱛᱤᱭᱚ ᱥᱚᱝᱵᱤᱫᱷᱟᱱ ᱛᱟᱭᱚᱢ ᱞᱮᱠᱟ ᱠᱟᱛᱷᱟ ᱫᱚ ᱵᱟᱭ ᱢᱮᱱᱟ᱾ ᱜᱚᱱᱚᱴᱷᱚᱱ ᱫᱚ ᱚᱱᱟ ᱠᱟᱛᱷᱟ ᱜᱮᱭ ᱢᱮᱱ ᱮᱫᱟ, ᱚᱠᱟ ᱥᱟᱱᱛᱷᱟᱞᱤ ᱨᱚᱲ ᱨᱮᱭᱟᱜ ᱟᱭᱫᱟᱹᱨᱤ ᱵᱟᱨᱟᱵᱟᱨᱤ ᱢᱟᱱ ᱥᱚᱱᱢᱟᱱ ᱠᱟᱛᱷᱟ ᱦᱮᱱᱟᱜ ᱛᱟᱭᱟ᱾ ᱤᱧ ᱫᱚ ᱱᱤᱛ ᱠᱟᱵᱤᱨ ᱟᱹᱛᱠᱤᱨ ᱟᱠᱟ ᱫᱚᱦᱚ ᱥᱩᱛᱨᱟᱹᱛ ᱞᱮᱠᱟᱛᱮ ᱚᱠᱟ ᱢᱟ ᱯᱷᱮᱰ ᱨᱮ ᱥᱮᱱ ᱫᱟᱣ ᱤᱧᱮ ᱮᱢ ᱟᱹᱫᱤᱧᱟ ᱠᱤ ᱤᱧ ᱵᱟᱝᱢᱟ ᱱᱤᱛ ᱢᱚᱨᱚᱱ ᱠᱚᱨᱚᱢ ᱠᱟᱹᱦᱱᱤ ᱟᱨ ᱠᱚᱨᱚᱢ ᱠᱟᱹᱦᱱᱤᱭᱟᱜ ᱢᱟᱹᱡᱷᱤ ᱯᱟᱨᱜᱟᱱᱟ ᱠᱚᱣᱟᱜ ᱨᱮ ᱱᱤᱭᱟᱹ ᱠᱟᱛᱷᱟ ᱡᱚᱛᱚ ᱵᱟᱰᱟᱭᱚᱜ ᱠᱟᱱᱟ ᱠᱤ ᱵᱟᱝᱢᱟ ᱢᱟᱨᱟᱜ ᱜᱟᱲ ᱫᱚ ᱢᱤᱫᱴᱟᱝ ᱨᱟᱡᱽ ᱠᱟᱱᱟ᱾ ᱟᱫᱚ ᱱᱚᱰᱮ ᱜᱮ ᱟᱹᱞᱤᱧᱟᱜ ᱠᱟᱛᱷᱟ ᱞᱤᱧ ᱛᱷᱩᱠᱩᱢ ᱮᱫᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱹᱛᱠᱤᱨ ᱟᱠᱟ ᱫᱚᱦᱚ, ᱢᱮᱱᱫᱚ ᱟᱹᱛᱠᱤᱨ ᱮᱠᱟᱰᱮᱢᱤ ᱥᱩᱛᱨᱮᱛ ᱠᱟᱵᱤᱨ ᱥᱟᱱᱛᱟᱞ ᱯᱟᱨᱜᱟᱱᱟ ᱠᱷᱚᱱ ᱦᱮᱡ ᱥᱮᱴᱮᱨ ᱟᱠᱟᱱ ᱠᱷᱟᱹᱛᱤᱨ ᱢᱟᱨᱟᱜ ᱜᱟᱲ ᱜᱚᱫ ᱯᱟᱦᱴᱟ ᱨᱮ ᱢᱮᱱᱟᱜ ᱠᱚ ᱢᱟᱹᱡᱷᱤ ᱯᱟᱨᱜᱟᱱᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱫᱚ ᱟᱹᱰᱤ ᱥᱟᱹᱨᱤ ᱠᱟᱛᱷᱟ ᱠᱟᱱ ᱜᱮᱭᱟ, ᱠᱚᱵᱤᱨ ᱡᱟᱦᱟᱸ ᱛᱤᱠᱤᱱ ᱠᱤᱱ ᱢᱮᱱ ᱠᱮᱜᱼᱟ ᱠᱤᱱ, ᱟᱨ ᱚᱱᱟ ᱦᱚᱸ ᱟᱹᱰᱤ ᱥᱟᱹᱨᱤ ᱠᱟᱛᱷᱟ ᱠᱟᱱ ᱜᱮᱭᱟ ᱠᱤ ᱜᱚᱱᱚᱴᱷᱚᱱ ᱟᱨ ᱵᱟᱝ ᱢᱮᱱᱟ ᱯᱷᱮᱰᱟᱨᱮᱥᱚᱱ ᱵᱟᱝᱠᱷᱟᱱ ᱫᱚ ᱵᱩᱴᱟᱹ ᱛᱮᱫ ᱫᱚ ᱵᱟᱢ ᱧᱟᱢ ᱫᱟᱲᱮᱭᱟᱜᱼᱟ᱾ ᱟᱫᱚ ᱱᱚᱣᱟ ᱜᱚᱱᱚᱴᱷᱚᱱ ᱚᱠᱚᱭ ᱡᱟᱹᱛᱤ ᱦᱤᱥᱠᱟᱹ ᱞᱟᱹᱜᱤᱫ ᱦᱚᱸ ᱵᱟᱝᱟ, ᱪᱮ ᱚᱠᱚᱭ ᱫᱷᱚᱨᱚᱢ ᱫᱩᱥ ᱞᱟᱹᱜᱤᱫ ᱦᱚᱸ ᱵᱟᱝᱟ, ᱪᱮ ᱦᱮᱸᱡᱞᱟᱝᱚᱜ ᱦᱚᱸ ᱵᱟᱭ ᱨᱮᱵᱮᱱᱟ᱾ ᱦᱮᱸᱡᱞᱟᱝ ᱨᱮᱱᱟᱜ ᱣᱟᱨᱰ ᱱᱚᱜᱼᱚᱭ ᱡᱮ ᱦᱮᱸᱡᱞᱟᱝ ᱵᱷᱟᱨᱚᱛᱤᱭᱚ ᱥᱚᱝᱵᱤᱫᱷᱟᱱ ᱨᱮ ᱡᱟᱦᱟᱸ ᱠᱚ ᱞᱟᱹᱜᱩᱭᱮᱫ, ᱚᱱᱟ ᱫᱚ ᱥᱩᱯᱨᱤᱢ ᱠᱳᱨᱴ ᱦᱚᱸᱭ ᱢᱮᱱᱮᱫᱼᱟ, ᱱᱚᱣᱟ ᱣᱟᱨᱰ ᱫᱚ ᱦᱟᱴᱟᱣ ᱯᱮ᱾ ᱦᱮᱸᱭᱟ, ᱵᱷᱳᱨ ᱚᱛ ᱵᱩᱱᱤᱭᱟᱹᱫ ᱨᱤᱱ ᱦᱚᱲ ᱟᱢᱟᱜ ᱛᱮᱸᱜᱮᱱ ᱚᱛᱮᱛ ᱨᱮ ᱟᱢ ᱦᱮᱸᱡᱞᱟᱝ, ᱟᱯᱱᱟᱨᱟᱜ ᱚᱲᱟᱜ ᱨᱮ ᱜᱩᱛᱤ ᱢᱮᱛᱟᱢᱟᱭ ᱟᱢ ᱫᱚ ᱢᱩᱞᱤᱭᱟᱹ᱾ ᱱᱚᱝᱠᱟ ᱛᱤᱥ ᱦᱩᱭᱩᱜᱼᱟ? ᱱᱚᱝᱠᱟ ᱛᱤᱥ ᱵᱚ ᱨᱮᱵᱮᱱᱟ? ᱟᱹᱠᱤᱞ ᱜᱮᱭᱟᱱ ᱦᱚᱲ, ᱵᱷᱟᱨᱚᱛ ᱨᱮᱱᱟᱜ ᱟᱹᱱᱟᱹᱨᱤ ᱡᱟᱦᱟᱸᱭ ᱠᱚ ᱧᱮᱞᱮᱫ ᱠᱟᱱᱟ, ᱩᱱᱠᱩ ᱠᱚ ᱴᱷᱤᱠᱟᱹ ᱫᱟᱲᱮᱭᱟᱜ ᱠᱟᱱᱟ ᱜᱚᱱᱚᱴᱷᱚᱱ ᱪᱮᱫ ᱮ ᱨᱚᱲ ᱠᱟᱱᱟ᱾ ᱛᱮᱦᱮᱧ ᱱᱚᱣᱟ ᱜᱚᱱᱚᱴᱷᱚᱱ ᱫᱚ ᱚᱠᱚᱭ ᱨᱟᱡᱽ ᱟᱹᱨᱤ ᱥᱟᱞᱟᱜ ᱥᱟᱹᱜᱟᱹᱭ ᱵᱟᱹᱱᱩᱜ ᱟᱱᱟ᱾ ᱟᱨ ᱛᱮᱦᱮᱧ ᱱᱚᱣᱟ ᱯᱷᱮᱰᱟᱨᱮᱥᱚᱱ ᱵᱟᱢᱚᱱ ᱜᱷᱟᱹᱴᱤ ᱨᱮ ᱪᱮᱫᱟᱜ, ᱚᱱᱟ ᱨᱮᱱᱟᱜ ᱦᱚᱸ ᱢᱤᱫᱴᱟᱝ ᱥᱟᱹᱜᱟᱹᱭ ᱢᱮᱱᱟᱜᱼᱟ᱾ ᱦᱚᱲ ᱦᱚᱯᱚᱱ ᱥᱟᱥᱚᱱ ᱫᱚ ᱦᱚᱲ ᱛᱮ ᱟᱨ ᱦᱚᱲ ᱦᱚᱯᱚᱱ ᱛᱮ, ᱱᱚᱣᱟ ᱨᱮᱱᱟᱜ ᱩᱯᱨᱩᱢ ᱞᱟᱹᱜᱤᱫ ᱱᱚᱣᱟ ᱯᱷᱮᱰᱟᱨᱮᱥᱚᱱ ᱵᱟᱢᱚᱱ ᱜᱷᱟᱹᱴᱤ ᱠᱷᱚᱱ ᱮᱦᱚᱵ ᱟᱠᱟᱱᱟ᱾ ᱪᱮᱫᱟᱜ? ᱪᱤᱠᱟᱹᱛᱮ ᱱᱚᱣᱟ ᱯᱟᱨᱜᱟᱱᱟ ᱥᱟᱥᱚᱱ ᱨᱮᱱᱟᱜ ᱱᱟᱜᱟᱢ ᱫᱚ ᱵᱟᱢᱚᱱ ᱜᱷᱟᱹᱴᱤ ᱨᱮᱜᱮ ᱢᱮᱱᱟᱜᱼᱟ᱾ ᱱᱚᱣᱟ ᱵᱟᱢᱚᱱ ᱜᱷᱟᱹᱴᱤ ᱨᱮᱜᱮ ᱢᱮᱱᱟᱜᱼᱟ᱾ ᱟᱹᱛᱠᱤᱨ ᱟᱠᱟᱫ ᱥᱩᱛᱨᱮᱛ ᱠᱚᱵᱤᱨ ᱛᱤᱠᱤᱱ ᱡᱟᱦᱟᱸ ᱠᱤᱱ ᱢᱮᱱ ᱠᱮᱜᱼᱟ, ᱨᱟᱡᱟ ᱠᱷᱚᱱᱛᱚᱯᱤᱲ ᱯᱟᱨᱜᱟᱱᱟ ᱟᱨ ᱥᱳᱥᱤᱭᱟᱞ ᱟᱨ ᱥᱤᱵᱤᱞ ᱴᱮᱥᱚᱱ ᱞᱟᱹᱜᱤᱫ ᱨᱟᱡᱟ ᱫᱚ ᱥᱚᱨᱫᱟᱨ ᱯᱚᱫᱽᱱᱚ ᱢᱟᱹᱡᱷᱤ ᱛᱤᱠᱤᱱ ᱞᱳᱱ ᱛᱮ ᱟᱹᱜᱩ ᱞᱮᱫ ᱠᱤᱱᱟᱭ ᱥᱳᱥᱤᱭᱟᱞ ᱟᱨ ᱥᱤᱵᱤᱞ ᱮᱰᱢᱤᱱᱤᱥᱴᱨᱮᱥᱚᱱ ᱥᱩᱜᱩᱲ ᱛᱮ ᱪᱟᱹᱞᱩᱭ ᱞᱟᱹᱜᱤᱫ᱾ ᱱᱚᱣᱟ ᱫᱚ ᱱᱟᱜᱟᱢᱮ ᱢᱮᱱᱮᱜᱼᱟ, ᱟᱞᱮ ᱫᱚ ᱵᱟᱞᱮ ᱢᱮᱱᱮᱜᱼᱟ᱾ ᱥᱩᱨ ᱥᱟᱺᱜᱤᱧ ᱨᱤᱱ ᱯᱩᱨᱩᱫᱷᱩᱞ ᱦᱟᱯᱲᱟᱢ ᱦᱚᱸ ᱯᱟᱞᱮ ᱯᱮ ᱵᱟᱰᱟᱭ ᱜᱮᱭᱟ, ᱥᱚᱨᱫᱟᱨ ᱥᱩᱫᱷᱤᱨ ᱴᱩᱰᱩ ᱱᱤᱛᱚᱜ ᱦᱚᱸ ᱢᱮᱱᱟᱜ ᱠᱤᱱ ᱜᱮᱭᱟ, ᱟᱠᱚᱨᱤᱱ ᱜᱟᱬᱟ, ᱚᱱᱟ ᱥᱟᱶᱛᱮ ᱢᱩᱨᱢᱩ ᱡᱟᱦᱟᱸᱭ ᱯᱟᱨᱜᱟᱱᱟ ᱠᱤᱱ ᱛᱟᱦᱮᱸ ᱠᱟᱱᱟ ᱴᱤᱠᱚᱨᱯᱟᱲᱟ, ᱩᱱᱠᱤᱱᱟᱜ ᱦᱚᱸᱵᱚᱱ ᱟᱸᱡᱚᱢ ᱟᱠᱟᱫ ᱜᱮᱭᱟ᱾ ᱟᱨ ᱱᱚᱣᱟ ᱯᱟᱨᱜᱟᱱᱟ ᱥᱟᱥᱚᱱ ᱨᱮᱱᱟᱜ ᱵᱩᱱᱤᱭᱟᱹᱫ ᱫᱚ ᱵᱟᱢᱚᱱ ᱜᱷᱟᱹᱴᱤ ᱨᱮᱜᱮ ᱛᱷᱟᱯᱚᱱ ᱟᱠᱟᱱᱟ, ᱡᱟᱦᱟᱸ ᱠᱤ ᱥᱚᱝᱵᱤᱫᱷᱟᱱ ᱫᱷᱟᱹᱵᱤᱡ ᱚᱞ ᱟᱨ ᱛᱚᱞ ᱠᱟᱛᱮ ᱱᱤᱛᱚᱜ ᱢᱮᱱᱟᱜᱼᱟ᱾ ᱟᱨ ᱚᱱᱟ ᱨᱮᱱᱟᱜ ᱫᱮᱱ ᱫᱚ ᱵᱟᱢᱚᱱ ᱜᱷᱟᱹᱴᱤ ᱠᱟᱱᱟ᱾ ᱚᱱᱟ ᱠᱷᱟᱹᱛᱤᱨ ᱜᱮ ᱵᱟᱢᱚᱱ ᱜᱷᱟᱹᱴᱤ ᱨᱮ ᱢᱟᱲᱟᱝ ᱟᱠᱟ ᱫᱚᱦᱚ ᱫᱟᱨᱟᱭ ᱛᱮ ᱟᱹᱛᱩ ᱠᱮ ᱟᱹᱛᱩ ᱥᱮᱪᱮᱫ ᱯᱟᱥᱱᱟᱣ ᱞᱟᱹᱜᱤᱫ ᱟᱠᱟ ᱫᱚᱦᱚ ᱫᱚ ᱵᱮᱱᱟᱣ ᱟᱠᱟᱱᱟ᱾ ᱱᱚᱰᱮ ᱱᱤᱛᱚᱜ ᱢᱩᱨᱩᱠᱷ ᱥᱮ ᱢᱩᱨᱩᱠᱷ ᱦᱚᱲ ᱮᱛᱚᱦᱚᱵ ᱱᱚᱰᱮ ᱟᱹᱠᱤᱞ ᱜᱮᱭᱟᱱ ᱟᱨ ᱪᱮᱛᱱᱟ ᱮᱢ ᱠᱟᱛᱮ ᱱᱤᱛᱚᱜ ᱥᱟᱱᱛᱟᱲᱤ ᱡᱟᱹᱣᱨᱤᱭᱟᱹ ᱠᱚᱦᱚᱸ ᱞᱮ ᱛᱤᱸᱜᱩ ᱠᱮᱫ ᱠᱚᱣᱟ᱾ ᱱᱤᱛᱚᱜ ᱡᱟᱦᱟᱸᱭ ᱠᱤ ᱟᱹᱵᱤᱨ ᱥᱟᱶᱛᱮ ᱟᱹᱠᱤᱞ ᱯᱟᱹᱴᱷᱩᱣᱟᱹ ᱠᱚᱲᱟ ᱠᱚ ᱱᱤᱛᱚᱜ ᱱᱚᱣᱟ ᱟᱹᱛᱠᱤᱨ ᱟᱠᱟ ᱫᱚᱦᱚ ᱨᱮᱠᱚ ᱡᱩᱲᱟᱹᱣ ᱮᱱᱟ᱾ ᱚᱱᱟ ᱥᱟᱶᱛᱮ ᱪᱷᱚᱛᱤᱥᱜᱚᱲ ᱠᱷᱚᱱ, ᱨᱟᱸᱪᱤ ᱠᱷᱚᱱ, ᱳᱭᱮᱥᱴ ᱵᱮᱝᱜᱚᱞ ᱠᱷᱚᱱ, ᱥᱟᱱᱛᱟᱲ ᱯᱟᱨᱜᱟᱱᱟ ᱠᱷᱚᱱ ᱟᱭᱢᱟ ᱟᱹᱠᱤᱞ ᱢᱟᱱ ᱦᱚᱲ ᱱᱚᱣᱟ ᱜᱚᱱᱚᱴᱷᱚᱱ ᱨᱮᱠᱚ ᱡᱩᱲᱟᱹᱣ ᱮᱱᱟ, ᱡᱟᱦᱟᱸᱭ ᱠᱚ ᱵᱷᱟᱨᱚᱛ ᱨᱮᱱᱟᱜ ᱥᱚᱝᱵᱤᱫᱷᱟᱱ ᱟᱨ ᱢᱟᱨᱟᱝ ᱜᱟᱲ ᱯᱟᱨᱜᱟᱱᱟ ᱥᱟᱥᱚᱱ ᱨᱮᱱᱟᱜ ᱜᱟᱢ ᱠᱚ ᱵᱟᱲᱟᱭᱟ᱾ ᱛᱮᱦᱮᱧ ᱫᱚ ᱚᱠᱚᱭ ᱦᱤᱱᱢᱟᱱ ᱨᱮᱱᱟᱜ ᱠᱟᱛᱷᱟ ᱫᱚ ᱵᱟᱝ ᱠᱟᱱᱟ᱾ ᱩᱲᱤᱭᱟᱹ, ᱵᱟᱝᱜᱟᱞᱤ, ᱜᱩᱡᱩᱨᱟᱛᱤ, ᱢᱟᱨᱟᱴᱷᱤ, ᱱᱩᱠᱩ ᱠᱚ ᱦᱤᱱᱢᱟᱱ ᱨᱮᱱᱟᱜ ᱦᱚᱸ ᱵᱟᱝ ᱠᱟᱱᱟ᱾ ᱦᱤᱱᱫᱩ, ᱢᱩᱥᱞᱤᱢ, ᱥᱤᱠᱷ, ᱤᱥᱟᱭ ᱫᱷᱚᱨᱢᱚ ᱦᱤᱱᱢᱟᱱ ᱨᱮᱱᱟᱜ ᱦᱚᱸ ᱵᱟᱝ ᱠᱟᱱᱟ᱾ ᱱᱚᱰᱮ ᱫᱚ ᱟᱹᱠᱤᱞ ᱜᱮᱭᱟᱱ ᱟᱨ ᱪᱮᱛᱱᱟ ᱨᱮᱱᱟᱜ ᱠᱟᱛᱷᱟ ᱠᱟᱱᱟ, ᱡᱟᱦᱟᱸ ᱠᱤ ᱥᱚᱝᱵᱤᱫᱷᱟᱱ ᱟᱨ ᱯᱟᱨᱜᱟᱱᱟ ᱥᱟᱥᱚᱱ ᱥᱟᱞᱟᱜ ᱥᱟᱹᱜᱟᱹᱭ ᱢᱮᱱᱟᱜᱼᱟ᱾ ᱛᱚ ᱥᱟᱨᱦᱟᱣ ᱯᱮᱭᱟᱹᱧ ᱛᱮᱦᱮᱧ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚ, ᱡᱟᱦᱟᱸᱭ ᱠᱤ ᱟᱹᱛᱠᱤᱨ ᱯᱟᱹᱴᱷᱩᱣᱟᱹ ᱠᱚᱣᱟᱜ ᱱᱮᱣᱛᱟ ᱜᱤᱨᱟᱹ ᱧᱟᱢ ᱠᱟᱛᱮ ᱛᱮᱦᱮᱧ ᱟᱯᱮ ᱯᱮ ᱥᱮᱴᱮᱨ ᱟᱠᱟᱱᱟ᱾ ᱦᱟᱯᱮᱱ ᱫᱤᱱ ᱨᱮ ᱵᱷᱚᱸᱡᱽ ᱫᱤᱥᱚᱢ ᱱᱟᱜᱟᱢ ᱟᱨ ᱵᱟᱝᱢᱟ ᱢᱚᱭᱩᱨᱵᱷᱚᱸᱡᱽ ᱯᱟᱨᱜᱟᱱᱟ ᱥᱟᱥᱚᱱ ᱥᱴᱮᱴ ᱨᱮᱱᱟᱜ ᱱᱟᱜᱟᱢ ᱥᱟᱞᱟᱜ ᱥᱚᱝᱵᱤᱫᱷᱟᱱ ᱟᱹᱱᱟᱹᱨᱤ ᱪᱮᱫ ᱞᱮᱠᱟ ᱡᱩᱲᱟᱹᱣ ᱢᱮᱱᱟᱜᱼᱟ ᱟᱨ ᱵᱷᱟᱨᱚᱛ ᱡᱟᱠᱟᱛ ᱨᱮ ᱢᱚᱭᱩᱨᱵᱷᱚᱸᱡᱽ ᱨᱮ ᱥᱩᱢᱩᱝ ᱟᱥᱨᱚᱢ ᱥᱠᱩᱞ ᱪᱮᱫᱟᱜ, ᱚᱱᱟ ᱛᱩᱞᱩᱡ ᱥᱚᱝᱵᱤᱫᱷᱟᱱ ᱨᱮᱱᱟᱜ ᱪᱮᱫ ᱥᱟᱹᱜᱟᱹᱭ ᱢᱮᱱᱟᱜᱼᱟ, ᱚᱱᱟ ᱤᱫᱤ ᱠᱟᱛᱮ ᱡᱩᱫᱤ ᱟᱯᱮ ᱠᱚ ᱫᱟᱣ ᱯᱮ ᱮᱢᱟ ᱞᱮᱭᱟ, ᱮᱱᱠᱷᱟᱱ ᱟᱹᱛᱠᱤᱨ ᱯᱟᱹᱴᱷᱩᱣᱟᱹ ᱪᱟᱞᱟᱣ ᱠᱟᱛᱮ ᱟᱹᱛᱩ ᱨᱮ ᱥᱮᱢᱤᱱᱟᱨ ᱠᱟᱛᱮ ᱟᱯᱮ ᱠᱚ ᱱᱚᱣᱟ ᱨᱮᱱᱟᱜ ᱜᱮᱭᱟᱱ ᱞᱮ ᱪᱟᱞ ᱫᱟᱲᱮᱭᱟᱯᱮᱭᱟ, ᱡᱩᱫᱤ ᱟᱯᱮ ᱯᱮ ᱪᱟᱦᱟᱣ ᱠᱷᱟᱱ᱾ ᱟᱨ ᱵᱟᱝᱠᱷᱟᱱ ᱫᱚ ᱜᱚᱱᱚᱴᱷᱚᱱ ᱚᱠᱚᱭ ᱦᱚᱸ ᱵᱚᱸᱜᱟ ᱵᱩᱨᱩ ᱵᱟᱞᱮ ᱥᱤᱠᱷᱟᱹᱣ ᱠᱚᱣᱟ, ᱨᱟᱡᱽᱟᱹᱨᱤ ᱵᱟᱞᱮ ᱥᱤᱠᱷᱟᱹᱣ ᱠᱚᱣᱟ᱾ ᱡᱟᱦᱟᱸᱭ ᱥᱮᱞᱮᱫᱚᱜᱼᱟᱭ, ᱩᱱᱤ ᱞᱮ ᱥᱮᱪᱮᱫᱮᱭᱟ᱾ ᱡᱟᱦᱟᱸ ᱠᱤ ᱵᱷᱟᱨᱚᱛᱤᱭᱚ ᱵᱮᱵᱚᱥᱛᱷᱟ ᱞᱮᱠᱟᱛᱮ ᱥᱤᱠᱷᱤᱛ ᱞᱟᱹᱭᱩᱜ ᱠᱟᱱ ᱦᱚᱲ ᱟᱨ ᱵᱟᱝᱢᱟ ᱵᱷᱟᱨᱚᱛᱤᱭᱚ ᱵᱮᱵᱚᱥᱛᱷᱟ ᱨᱮᱱᱟᱜ ᱜᱮᱭᱟᱱᱢᱟᱱ ᱠᱟᱹᱢᱤ ᱦᱚᱨᱟ ᱞᱮᱠᱟᱛᱮ ᱟᱞᱮ ᱠᱟᱹᱢᱤ ᱦᱚᱨᱟ ᱢᱟᱲᱟᱝ ᱥᱮᱱ ᱞᱮ ᱞᱟᱦᱟᱭᱟ᱾ ᱟᱫᱚ ᱱᱚᱣᱟ ᱨᱮᱱᱟᱜ ᱞᱮᱠ ᱫᱚ ᱦᱩᱭᱩᱜ ᱠᱟᱱᱟ, ᱟᱞᱮ ᱟᱹᱛᱩ ᱨᱮ ᱞᱟᱹᱭ ᱨᱮᱱᱟᱜ ᱞᱮᱠ ᱫᱚ ᱦᱩᱭᱩᱜ ᱠᱟᱱᱟ ᱡᱮ ᱟᱞᱮ ᱪᱮᱫ ᱞᱮ ᱠᱟᱹᱢᱤ ᱠᱟᱱᱟ, ᱟᱯᱮ ᱦᱚᱸ ᱵᱟᱲᱟᱭ ᱯᱮ᱾ ᱟᱞᱮ ᱥᱟᱹᱨᱤ ᱞᱮ ᱨᱚᱲᱮᱜᱼᱟ ᱡᱮ ᱮᱲᱮ ᱞᱮ ᱨᱚᱲᱮᱜᱼᱟ, ᱟᱯᱮ ᱦᱚᱸ ᱵᱷᱟᱹᱵᱤᱛ ᱯᱮ ᱟᱨ ᱟᱯᱮ ᱦᱚᱸ ᱴᱷᱟᱹᱣᱠᱟᱹᱜ ᱯᱮ, ᱱᱚᱣᱟ ᱥᱟᱹᱨᱤᱭᱟ ᱪᱮ ᱠᱷᱟᱹᱞᱤᱭᱟ, ᱱᱚᱣᱟ ᱥᱚᱝᱵᱤᱫᱷᱟᱱ ᱥᱟᱞᱟᱜ ᱡᱩᱲᱟᱹᱣ ᱢᱮᱱᱟᱜᱼᱟ ᱪᱮ ᱵᱟᱹᱱᱩᱜ ᱟᱱᱟ᱾ ᱛᱮᱦᱮᱧ ᱯᱮ ᱧᱮᱞ ᱫᱟᱲᱮᱭᱟᱜ ᱠᱟᱱ ᱜᱮᱭᱟ, ᱡᱟᱢᱢᱩ ᱠᱟᱥᱢᱤᱨ, ᱦᱟᱭᱫᱨᱟᱵᱟᱫᱽ, ᱡᱩᱱᱟᱜᱚᱲ, ᱡᱟᱢᱢᱩ ᱠᱟᱥᱢᱤᱨ, ᱱᱩᱠᱩ ᱡᱟᱦᱟᱸᱭ ᱠᱚ ᱛᱟᱦᱮᱸ ᱠᱟᱱᱟ, ᱱᱩᱠᱩ ᱠᱚ ᱵᱟᱹᱭ ᱵᱟᱹᱭ ᱛᱮᱠᱚ ᱥᱚᱡᱷᱮ ᱤᱫᱤ ᱟᱠᱟᱱᱟ᱾ ᱦᱟᱹᱞᱤ ᱜᱮ ᱵᱷᱟᱨᱚᱛ ᱥᱚᱨᱠᱟᱨ ᱡᱟᱢᱢᱩ ᱠᱟᱥᱢᱤᱨ ᱥᱚᱡᱷᱮ ᱨᱮᱱᱟᱜ ᱦᱚᱦᱚ ᱨᱮ ᱛᱚᱦᱚᱨ ᱟᱠᱟᱱᱟ᱾ ᱟᱨ ᱟᱥᱚᱜ ᱠᱟᱱᱟᱞᱮ ᱛᱮᱦᱮᱧ ᱜᱚᱱᱚᱴᱷᱚᱱ ᱨᱤᱱ ᱥᱟᱱᱟᱢ ᱠᱟᱹᱨᱡᱤ ᱠᱚ ᱠᱤ ᱵᱷᱟᱨᱚᱛ ᱥᱚᱨᱠᱟᱨ ᱢᱚᱭᱩᱨᱵᱷᱚᱸᱡᱽ ᱨᱮᱱᱟᱜ ᱥᱟᱥᱚᱱ ᱵᱮᱵᱚᱥᱛᱷᱟ ᱥᱚᱡᱷᱮ ᱞᱟᱹᱜᱤᱫ ᱦᱚᱸ ᱯᱟᱞᱮᱱ ᱡᱟᱸᱜᱟᱭ ᱞᱟᱲᱟᱣ ᱜᱮᱭᱟ᱾ ᱪᱤᱠᱟᱹᱛᱮ ᱱᱤᱛᱚᱜ ᱚᱱᱟ ᱚᱠᱛᱚ ᱠᱟᱱᱟ᱾ ᱟᱫᱚ ᱱᱤᱛᱚᱜ ᱚᱠᱛᱚ ᱠᱚᱦᱚᱸ ᱟᱹᱰᱤᱜᱟᱱ ᱯᱚᱞᱚᱢ ᱤᱫᱤᱭᱮᱱᱟ᱾ ᱫᱟᱣ ᱞᱤᱧ ᱮᱢᱟ ᱠᱤᱱᱟ ᱛᱮᱦᱮᱧ ᱱᱚᱣᱟ ᱵᱷᱟᱞᱠᱤᱡᱩᱣᱟᱹ ᱜᱚᱨᱟᱢ ᱨᱤᱱᱤᱡ ᱢᱟᱹᱡᱷᱤ ᱵᱟᱵᱟ, ᱟᱹᱠᱤᱱ ᱱᱚᱰᱮ ᱱᱩᱠᱩ ᱯᱟᱹᱴᱷᱩᱣᱟᱹ ᱠᱚ ᱟᱨ ᱥᱟᱱᱛᱟᱲᱤ ᱡᱟᱹᱣᱨᱤᱭᱟᱹ ᱢᱮᱱᱫᱚ ᱡᱚᱨᱱᱟᱞᱤᱥᱴ ᱠᱚ ᱱᱚᱰᱮ ᱜᱟᱹᱨᱡᱤ ᱡᱚᱢ ᱢᱤᱞᱚᱱ ᱟᱨ ᱵᱟᱝᱢᱟ 71 ᱥᱮᱨᱢᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱢᱟᱱᱟᱣ ᱨᱮᱱᱟᱝ ᱫᱟᱣ ᱠᱤᱱ ᱮᱢᱟᱫ ᱠᱚᱣᱟ᱾ ᱚᱱᱟ ᱥᱟᱶᱛᱮ ᱱᱩᱠᱩ ᱜᱚᱱᱚᱴᱷᱚᱱ ᱠᱚᱲᱟ ᱦᱚᱸ ᱟᱹᱠᱤᱱ ᱢᱟᱹᱱ ᱠᱚ ᱮᱢ ᱟᱠᱟᱣᱟᱫ ᱠᱤᱱᱟ ᱟᱨ ᱢᱟᱹᱱ ᱢᱟᱹᱪᱤ ᱨᱮᱠᱚ ᱫᱩᱲᱩᱵ ᱟᱠᱟᱫ ᱠᱤᱱᱟ᱾ ᱚᱱᱟ ᱞᱮᱠᱟᱛᱮ ᱟᱹᱠᱤᱱ ᱟᱹᱠᱤᱱᱟᱜ ᱟᱹᱭᱠᱟᱹᱣ ᱛᱮᱫ ᱠᱤᱱ ᱥᱚᱫᱚᱨ ᱨᱮᱱᱟᱜ ᱟᱹᱞᱤᱧ ᱱᱮᱦᱚᱨ ᱞᱤᱧ ᱫᱚᱦᱚᱭᱮᱫᱼᱟ ᱟᱹᱠᱤᱱ ᱴᱷᱮᱱ᱾ ᱱᱚᱣᱟ ᱫᱚ ᱵᱟᱵᱚᱱ, ᱩᱱᱤ ᱵᱟᱭ ᱢᱮᱱ ᱫᱟᱲᱮᱭᱟᱜᱼᱟ ᱪᱮᱫ? ᱦᱚᱸ, ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱱᱮᱦᱚᱨ ᱠᱤᱱᱟᱞᱤᱧ ᱯᱟᱨᱜᱟᱱᱟ ᱵᱚᱝᱥ ᱡᱟᱦᱟᱸᱭ ᱠᱚᱜᱮ, ᱡᱟᱦᱟᱸᱭ ᱯᱟᱨᱜᱟᱱᱟ ᱠᱚ ᱵᱟᱹᱨᱯᱟᱫᱟ ᱡᱤᱭᱚᱱ ᱠᱷᱟᱱᱟ ᱨᱮᱠᱚ ᱛᱟᱦᱮᱸ ᱠᱟᱱ ᱥᱚᱫᱚᱨ ᱯᱟᱦᱴᱟ ᱨᱤᱱ ᱩᱱᱠᱩ ᱵᱚᱝᱥᱚᱡᱽ ᱦᱚᱸ ᱱᱚᱰᱮ ᱡᱩᱲᱟᱹᱣ ᱢᱮᱱᱟᱜ ᱠᱚᱣᱟ᱾ ᱟᱫᱚ ᱩᱱᱠᱤᱱ ᱞᱤᱧ ᱱᱮᱦᱚᱨ ᱠᱤᱱᱟ, ᱵᱟᱭᱪᱟᱸᱫᱽ ᱦᱟᱸᱥᱫᱟ ᱛᱤᱠᱤᱱ, ᱟᱹᱠᱤᱱ ᱱᱚᱣᱟ ᱛᱮᱦᱮᱧᱟᱜ 71 ᱥᱮᱨᱢᱟ ᱢᱟᱹᱡᱷᱤ ᱯᱟᱨᱜᱟᱱᱟ ᱡᱤᱭᱟᱹᱛ ᱢᱟᱦᱟ ᱟᱨ ᱵᱟᱝᱢᱟ 20 ᱥᱮᱨᱢᱟ ᱠᱟᱹᱨᱡᱤ ᱡᱚᱢ ᱢᱤᱞᱚᱱ ᱨᱮᱱᱟᱜ ᱱᱚᱣᱟ ᱜᱟᱞᱚᱪ ᱨᱮᱱᱟᱜ ᱯᱟᱹᱴᱭᱟᱹ ᱠᱤᱱ ᱵᱮᱨᱮᱫᱟ᱾ ᱦᱮᱞᱳ᱾ ᱟᱹᱰᱤ ᱥᱟᱨᱦᱟᱣ ᱫᱤᱥᱚᱢ ᱜᱚᱰᱮᱛ ᱠᱟᱹᱠᱤ ᱫᱟ ᱛᱟᱹᱠᱤᱱ, ᱡᱮᱦᱮᱛᱩ ᱟᱹᱞᱤᱧ ᱱᱚᱣᱟ ᱠᱟᱹᱨᱪᱤ ᱢᱤᱞᱚᱱ ᱨᱮ ᱯᱟᱹᱴᱭᱟᱹ ᱵᱮᱨᱮᱫ ᱨᱚᱲ ᱨᱮᱱᱟᱜ ᱫᱟᱣ ᱠᱤᱱ ᱮᱢ ᱟᱠᱟᱫ ᱞᱤᱧ ᱠᱷᱟᱹᱛᱤᱨ ᱛᱮ ᱟᱹᱞᱤᱧ ᱯᱟᱦᱴᱟ ᱴᱷᱮᱱ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱰᱮ ᱛᱮᱦᱮᱧ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚᱴᱷᱮᱱ ᱟᱨ ᱫᱤᱥᱚᱢ ᱜᱚᱰᱮᱛ ᱟᱨ ᱫᱤᱥᱚᱢ ᱫᱮᱦᱨᱤ ᱟᱨ ᱜᱚᱱᱚᱴᱷᱚᱱ ᱯᱟᱨᱜᱟᱱᱟ, ᱫᱮᱥ ᱢᱟᱹᱡᱷᱤ, ᱟᱹᱛᱠᱤᱨ ᱥᱩᱛᱨᱮᱛ ᱟᱨ ᱟᱹᱛᱠᱤᱨ ᱯᱟᱹᱴᱷᱩᱣᱟᱹ ᱠᱚ ᱴᱷᱮᱱ ᱟᱨ ᱛᱤᱨᱞᱟᱹ ᱠᱚ ᱴᱷᱮᱱ, ᱡᱚᱛᱚ ᱠᱚ ᱴᱷᱮᱱ ᱜᱮ ᱟᱹᱞᱤᱧ ᱯᱟᱦᱴᱟ ᱠᱷᱚᱱᱟᱜ ᱜᱩᱱ ᱢᱟᱱ ᱡᱚᱦᱟᱨ᱾ ᱟᱫᱚ ᱛᱮᱦᱮᱧ ᱟᱹᱞᱤᱧ ᱫᱚ ᱟᱸᱡᱚᱢ ᱠᱮᱜᱼᱟ ᱵᱚᱱ ᱛᱮᱦᱮᱧ ᱡᱚᱛᱚ ᱦᱚᱲ ᱱᱚᱰᱮ, ᱟᱨ ᱟᱹᱰᱤᱜᱟᱱ ᱵᱟᱹᱲᱛᱤ ᱫᱚ ᱵᱟᱹᱞᱤᱧ ᱢᱮᱱᱟ, ᱪᱤᱠᱟᱹᱛᱮ ᱨᱚᱲ ᱠᱚ ᱱᱟᱜ ᱤᱱᱟᱹ ᱠᱟᱱ ᱜᱮᱭᱟ᱾ ᱟᱫᱚ ᱥᱚᱢᱚᱭ ᱠᱚᱦᱚᱸ ᱵᱟᱹᱱᱩᱜ ᱟᱠᱟᱫ, ᱟᱨ ᱚᱱᱟ ᱞᱮᱠᱟᱛᱮ ᱡᱟᱹᱥᱛᱤ ᱠᱟᱛᱷᱟ ᱵᱟᱝ ᱢᱮᱱ ᱠᱟᱛᱮ ᱱᱚᱰᱮ ᱜᱮ ᱛᱮᱦᱮᱧᱟᱜ ᱯᱟᱹᱴᱭᱟᱹ ᱫᱚ ᱱᱚᱰᱮ ᱜᱮᱞᱤᱧ ᱵᱮᱨᱮᱫᱮᱜᱼᱟ᱾ ᱟᱹᱰᱤ ᱟᱹᱰᱤ ᱥᱟᱨᱦᱟᱣ ᱵᱷᱟᱭᱪᱟᱸᱫᱽ ᱦᱟᱸᱥᱫᱟ ᱛᱤᱠᱤᱱ᱾ ᱛᱮᱦᱮᱧ ᱱᱚᱣᱟ ᱠᱟᱹᱨᱡᱤ ᱢᱤᱞᱚᱱ ᱨᱮᱱᱟᱜ ᱯᱟᱹᱴᱭᱟᱹ ᱠᱤᱱ ᱵᱮᱨᱮᱫ ᱠᱮᱫ ᱛᱟᱵᱚᱱᱟ᱾ ᱟᱫᱚ ᱯᱟᱹᱴᱭᱟᱹ ᱵᱮᱨᱮᱫ ᱞᱟᱦᱟᱨᱮ ᱟᱵᱚ ᱢᱟ ᱪᱟᱹᱥᱤ ᱦᱚᱲ, ᱛᱮᱸᱜᱮᱱ ᱚᱛᱮᱛ ᱨᱮ ᱪᱟᱥ ᱦᱚᱲ, ᱟᱨ ᱟᱵᱚ ᱫᱚ ᱵᱟᱸᱫᱤ ᱵᱟᱝᱠᱷᱟᱱ ᱠᱤᱥᱟᱹᱬ ᱫᱚ ᱵᱟᱵᱚᱱ ᱵᱟᱲᱟᱭᱚᱜᱼᱟ᱾ ᱚᱱᱟ ᱞᱮᱠᱟᱛᱮ ᱡᱟᱦᱮᱨ ᱠᱷᱚᱱ ᱯᱟᱨᱜᱟᱱᱟ ᱥᱟᱥᱚᱱ ᱨᱮᱱᱟᱜ ᱢᱤᱫᱴᱟᱝ ᱥᱞᱳᱜᱟᱱ ᱥᱟᱱᱟᱢ ᱠᱚ ᱛᱤᱸᱜᱩ ᱠᱟᱛᱮ ᱵᱚᱱ ᱢᱮᱱᱟ᱾ ᱟᱫᱚ ᱥᱟᱱᱟᱢ ᱠᱚ ᱛᱤᱸᱜᱩᱱ ᱢᱟ᱾ ᱡᱚᱛᱚ ᱚᱲᱟᱜ ᱨᱮ ᱡᱟᱦᱟᱸ ᱛᱮᱦᱮᱧ ᱯᱮ ᱥᱮᱞᱮᱫ ᱟᱠᱟᱱ ᱢᱟᱹᱡᱷᱤ ᱵᱟᱵᱟ ᱠᱚ, ᱡᱚᱛᱚ ᱚᱲᱟᱜ ᱨᱮ ᱟᱹᱠᱤᱞ ᱜᱮᱭᱟᱱ ᱪᱮᱛᱱᱟ ᱵᱚᱞᱚᱱ ᱨᱮᱱᱟᱜ ᱵᱚᱱ ᱥᱞᱳᱜᱟᱱ ᱵᱚᱱ ᱮᱢᱟ᱾ ᱟᱨ ᱚᱱᱟ ᱥᱞᱳᱜᱟᱱ ᱫᱚ ᱦᱩᱭᱩᱜ ᱠᱟᱱᱟ, ᱵᱚᱱᱫᱮ, ᱵᱚᱱᱫᱮ ᱢᱟᱛᱨᱚᱢ᱾ ᱵᱚᱱᱫᱮ ᱢᱟᱛᱨᱚᱢ᱾ ᱱᱚᱜᱼᱚᱭ ᱱᱚᱣᱟ ᱠᱟᱱᱟ ᱡᱟᱦᱮᱨ ᱠᱷᱚᱸᱰ ᱯᱟᱨᱜᱟᱱᱟ ᱥᱟᱥᱚᱱ ᱨᱮᱱᱟᱜ ᱥᱞᱳᱜᱟᱱ ᱫᱚ, ᱵᱚᱱᱫᱮ ᱢᱟᱛᱨᱚᱢ, ᱡᱟᱦᱟᱸ ᱠᱤ ᱚᱞ ᱨᱩᱣᱟᱹᱲ ᱟᱠᱟᱫᱼᱟ ᱠᱚ ᱵᱚᱱᱫᱮ ᱢᱟᱛᱨᱚᱢ᱾ ᱟᱫᱚ ᱟᱹᱰᱤ ᱟᱹᱰᱤ ᱥᱟᱨᱦᱟᱣ ᱯᱮᱭᱟᱹᱧ ᱥᱟᱱᱟᱢ ᱢᱟᱹᱡᱷᱤ ᱠᱚ, ᱢᱟᱹᱡᱷᱤ ᱥᱟᱶᱛᱮ ᱦᱮᱡ ᱟᱠᱟᱱ ᱦᱚᱨᱚᱜ ᱴᱷᱮᱸᱜᱟ ᱟᱨ ᱵᱟᱝᱢᱟ ᱥᱟᱶᱛᱮᱱ ᱠᱚ, ᱯᱮᱲᱟ ᱠᱚ, ᱯᱨᱚᱵᱷᱩ ᱠᱚ, ᱠᱩᱴᱩᱢ ᱠᱚ, ᱵᱚᱠᱚᱢ ᱠᱚ, ᱵᱷᱟᱹᱭ ᱠᱚ, ᱵᱷᱟᱹᱭᱟᱹᱛ ᱠᱚ, ᱯᱟᱹᱴᱷᱩᱣᱟᱹ ᱠᱚ, ᱡᱟᱹᱣᱨᱤᱭᱟᱹ ᱠᱚ ᱟᱨ ᱢᱟᱹᱡᱷᱤ ᱵᱟᱵᱟ, ᱵᱷᱟᱞᱠᱤ ᱡᱚ ᱜᱨᱟᱢ ᱥᱟᱶᱛᱮ ᱵᱷᱟᱞᱠᱤ ᱡᱚ ᱨᱤᱱ ᱥᱟᱱᱟᱢ ᱯᱚᱨᱡᱟ ᱠᱚ, ᱱᱚᱰᱮ ᱟᱯᱮᱭᱟᱜ ᱜᱚᱨᱟᱢ ᱨᱮ ᱱᱚᱣᱟ ᱠᱟᱹᱨᱡᱤ ᱡᱚᱢ ᱵᱤᱞᱚᱢ ᱟᱨ ᱵᱟᱝᱢᱟ 71 ᱥᱮᱨᱢᱟ ᱢᱟᱹᱡᱷᱤ ᱯᱟᱨᱜᱟᱱᱟ ᱡᱤᱛᱠᱟᱹᱨ ᱢᱟᱦᱟ ᱢᱟᱱᱟᱣ ᱨᱮᱱᱟᱜ ᱫᱟᱣ ᱯᱮ ᱮᱢᱟᱫ ᱞᱮ ᱠᱷᱟᱹᱛᱤᱨ᱾ ᱟᱫᱚ ᱢᱟ ᱥᱟᱭ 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 ᱥᱟᱨᱦᱟᱣ᱾ ᱟᱫᱚ ᱱᱤᱛᱚᱜ ᱫᱚ ᱱᱚᱣᱟ ᱠᱟᱹᱨᱡᱤ ᱡᱚᱢ ᱢᱤᱞᱚᱱ ᱨᱮ ᱡᱮᱢᱚᱱ ᱥᱟᱱᱟᱢ ᱠᱚᱜᱮ ᱵᱚᱱ ᱡᱚᱢ ᱢᱤᱫᱟ᱾ ᱟᱫᱚ ᱫᱮᱞᱟ ᱵᱚᱱ ᱱᱤᱛᱚᱜ ᱫᱚ ᱚᱱᱟ ᱡᱚᱢ ᱯᱟᱦᱴᱟ ᱜᱮᱵᱚᱱ ᱥᱮᱱᱚᱜᱼᱟ᱾ ᱟᱹᱛᱠᱤᱨ ᱯᱟᱹᱴᱷᱩᱣᱟᱹ ᱠᱚ, ᱠᱚᱲᱟ ᱠᱚᱧ ᱱᱮᱦᱚᱨ ᱯᱮᱭᱟ, ᱟᱯᱮ ᱩᱥᱟᱹᱨᱟ ᱢᱟᱪᱷᱟ ᱪᱮᱫ ᱞᱮᱠᱟᱨᱮ ᱢᱟᱹᱡᱷᱤ ᱵᱟᱵᱟ ᱠᱚ ᱟᱨ ᱵᱟᱝᱢᱟ ᱯᱚᱫᱽ ᱯᱟᱸᱰᱟ ᱨᱤᱱ ᱯᱮᱲᱟ ᱯᱨᱚᱵᱷᱩ, ᱠᱩᱴᱩᱢ ᱵᱚᱠᱚᱢ, ᱯᱟᱹᱴᱷᱩᱣᱟᱹ ᱡᱟᱹᱣᱨᱤᱭᱟᱹ ᱟᱨ ᱵᱷᱟᱹᱭ ᱵᱷᱟᱹᱭᱟᱹᱛ ᱠᱚ ᱥᱩᱜᱩᱲ ᱥᱟᱺᱦᱤᱡ ᱛᱮᱠᱚ ᱡᱚᱢ ᱧᱩᱭᱟ, ᱚᱱᱟ ᱨᱮᱱᱟᱜ ᱯᱮ ᱵᱮᱵᱚᱥᱛᱷᱟᱭᱟ᱾ ᱱᱤᱛᱚᱜ ᱫᱚ ᱦᱟᱱᱟ ᱡᱚᱢ ᱧᱩ ᱴᱷᱟᱶ ᱛᱮᱵᱚᱱ ᱥᱮᱴᱮᱨ ᱞᱮᱱ ᱜᱮ᱾